ᱩᱱᱠᱩ ᱮᱢᱚᱜᱼᱟ 3 ᱞᱟᱠᱷ ᱴᱟᱠᱟ, ᱟᱢ 22 ᱞᱟᱠᱷ ᱴᱟᱠᱟ ᱮᱢᱚᱜᱼᱟ᱾ ᱚᱱᱠᱟ ᱜᱮ ᱪᱮᱴᱨᱟ ᱛᱟᱱᱟᱜ, ᱪᱮᱴᱨᱟ ᱦᱚᱸ ᱡᱩᱫᱤ ᱵᱚᱱ ᱢᱮᱱᱮᱜᱼᱟ, ᱵᱟᱝᱟ ᱱᱩᱭ ᱫᱚᱭ ᱠᱩᱞ ᱠᱟᱱᱟ, ᱟᱹᱛᱠᱤᱨᱟᱭ, ᱡᱚᱢᱟᱭ, ᱰᱟᱹᱝᱨᱤ ᱠᱟᱰᱟ ᱠᱚᱭ ᱡᱚᱢ ᱠᱚ ᱛᱟᱵᱚᱱᱟ, ᱢᱮᱱᱠᱷᱟᱱ ᱩᱱᱤ ᱦᱚᱸ ᱵᱚᱛᱚᱨᱟᱱ ᱡᱤᱱᱤᱥ ᱠᱟᱱ ᱜᱮᱭᱟ᱾ ᱟᱫᱚ ᱜᱚᱢᱠᱮ, ᱱᱚᱣᱟ ᱱᱤᱱᱟᱹᱜ ᱠᱟᱛᱷᱟ ᱞᱤᱧ ᱢᱮᱱᱮᱜᱼᱟ, ᱦᱟᱹᱛᱤ ᱛᱮᱦᱚᱸ ᱵᱟᱢ ᱥᱟᱡᱟᱣ ᱞᱮᱱᱟ, ᱪᱮᱴᱨᱟ ᱛᱮᱦᱚᱸ ᱵᱟᱢ ᱥᱟᱡᱟᱣ ᱞᱮᱱᱟ᱾ ᱡᱩᱫᱤ ᱦᱟᱹᱛᱤ ᱟᱨ ᱪᱮᱴᱨᱟᱢ ᱥᱟᱡᱟᱣ ᱠᱚᱜ ᱠᱷᱟᱱ, ᱫᱷᱟᱹᱨᱛᱤ ᱡᱟᱠᱟᱛ ᱨᱮ ᱱᱤᱛᱚᱜ ᱯᱟᱨᱜᱟᱱᱟ ᱵᱟᱵᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱫᱚ ᱢᱟᱥᱮ, ᱛᱮᱦᱮᱧ ᱱᱚᱣᱟ ᱢᱤᱫᱴᱟᱝ ᱜᱩᱨᱤᱵ ᱚᱲᱟᱜ ᱨᱮᱵᱚ ᱡᱟᱣᱨᱟ ᱟᱠᱟᱱᱟ, ᱟᱫᱚ ᱡᱟᱣᱨᱟ ᱨᱮᱱᱟᱜ ᱫᱤᱥ ᱦᱩᱫᱤᱥ ᱜᱮ ᱠᱟᱹᱴᱤᱡ ᱵᱤᱱ ᱞᱟᱹᱭ ᱧᱚᱜᱟ᱾ ᱞᱟᱦᱟᱛᱮ ᱟᱹᱞᱤᱧᱟᱜ ᱥᱚᱱᱚᱛ ᱡᱚᱦᱟᱨ᱾ ᱛᱮᱦᱮᱧᱟᱜ ᱱᱚᱣᱟ ᱦᱟᱺᱰᱤᱯᱩᱴᱟᱹ ᱟᱹᱛᱩ ᱨᱮ ᱡᱟᱦᱟᱸ ᱛᱤᱱᱟᱹᱜ ᱵᱚᱱ ᱥᱮᱴᱮᱨ ᱟᱠᱟᱱ, ᱥᱟᱶᱛᱮ ᱫᱤᱥᱚᱢ ᱨᱤᱱ ᱵᱚᱭᱦᱟ ᱠᱚ, ᱯᱟᱨᱜᱟᱱᱟ ᱠᱚ, ᱡᱟᱹᱛᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱫᱷᱚᱨᱚᱢ ᱫᱩᱞᱟᱹᱲᱤᱭᱟᱹ, ᱡᱚᱛᱚ ᱠᱚᱜᱮ ᱟᱹᱞᱤᱧᱟᱜ ᱞᱟᱦᱟᱛᱮ ᱥᱚᱱᱚᱛ ᱡᱚᱦᱟᱨ᱾ ᱟᱹᱞᱤᱧᱟᱜ ᱧᱩᱛᱩᱢ ᱢᱟᱹᱱ ᱫᱩᱨᱜᱟ ᱢᱩᱨᱢᱩ, ᱟᱹᱛᱩ ᱠᱟᱫᱣᱟണᱤ, ᱵᱤᱥᱩᱭᱯᱤ ᱯᱟᱨᱜᱟᱱᱟ ᱵᱟᱵᱟ᱾ ᱟᱫᱚ ᱛᱮᱦᱮᱧᱟᱜ ᱫᱤᱥ ᱦᱩᱫᱤᱥ ᱠᱟᱹᱴᱤᱡ ᱵᱤᱱ ᱞᱟᱹᱭ ᱧᱚᱜᱟ, ᱪᱮᱫ ᱞᱟᱹᱜᱤᱫ, ᱪᱮᱫ ᱠᱟᱨᱚᱱ ᱛᱮ ᱱᱚᱰᱮ ᱵᱚ ᱡᱟᱣᱨᱟ ᱟᱠᱟᱱᱟ ᱩᱱᱟᱹᱜ ᱥᱟᱸᱜᱮ ᱟᱨ ᱱᱚᱜᱼᱚᱭ ᱵᱚᱸᱜᱟ ᱵᱩᱨᱩ ᱠᱚ ᱛᱟᱵᱚᱱ ᱦᱩᱭᱱᱟ? ᱱᱟᱭ ᱜᱮ, ᱚᱱᱟ ᱠᱟᱛᱷᱟ ᱵᱤᱱ ᱠᱩᱞᱤ ᱠᱮᱫ ᱞᱤᱧᱟ, ᱱᱟᱯᱟᱭ ᱛᱮᱜᱮ ᱟᱹᱞᱤᱧ ᱞᱤᱧ ᱢᱮᱱᱮᱫᱼᱟ, ᱛᱮᱦᱮᱧ ᱞᱟᱦᱟ ᱠᱷᱚᱱ ᱱᱚᱰᱮ ᱥᱚᱥᱮᱱ ᱟᱨ ᱵᱚᱫᱮᱱ ᱛᱤᱠᱤᱱᱟᱜ ᱮᱴᱠᱮᱴᱚᱬᱮ ᱫᱚ ᱦᱩᱭᱩᱜ ᱠᱟᱱᱟ, ᱟᱹᱠᱤᱱᱟᱜ ᱤᱥᱟᱹᱭ ᱫᱷᱚᱨᱚᱢ, ᱠᱷᱨᱤᱥᱴᱟᱱ ᱛᱤᱠᱤᱱ ᱛᱮᱠᱚ ᱪᱟᱞᱟᱣ ᱞᱮᱱᱟ ᱟᱠᱚ ᱜᱷᱟᱨᱚᱸᱡᱽ ᱯᱟᱦᱴᱟ ᱠᱷᱚᱱ᱾ ᱢᱮᱱᱫᱚ ᱩᱱᱠᱩ ᱟᱹᱞᱤᱧ ᱴᱷᱮᱱ ᱠᱷᱚᱱ ᱨᱟᱜ ᱱᱮᱦᱚᱨ ᱠᱟᱛᱮ ᱟᱹᱞᱤᱧᱟᱜ ᱟᱵᱚᱣᱟᱜ ᱡᱟᱹᱛᱤ ᱥᱟᱶᱛᱟ ᱫᱷᱚᱨᱚᱢ ᱛᱮ ᱟᱹᱜᱩ ᱞᱟᱹᱜᱤᱫ ᱛᱮ, ᱟᱵᱚᱣᱟᱜ ᱥᱟᱨᱱᱟ ᱫᱷᱚᱨᱚᱢ ᱛᱮ ᱟᱹᱜᱩ ᱞᱟᱹᱜᱤᱫ ᱛᱮ ᱛᱮᱦᱮᱧ ᱫᱚᱞᱤᱧ ᱦᱮᱡ ᱟᱠᱟᱱᱟ ᱟᱠᱚᱣᱟᱜ, ᱟᱵᱚᱣᱟᱜ ᱩᱢᱩᱞ ᱛᱮ, ᱟᱵᱚᱣᱟᱜ ᱡᱟᱦᱮᱨ ᱛᱷᱟᱱ, ᱟᱵᱚᱣᱟᱜ ᱜᱨᱟᱢ, ᱟᱵᱚᱣᱟᱜ ᱢᱟᱨᱟᱝ ᱵᱩᱨᱩ ᱟᱨ ᱟᱵᱚᱨᱮᱱ ᱡᱟᱦᱟᱸ ᱜᱮ ᱢᱮᱱᱟᱜ ᱠᱚᱣᱟ, ᱚᱲᱟᱜ ᱨᱤᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱞᱤᱴᱟᱹ ᱴᱷᱟᱹᱠᱨᱟᱹᱱ, ᱡᱟᱦᱟᱸ ᱜᱮ ᱫᱤᱥᱚᱢ ᱡᱟᱦᱮᱨ ᱜᱚᱨᱟ ᱢᱮᱱᱟᱜ ᱠᱚᱣᱟ, ᱚᱲᱟᱜ ᱨᱤᱱ ᱦᱟᱯᱲᱟᱢ ᱠᱚ ᱥᱟᱶᱛᱮ, ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱱᱩᱝᱠᱩ ᱠᱚ ᱥᱟᱶᱛᱮ ᱛᱮᱦᱮᱧ ᱵᱚᱱ ᱡᱟᱹᱛᱤ ᱛᱟᱞᱟ ᱠᱮᱫ ᱠᱚᱣᱟ᱾ ᱚᱱᱟ ᱞᱟᱹᱜᱤᱫ ᱛᱮ ᱛᱮᱦᱮᱧ ᱫᱚ ᱟᱹᱞᱤᱧ ᱞᱤᱧ ᱦᱮᱡ ᱞᱮᱱᱟ᱾ ᱟᱨ ᱡᱟᱦᱮᱨ ᱜᱚᱨᱟᱢ ᱠᱚ, ᱜᱚᱥᱟᱬᱤ ᱵᱚᱸᱜᱟ ᱠᱚᱨᱮ ᱠᱷᱚᱱ ᱦᱚᱸ ᱱᱩᱠᱩ ᱛᱮᱦᱮᱧ ᱠᱷᱚᱱ ᱫᱚ ᱱᱟᱭᱛᱮ ᱱᱟᱯᱟᱭ ᱠᱚ ᱛᱟᱦᱮᱱᱟ ᱢᱮᱱᱛᱮ ᱟᱹᱞᱤᱧᱟᱜ ᱱᱚᱣᱟ ᱞᱤᱧ ᱟᱥᱚᱜ ᱠᱟᱱᱟ᱾ ᱛᱮᱦᱮᱧ ᱜᱚᱥᱟᱬᱮ ᱵᱚᱸᱜᱟ ᱠᱚ, ᱢᱟᱨᱟᱝ ᱵᱩᱨᱩ, ᱢᱟᱹᱡᱷᱤ ᱦᱟᱲᱟᱢ, ᱢᱟᱹᱡᱷᱤ ᱟᱭᱳ ᱠᱚ ᱢᱮᱱᱟᱜ ᱠᱚᱣᱟ, ᱡᱟᱦᱮᱨ ᱟᱭᱳ, ᱞᱤᱴᱟᱹ, ᱢᱚᱬᱮ ᱠᱚ ᱴᱷᱟᱹᱠᱨᱟᱹᱱ ᱢᱮᱱᱟᱜ ᱟᱠᱟᱫ ᱠᱚᱣᱟ᱾ ᱱᱩᱠᱩ ᱠᱚ ᱟᱱᱛᱮ ᱟᱠᱚ ᱦᱟᱯᱮᱱ ᱫᱤᱱ ᱞᱟᱹᱜᱤᱫ ᱱᱟᱯᱟᱭ ᱨᱮᱠᱚ ᱛᱟᱦᱮᱱᱟ᱾ ᱦᱤᱡᱩᱜ ᱨᱮ, ᱥᱮᱱᱚᱜ ᱨᱮ, ᱨᱚᱲ ᱨᱮ, ᱞᱟᱸᱫᱟ ᱨᱮ, ᱵᱩᱨᱩ ᱨᱮ, ᱦᱟᱨᱟ ᱨᱮ, ᱡᱟᱛᱨᱟ ᱨᱮ, ᱯᱟᱛᱟ ᱨᱮ, ᱦᱟᱴ ᱨᱮ, ᱵᱟᱴ ᱨᱮ, ᱟᱹᱛᱩ ᱦᱚᱲ ᱠᱚ ᱥᱟᱞᱟᱜ ᱱᱟᱯᱟᱭ ᱨᱮᱠᱚ ᱛᱟᱦᱮᱱᱟ᱾ ᱦᱤᱡᱩᱜ ᱨᱮ, ᱥᱮᱱᱚᱜ ᱨᱮ, ᱢᱮᱬᱦᱮᱫ ᱛᱤ ᱢᱮᱬᱦᱮᱫ ᱡᱟᱦᱟᱸ ᱠᱚ ᱦᱤᱡᱩᱜ ᱟᱠᱚ, ᱥᱮᱱᱚᱜ ᱟᱠᱚ, ᱡᱚᱛᱚ ᱠᱚ ᱦᱟᱯᱲᱟᱢ ᱠᱚ ᱟᱨ ᱡᱟᱦᱮᱨ ᱵᱚᱸᱜᱟ ᱠᱚ ᱧᱮᱞ ᱥᱟᱢᱴᱟᱣ ᱠᱚᱣᱟ ᱠᱚ᱾ ᱚᱱᱟ ᱞᱟᱹᱜᱤᱫ ᱛᱮ ᱛᱮᱦᱮᱧ ᱟᱹᱞᱤᱧ ᱴᱷᱮᱱ ᱨᱟᱜ ᱱᱮᱦᱚᱨ ᱠᱟᱛᱮ ᱱᱩᱠᱩ ᱞᱤᱧ ᱥᱟᱹᱢᱤᱞ ᱠᱮᱫ ᱠᱚᱣᱟᱞᱤᱧ, ᱟᱵᱚᱣᱟᱜ ᱥᱟᱨᱱᱟ ᱫᱷᱚᱨᱚᱢ ᱡᱟᱦᱮᱨ ᱜᱟᱲ ᱩᱢᱩᱞ ᱞᱤᱧ ᱟᱹᱜᱩ ᱠᱮᱫ ᱠᱚᱣᱟ᱾ ᱟᱨ ᱛᱮᱦᱮᱧ ᱠᱷᱚᱱ ᱫᱚ ᱟᱠᱚ ᱵᱷᱤᱛᱟᱹᱨ ᱨᱮ ᱦᱟᱺᱰᱤ ᱪᱚᱰᱚᱨ ᱠᱟᱛᱮ ᱦᱟᱯᱲᱟᱢ ᱠᱚᱦᱚᱸ ᱠᱚ ᱧᱟᱢᱟ᱾ ᱟᱨ ᱦᱟᱯᱲᱟᱢ ᱠᱚᱦᱚᱸ ᱡᱟᱦᱟᱸ ᱥᱮᱱ ᱠᱚ ᱦᱚᱨ ᱵᱤᱨ ᱠᱚ ᱦᱤᱡᱩᱜ ᱟᱠᱚ, ᱥᱮᱱᱚᱜ ᱟᱠᱚ, ᱥᱟᱨᱟ ᱜᱷᱟᱱᱮ ᱜᱷᱟᱹᱲᱤ ᱜᱮᱠᱚ ᱯᱟᱸᱡᱟ ᱠᱟᱠᱚᱣᱟ ᱠᱚ, ᱜᱩᱯᱤ ᱠᱟᱠᱚᱣᱟ ᱠᱚ᱾ ᱡᱟᱦᱟᱸ ᱛᱤᱱ ᱨᱮᱠᱚ ᱜᱚᱰ ᱡᱚᱦᱟᱨᱚᱜᱼᱟ ᱠᱚ, ᱩᱱ ᱡᱚᱦᱚᱜ ᱠᱚ ᱦᱟᱯᱲᱟᱢ ᱠᱚᱦᱚᱸ ᱠᱚ ᱛᱤᱸᱜᱩ ᱫᱟᱨᱟᱢ, ᱠᱮᱴᱮᱡ ᱫᱟᱨᱟᱢᱚᱜᱼᱟ ᱠᱚ᱾ ᱟᱨ ᱡᱟᱦᱮᱨ ᱵᱚᱸᱜᱟ ᱠᱚᱦᱚᱸ ᱡᱟᱦᱟᱸ ᱥᱮᱱ ᱠᱚ ᱦᱤᱡᱩᱜ ᱟᱠᱚ, ᱥᱮᱱᱚᱜ ᱟᱠᱚ, ᱩᱱ ᱵᱤᱫᱟᱹᱞ ᱨᱮᱦᱚᱸ ᱟᱠᱚ ᱠᱚ ᱡᱟᱦᱮᱨ ᱛᱷᱟᱱ ᱠᱚᱨᱮ ᱠᱚ ᱱᱮᱦᱚᱨ ᱞᱮᱱᱠᱷᱟᱱ ᱡᱟᱦᱟᱱᱟᱜ ᱠᱚ ᱚᱥᱩᱵᱤᱫᱷᱟ ᱨᱮᱠᱚ ᱯᱟᱲᱟᱜᱼᱟ, ᱚᱱᱟ ᱠᱚᱨᱮ ᱠᱷᱚᱱ ᱟᱠᱚ ᱠᱚ ᱯᱟᱨᱟᱝᱜᱚᱛ ᱠᱟᱠᱚᱣᱟ ᱢᱮᱱᱛᱮ ᱱᱚᱣᱟ ᱟᱹᱞᱤᱧ ᱛᱮᱦᱮᱧ ᱚᱱᱟ ᱠᱟᱹᱢᱤ ᱞᱤᱧ ᱥᱟᱹᱛ ᱠᱮᱫ ᱛᱟᱠᱚᱣᱟ᱾ ᱟᱪᱪᱷᱟ, ᱯᱟᱨᱜᱟᱱᱟ ᱵᱟᱵᱟ, ᱡᱟᱦᱟᱸ ᱫᱚ ᱟᱹᱛᱩ ᱨᱮᱱᱟᱜ ᱠᱟᱛᱷᱟ ᱵᱮᱱ ᱞᱟᱹᱭ ᱠᱮᱜᱼᱟ ᱡᱮ ᱟᱹᱛᱩ ᱨᱮ ᱱᱟᱯᱟᱭ ᱠᱚ ᱛᱟᱦᱮᱱᱟ, ᱟᱫᱚ ᱱᱟᱯᱟᱭ ᱨᱮ ᱛᱟᱦᱮᱱ ᱞᱟᱹᱜᱤᱫ ᱜᱮ ᱱᱟᱦᱟᱜ ᱡᱟᱦᱟᱸ ᱫᱚ ᱥᱟᱸᱜᱮ ᱢᱟᱹᱡᱷᱤ ᱟᱱᱛᱮ ᱱᱟᱦᱟᱜ ᱠᱟᱹᱢᱤ ᱯᱮ ᱥᱟᱹᱛ ᱠᱮᱫ ᱛᱟᱵᱚᱱᱟ, ᱪᱮ ᱵᱚ ᱥᱟᱹᱛ ᱠᱮᱜᱼᱟ ᱱᱟᱦᱟᱜ᱾ ᱟᱫᱚ ᱛᱮᱦᱮᱧ ᱡᱚᱠᱷᱚᱱ ᱱᱚᱝᱠᱟᱱᱟᱜ ᱠᱟᱹᱢᱤ ᱧᱮᱞ ᱮᱱᱟ, ᱡᱮᱢᱚᱱ ᱫᱤᱥᱚᱢ ᱨᱮ ᱱᱚᱝᱠᱟ ᱠᱟᱹᱢᱤ ᱵᱟᱝ ᱧᱮᱞ ᱟᱠᱟᱱᱟ ᱢᱮᱱᱛᱮ ᱤᱧ ᱩᱭᱦᱟᱹᱨ ᱛᱤᱭᱳᱜᱮᱜᱼᱟ᱾ ᱡᱟᱦᱟᱸᱛᱮ ᱢᱤᱫᱴᱟᱝ ᱟᱹᱛᱩ ᱨᱮ ᱡᱩᱫᱤ ᱱᱚᱝᱠᱟᱱ ᱱᱟᱲᱟ ᱯᱤᱲᱟᱹ ᱛᱟᱦᱮᱱᱟ ᱟᱨ ᱢᱤᱫᱴᱟᱝ ᱮᱴᱟᱜ ᱫᱷᱚᱨᱚᱢ ᱛᱮ ᱪᱟᱞᱟᱣ ᱟᱠᱟᱱ ᱢᱤᱫᱴᱟᱝ ᱜᱩᱨᱤᱵ ᱵᱚ ᱟᱵᱚᱣᱟᱜ ᱫᱷᱚᱨᱚᱢ ᱛᱮᱵᱚ ᱟᱹᱜᱩ ᱨᱩᱣᱟᱹᱲᱮᱭᱟ, ᱢᱮᱱᱠᱷᱟᱱ ᱚᱱᱟ ᱟᱹᱛᱩ ᱨᱤᱱᱤᱡ ᱢᱟᱹᱡᱷᱤ ᱵᱟᱵᱟᱣᱟᱜ ᱫᱩ ᱫᱮᱞᱟᱛᱮ ᱟᱯᱮ ᱯᱟᱨᱜᱟᱱᱟ ᱠᱚᱫᱚ ᱯᱮ ᱥᱮᱴᱮᱨᱚᱜ ᱛᱟᱵᱚᱱᱟ᱾ ᱢᱮᱱᱠᱷᱟᱱ ᱛᱮᱦᱮᱧ ᱟᱯᱮ ᱯᱟᱨᱜᱟᱱᱟ ᱵᱟᱵᱟ ᱥᱟᱶᱛᱮ ᱟᱹᱰᱤ ᱟᱭᱢᱟ ᱟᱹᱛᱩ ᱨᱮᱱ ᱢᱟᱹᱡᱷᱤ ᱵᱟᱵᱟ ᱛᱩᱞᱩᱡ ᱛᱮ ᱱᱚᱣᱟ ᱠᱟᱹᱢᱤ ᱯᱮ ᱯᱟᱨᱚᱢ ᱠᱮᱫ ᱛᱟᱵᱚᱱᱟ᱾ ᱛᱚᱵᱮ ᱫᱤᱥᱚᱢ ᱦᱚᱲᱟᱜ ᱠᱩᱠᱞᱤ ᱛᱟᱦᱮᱱᱟ, ᱪᱮᱫ ᱪᱮᱠᱟ ᱟᱠᱟᱱᱟ, ᱪᱮᱫ ᱠᱷᱟᱹᱛᱤᱨ ᱛᱮ ᱛᱮᱦᱮᱧ ᱚᱱᱟ ᱟᱹᱛᱩ ᱨᱤᱱᱤᱡ ᱢᱟᱹᱡᱷᱤ ᱵᱟᱵᱟ ᱵᱟᱭ ᱛᱤᱸᱜᱩ ᱠᱮᱴᱮᱡ ᱞᱮᱱᱟ, ᱡᱮ ᱫᱚ ᱟᱯᱟᱛ ᱧᱩᱛᱩᱢ ᱛᱮ? ᱟᱫᱚ ᱚᱱᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱱᱟᱭᱜᱮ, ᱱᱚᱣᱟ ᱨᱮᱭᱟᱜ ᱠᱟᱛᱷᱟ ᱫᱚ ᱦᱩᱭᱩᱜ ᱠᱟᱱᱟ, ᱛᱮᱦᱮᱧ ᱟᱹᱞᱤᱧ ᱱᱚᱣᱟ ᱟᱹᱛᱩ ᱨᱤᱱᱤᱡ ᱢᱟᱹᱡᱷᱤ ᱵᱟᱭ ᱛᱤᱸᱜᱩᱱ ᱠᱟᱱ ᱤᱫᱤ ᱠᱟᱛᱮ ᱟᱹᱞᱤᱧᱟᱜ ᱯᱤᱲ ᱨᱤᱱ ᱡᱟᱦᱟᱸ ᱜᱮ ᱥᱟᱶᱛᱟ ᱢᱟᱹᱡᱷᱤ ᱠᱚ, ᱢᱟᱹᱡᱷᱤ ᱠᱚ ᱢᱮᱱᱟᱜ ᱠᱚᱣᱟ, ᱢᱟᱹᱡᱷᱤ ᱨᱤᱱ ᱦᱚᱯᱚᱱ ᱠᱚ ᱢᱮᱱᱟᱜ ᱠᱚᱣᱟ, ᱥᱟᱶᱛᱮ ᱟᱲᱮ ᱯᱟᱥᱮ ᱨᱤᱱ ᱯᱟᱨᱜᱟᱱᱟ ᱠᱚ ᱟᱨ ᱥᱟᱶᱛᱟ ᱥᱩᱥᱟᱹᱨᱤᱭᱟᱹ ᱠᱚ ᱟᱱᱛᱮ ᱱᱚᱣᱟ ᱫᱚᱞᱮ ᱠᱟᱹᱢᱤ ᱠᱮᱜᱼᱟ᱾ ᱟᱨ ᱢᱟᱹᱡᱷᱤ ᱱᱟᱦᱟᱜ ᱱᱚᱰᱮ ᱵᱟᱭ ᱦᱟᱛᱟᱣ ᱟᱠᱟᱫ ᱠᱚᱣᱟ᱾ ᱛᱚᱵᱮ ᱱᱚᱣᱟ ᱫᱚ ᱱᱟᱦᱟᱜ ᱢᱟᱹᱡᱷᱤ ᱫᱚ ᱵᱟᱨ ᱵᱟᱨ ᱞᱤᱧ ᱱᱮᱦᱚᱨ ᱞᱮᱫᱮ ᱜᱮᱭᱟ᱾ ᱱᱤᱭᱟᱹ ᱛᱟᱭᱚᱢ ᱛᱮᱦᱚᱸ ᱡᱩᱫᱤ ᱟᱡ ᱮ ᱦᱟᱛᱟᱣ ᱠᱚᱣᱟ, ᱮᱱᱠᱷᱟᱱ ᱫᱚ ᱢᱟᱹᱡᱷᱤ ᱟᱡᱟᱜ ᱞᱮᱠᱟᱛᱮ ᱡᱟᱦᱮᱨ ᱜᱚᱨᱟᱢ ᱨᱮ ᱞᱟᱹᱜᱤᱫ ᱛᱮ ᱵᱚᱸᱜᱟ ᱵᱩᱨᱩ ᱴᱷᱮᱱ ᱟᱨᱦᱚᱸ ᱥᱤᱢ ᱪᱤᱭᱟᱹᱜ ᱠᱚ ᱮᱢ ᱠᱟᱛᱮ ᱟᱹᱠᱤᱱᱟᱜ ᱡᱟᱦᱮᱨ ᱜᱟᱲ ᱨᱮᱠᱤᱱ ᱵᱚᱸᱜᱟ ᱛᱟᱞᱟ ᱠᱟᱠᱚᱣᱟ ᱟᱨ ᱵᱚᱸᱜᱟ ᱥᱟᱶ ᱠᱤᱱ ᱥᱟᱦᱟ ᱥᱚᱡᱷᱮ ᱠᱟᱠᱚᱣᱟ ᱠᱤᱱ ᱟᱨ ᱵᱩᱜᱤ ᱨᱮ ᱵᱟᱹᱲᱤᱡ ᱨᱮ ᱡᱩᱫᱟᱹ ᱨᱮ ᱡᱚᱛᱚᱣᱟᱜ ᱠᱤᱱ ᱛᱤ ᱡᱟᱸᱜᱟ ᱟᱠᱚᱣᱟ᱾ ᱚᱱᱟ ᱢᱟ ᱟᱹᱰᱤ ᱱᱟᱯᱟᱭ ᱠᱟᱛᱷᱟ ᱜᱮ᱾ ᱛᱮᱦᱮᱧ ᱡᱩᱫᱤ ᱟᱵᱚᱣᱟᱜ ᱫᱷᱚᱨᱚᱢ ᱛᱮᱵᱚ ᱟᱹᱜᱩ ᱨᱩᱣᱟᱹᱲ ᱠᱮᱫ ᱠᱤᱱᱟ, ᱮᱱᱠᱷᱟᱱ ᱟᱵᱚ ᱥᱟᱶ ᱨᱮᱠᱤᱱ ᱪᱮ ᱟᱵᱚ ᱥᱟᱶ ᱨᱮᱠᱚ ᱛᱟᱦᱮᱱᱟ ᱢᱮᱱᱛᱮ ᱟᱵᱚᱣᱟᱜ ᱯᱟᱹᱛᱭᱟᱹᱣ ᱛᱟᱦᱮᱱᱟ, ᱫᱤᱥᱚᱢ ᱦᱚᱲᱟᱜ ᱠᱚᱦᱚᱸ ᱱᱚᱣᱟ ᱩᱭᱦᱟᱹᱨ ᱢᱮᱱᱟᱜᱼᱟ᱾ ᱢᱮᱱᱠᱷᱟᱱ ᱛᱮᱦᱮᱧ ᱡᱩᱫᱤ ᱟᱹᱵᱤᱱ ᱵᱤᱱ ᱢᱮᱱᱮᱜᱼᱟ, ᱚᱱᱟ ᱟᱹᱛᱩ ᱨᱤᱱᱤᱡ ᱪᱮ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱱᱚᱣᱟ ᱚᱲᱟᱜ ᱨᱤᱱ ᱥᱤᱢ ᱯᱤᱭᱟᱹ ᱠᱚᱭ ᱵᱚᱸᱜᱟ ᱥᱟᱶ ᱛᱟᱞᱟ ᱠᱚᱣᱟ, ᱢᱮᱱᱠᱷᱟᱱ ᱩᱱᱤ ᱢᱟᱹᱡᱷᱤ ᱵᱟᱵᱟ ᱡᱩᱫᱤ ᱱᱩᱠᱩ ᱯᱚᱨᱤᱵᱟᱨ ᱨᱮ ᱟᱭᱳᱼᱵᱟᱵᱟ ᱞᱮᱠᱟ ᱵᱟᱭ ᱛᱤᱸᱜᱩᱱᱟ, ᱮᱱᱠᱷᱟᱱ ᱦᱟᱯᱮᱱ ᱫᱤᱱ ᱨᱮ ᱱᱚᱣᱟ ᱚᱲᱟᱜ ᱨᱮᱱᱟᱜ ᱡᱩᱫᱤ ᱡᱟᱦᱟᱱᱟᱜ ᱱᱟᱲᱟ ᱯᱤᱲᱟᱹ ᱦᱩᱭᱩᱜᱼᱟ, ᱟᱹᱰᱤ ᱞᱮᱠᱟᱱ ᱢᱮᱱᱟᱜ ᱛᱟᱵᱚᱱᱟ ᱚᱲᱟᱜ ᱨᱮᱱᱟᱜ ᱠᱟᱢ ᱠᱟᱡᱽ ᱠᱚ, ᱛᱚᱵᱮ ᱱᱚᱣᱟ ᱨᱮ ᱚᱠᱚᱭ ᱟᱯᱟᱛ ᱞᱮᱠᱟᱭ ᱛᱤᱸᱜᱩᱱ ᱛᱟᱵᱚᱱᱟ? ᱱᱚᱣᱟ ᱫᱚ ᱟᱹᱰᱤ ᱥᱟᱹᱨᱤ ᱠᱟᱛᱷᱟ ᱠᱩᱠᱞᱤ ᱠᱟᱱᱟ᱾ ᱢᱮᱱᱫᱚ ᱛᱮᱦᱮᱧ ᱡᱩᱫᱤ ᱟᱵᱚ ᱵᱟᱨ ᱵᱟᱨ ᱟᱵᱚ ᱟᱹᱛᱩ ᱨᱤᱱᱤᱡ ᱢᱟᱹᱡᱷᱤ ᱨᱤᱱ ᱵᱟᱵᱟ ᱡᱩᱫᱤ ᱵᱟᱝᱜᱮ ᱫᱩᱲᱩᱵ ᱛᱤᱸᱜᱩ ᱟᱠᱚᱣᱟᱭ, ᱮᱱᱠᱷᱟᱱ ᱥᱩᱨ ᱥᱩᱯᱩᱨ ᱢᱟᱹᱡᱷᱤᱭᱟᱱ ᱛᱮ ᱩᱱᱤ ᱦᱚᱸ ᱦᱟᱯᱮᱱ ᱟᱨ ᱢᱤᱫ ᱫᱤᱱ ᱱᱚᱣᱟ ᱠᱚ ᱥᱩᱯᱩᱨ ᱢᱟᱹᱡᱷᱤ ᱟᱱᱛᱮ ᱜᱟᱯᱟᱞᱢᱟᱨᱟᱣ ᱦᱩᱭᱩᱜᱼᱟ, ᱢᱟᱹᱡᱷᱤ ᱥᱟᱶᱛᱮ ᱢᱟᱹᱡᱷᱤ ᱨᱤᱱ ᱦᱚᱯᱚᱱ ᱠᱚ ᱟᱱᱛᱮ ᱜᱟᱯᱟᱞᱢᱟᱨᱟᱣ ᱥᱟᱶ ᱥᱚᱞᱦᱮ ᱠᱟᱛᱮ ᱡᱮ ᱵᱚᱫᱮᱱ ᱥᱚᱥᱮᱱ ᱛᱮᱠᱚ ᱱᱩᱠᱩ ᱟᱹᱵᱤᱱᱟᱜ ᱛᱟᱹᱨᱤ ᱨᱮ, ᱟᱹᱵᱤᱱᱟᱜ ᱩᱢᱩᱞ ᱨᱮ, ᱟᱹᱵᱤᱱᱟᱜ ᱡᱟᱦᱮᱨ ᱜᱟᱲ ᱨᱮ, ᱟᱹᱵᱤᱱᱟᱜ ᱟᱹᱛᱩ ᱨᱮ ᱠᱚ ᱛᱟᱦᱮᱱ ᱞᱟᱹᱜᱤᱫ ᱛᱮ ᱚᱱᱟ ᱫᱟᱣ ᱵᱤᱱ ᱮᱢᱟ ᱠᱚᱣᱟ ᱢᱮᱱᱛᱮ ᱩᱱᱤ ᱢᱟᱹᱡᱷᱤ ᱞᱤᱧ ᱵᱩᱡᱷᱟᱹᱣ ᱛᱚᱞᱟᱥᱮᱭᱟ᱾ ᱟᱨ ᱚᱱᱟ ᱞᱮᱠᱟᱛᱮ ᱵᱩᱡᱷᱟᱹᱣ ᱠᱟᱛᱮ ᱱᱩᱠᱤᱱ ᱱᱩᱭ ᱢᱟᱹᱡᱷᱤ ᱱᱩᱠᱤᱱ ᱦᱚᱯᱚᱱ ᱵᱚᱫᱮᱱ ᱟᱨ ᱥᱚᱥᱮᱱ ᱛᱮᱠᱚ ᱟᱠᱚ ᱚᱲᱟᱜ ᱨᱤᱱ ᱚᱸᱰᱮ ᱡᱟᱦᱟᱸ ᱟᱠᱚᱣᱟᱜ ᱵᱚᱸᱜᱟ ᱵᱩᱨᱩ ᱚᱱᱟ ᱨᱮ ᱵᱚᱱ ᱥᱟᱹᱢᱤᱞ ᱠᱚᱣᱟ ᱢᱮᱱᱛᱮ ᱟᱹᱞᱤᱧ ᱞᱤᱧ ᱢᱮᱱᱮᱫᱼᱟ᱾ ᱡᱩᱫᱤ ᱪᱚ ᱩᱱᱤ ᱦᱚᱸ ᱵᱟᱝ ᱜᱮ ᱥᱟᱹᱢᱤᱞ ᱠᱚᱣᱟᱭ, ᱟᱨᱦᱚᱸ ᱮᱴᱟᱜ ᱢᱟᱹᱡᱷᱤ ᱦᱟᱱᱛᱮ ᱦᱚᱸ ᱧᱮᱞ ᱦᱩᱭᱩᱜᱼᱟ, ᱟᱨᱦᱚᱸ ᱟᱰᱮ ᱯᱟᱥᱮ ᱢᱟᱹᱡᱷᱤ ᱢᱮᱱᱟᱜ ᱠᱚᱜᱮᱭᱟ, ᱩᱱᱠᱩ ᱠᱚ ᱦᱟᱱᱛᱮ ᱚᱸᱰᱮ ᱦᱚᱸ ᱥᱟᱹᱢᱤᱞ ᱛᱮ ᱦᱩᱭᱩᱜᱼᱟ᱾ ᱟᱨ ᱚᱱᱟ ᱨᱮᱱᱟᱜ ᱠᱟᱹᱢᱤ ᱫᱚ ᱟᱨᱦᱚᱸ ᱦᱟᱯᱮᱱ ᱫᱤᱱ ᱨᱮ ᱞᱟᱹᱜᱤᱫ ᱟᱹᱞᱤᱧ ᱛᱮᱦᱮᱧ ᱡᱟᱦᱟᱸ ᱞᱮᱠᱟᱞᱤᱧ ᱠᱟᱹᱢᱤ ᱠᱮᱜᱼᱟ, ᱩᱱ ᱡᱚᱦᱚᱜ ᱫᱩᱠ ᱨᱮ ᱢᱩᱦᱤᱢ ᱨᱮ ᱟᱹᱞᱤᱧ ᱴᱷᱮᱱ ᱯᱟᱲᱟᱣ ᱞᱮᱱᱠᱷᱟᱱ ᱠᱚ, ᱟᱹᱞᱤᱧ ᱴᱷᱮᱱ ᱠᱚ ᱨᱮᱦᱚᱨ ᱞᱮᱱᱠᱷᱟᱱ, ᱥᱩᱯᱩᱨ ᱢᱟᱹᱡᱷᱤ ᱢᱮᱱ ᱠᱟᱛᱮ ᱡᱩᱫᱤ ᱵᱟᱭ ᱫᱟᱲᱮᱭᱟᱜᱼᱟ, ᱩᱱᱤ ᱦᱚᱸ ᱮᱴᱠᱮᱴᱚᱬᱮᱜᱼᱟ, ᱚᱱᱟ ᱵᱤᱫᱟᱹᱞ ᱟᱹᱞᱤᱧ ᱦᱚᱸ ᱜᱚᱲᱚ ᱞᱤᱧ ᱮᱢᱚᱜᱼᱟ ᱟᱨ ᱞᱤᱧ ᱜᱚᱲᱚ ᱟᱹᱠᱤᱱᱟ, ᱵᱩᱫᱽᱫᱷᱤ ᱫᱤᱥᱟᱹ ᱞᱤᱧ ᱮᱢᱟ ᱟᱹᱠᱤᱱᱟ, ᱚᱱᱠᱟ ᱠᱟᱹᱢᱤ ᱯᱮ, ᱱᱚᱝᱠᱟ ᱠᱟᱹᱢᱤ ᱯᱮ, ᱚᱱᱠᱟ ᱛᱮ ᱱᱚᱝᱠᱟ ᱛᱮ ᱵᱚᱱ ᱠᱟᱹᱢᱤ ᱜᱚᱲᱚᱭᱟ᱾ ᱢᱟᱹᱡᱷᱤ ᱛᱟᱹᱨᱤ ᱨᱮ ᱟᱹᱞᱤᱧ ᱫᱚ ᱢᱟᱲᱟᱝ ᱫᱚ ᱞᱤᱧ ᱟᱯᱚᱥ ᱠᱚᱣᱟ, ᱟᱯᱚᱥ ᱵᱩᱡᱷᱟᱹᱣ ᱵᱟᱲᱟ ᱠᱟᱛᱮ ᱚᱱᱟ ᱟᱹᱛᱩ ᱨᱤᱱᱤᱡ ᱢᱟᱹᱡᱷᱤ ᱥᱟᱞᱟᱜ ᱵᱩᱡᱷᱟᱹᱣ ᱵᱟᱲᱟ ᱠᱟᱛᱮ ᱚᱱᱟ ᱢᱟᱲᱟᱝ ᱞᱤᱧ ᱨᱤᱠᱟᱹᱭᱟ᱾ ᱟᱨ ᱫᱚᱥᱟᱨ ᱵᱟᱨ ᱫᱚ ᱚᱱᱛᱮ ᱞᱤᱧ ᱧᱮᱞᱟ᱾ ᱟᱹᱵᱤᱱᱟᱜ ᱠᱟᱛᱷᱟ ᱟᱸᱡᱚᱢ ᱠᱟᱛᱮ ᱱᱚᱣᱟ ᱞᱤᱧ ᱵᱩᱴᱟᱹᱜᱼᱟ ᱡᱮ ᱟᱹᱵᱤᱱ ᱢᱤᱫᱴᱟᱝ ᱱᱩᱠᱩ ᱞᱟᱹᱜᱤᱫ ᱡᱮᱢᱚᱱ ᱵᱟᱵᱟ ᱵᱤᱱ ᱛᱤᱸᱜᱩ ᱦᱚᱴᱚ ᱠᱟᱭᱟ, ᱢᱮᱱᱫᱚ ᱱᱚᱣᱟ ᱟᱹᱛᱩ ᱟᱥᱮ ᱯᱟᱥᱮ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, ᱡᱟᱦᱟᱸᱭ ᱥᱩᱯᱩᱨᱟᱭ ᱢᱟᱹᱡᱷᱤ ᱵᱟᱵᱟ ᱩᱱᱤᱭᱟᱜ ᱦᱤᱨᱞᱟᱹ ᱱᱟᱦᱟᱜ ᱵᱤᱱ ᱪᱟᱞ ᱦᱚᱴᱚ ᱠᱟᱠᱚᱣᱟ᱾ ᱪᱟᱞ ᱠᱟᱭᱟᱞᱤᱧ᱾ ᱡᱩᱫᱤ ᱩᱱᱤ ᱢᱟᱹᱡᱷᱤ ᱵᱟᱵᱟ ᱵᱟᱝ ᱫᱟᱲᱮᱭᱟᱜ ᱞᱮᱠᱟᱭ ᱵᱩᱡᱷᱟᱹᱣᱟ, ᱮᱱᱠᱷᱟᱱ ᱡᱟᱦᱟᱸ ᱛᱤᱱᱟᱹᱜ ᱜᱮ ᱛᱮᱦᱮᱧᱟᱜ ᱱᱚᱣᱟ ᱵᱚᱸᱜᱟ ᱵᱩᱨᱩ ᱨᱮ ᱥᱟᱢᱤᱞ ᱟᱠᱟᱱ ᱢᱟᱹᱡᱷᱤ ᱵᱟᱵᱟ ᱠᱚ ᱡᱚᱛᱚ ᱱᱚᱣᱟ ᱨᱮ ᱜᱚᱲᱚ ᱠᱚ ᱮᱢ ᱫᱟᱲᱮᱭᱟᱜᱼᱟ ᱢᱮᱱᱛᱮ ᱟᱹᱵᱤᱱᱟᱜ ᱴᱷᱟᱹᱣᱠᱟᱹ ᱵᱩᱴᱟᱹ ᱠᱟᱛᱷᱟ ᱫᱚ᱾ ᱦᱮᱸ, ᱥᱟᱹᱨᱤ ᱯᱟᱹᱛᱭᱟᱹᱣ ᱢᱮᱱᱟᱜᱼᱟ ᱜᱚᱢᱠᱮ᱾ ᱥᱟᱱᱟᱢ ᱠᱚ ᱞᱤᱧ ᱢᱮᱱᱮᱜᱼᱟ, ᱱᱚᱣᱟ ᱫᱚ ᱱᱟᱦᱟᱜ ᱡᱩᱜᱽ ᱨᱮᱭᱟᱜ, ᱥᱮᱫᱟᱭ ᱡᱩᱜᱽ ᱵᱟᱝ ᱠᱟᱛᱮ ᱱᱟᱦᱟᱜ ᱡᱩᱜᱽ, ᱟᱹᱞᱤᱧ ᱯᱤᱲᱦᱤ ᱨᱮ ᱯᱤᱲᱦᱤ ᱯᱤᱲᱦᱤ ᱛᱤᱱᱟᱹᱜ ᱯᱤᱲᱦᱤ ᱪᱚ ᱪᱟᱞᱟᱣᱮᱱ, ᱛᱤᱱᱟᱹᱜ ᱡᱩᱜᱽ ᱪᱚ ᱪᱟᱞᱟᱣᱮᱱ, ᱟᱥᱮᱠᱟ 1964 ᱨᱮ ᱨᱮᱡᱤᱥᱴᱨᱮᱥᱚᱱ ᱟᱠᱟᱱᱟ, ᱱᱤᱛ ᱦᱟᱹᱵᱤᱡ ᱛᱮ ᱱᱚᱝᱠᱟᱱᱟᱜ ᱫᱚ ᱦᱩᱭ ᱟᱠᱟᱱ ᱨᱮᱦᱚᱸ, ᱢᱮᱱᱫᱚ ᱟᱹᱞᱤᱧ ᱥᱟᱢᱱᱟ ᱨᱮ ᱱᱚᱝᱠᱟ ᱵᱟᱹᱞᱤᱧ ᱧᱮᱞ ᱥᱮᱴᱮᱨ ᱟᱠᱟᱜᱼᱟ᱾ ᱛᱮᱦᱮᱧ ᱤᱥᱟᱹᱭ ᱫᱷᱚᱨᱚᱢ ᱠᱷᱨᱤᱥᱴᱟᱱ ᱠᱷᱚᱱ ᱦᱮᱡ ᱨᱩᱣᱟᱹᱲᱚᱜ ᱞᱟᱹᱜᱤᱫ ᱛᱮᱫᱚ ᱛᱮᱦᱮᱧ ᱜᱮ ᱯᱟᱞᱮ ᱱᱟᱜᱟᱢ ᱥᱟᱦᱴᱟ ᱨᱮᱫᱚ ᱯᱩᱭᱞᱩ ᱛᱮ ᱟᱹᱞᱤᱧ ᱜᱮᱞᱤᱧ ᱩᱨᱟᱹᱞ ᱟᱠᱟᱜᱼᱟ᱾ ᱢᱮᱱᱫᱚ ᱮᱴᱟᱜ ᱫᱷᱚᱨᱚᱢ ᱠᱷᱚᱱ ᱛᱮᱦᱮᱧ ᱟᱵᱚᱣᱟᱜ ᱫᱷᱚᱨᱚᱢ ᱛᱮᱞᱤᱧ ᱟᱹᱜᱩ ᱨᱩᱣᱟᱹᱲ ᱞᱟᱹᱜᱤᱫ ᱢᱤᱫᱴᱟᱝ ᱢᱩᱬᱩᱫ ᱫᱩᱣᱟᱹᱨ ᱞᱤᱧ ᱡᱷᱤᱡ ᱠᱮᱜᱼᱟ ᱢᱮᱱᱛᱮ ᱟᱹᱞᱤᱧ ᱫᱚ ᱱᱚᱣᱟ ᱫᱚ ᱟᱹᱰᱤ ᱥᱟᱹᱨᱤ ᱯᱟᱹᱛᱭᱟᱹᱣ ᱛᱟᱦᱮᱸᱭᱮᱱᱟ᱾ ᱟᱨ ᱡᱩᱜᱮ ᱡᱩᱜᱮ ᱱᱚᱣᱟ ᱫᱚ ᱟᱵᱚᱣᱟᱜ ᱢᱤᱫᱴᱟᱝ ᱥᱟᱶᱛᱟ ᱥᱩᱥᱟᱹᱨ ᱞᱟᱹᱜᱤᱫ ᱥᱟᱱᱟᱢ ᱵᱚᱭᱦᱟ ᱠᱚ, ᱢᱟᱹᱡᱷᱤ ᱠᱚ, ᱥᱟᱶᱛᱟ ᱢᱟᱹᱡᱷᱤ ᱠᱚ, ᱯᱟᱨᱜᱟᱱᱟ, ᱯᱤᱲ ᱯᱟᱨᱜᱟᱱᱟ ᱠᱚᱧ ᱢᱮᱛᱟ ᱯᱮ ᱠᱟᱱᱟ, ᱟᱵᱚ ᱱᱚᱣᱟ ᱫᱷᱚᱨᱚᱢ ᱫᱚ, ᱟᱵᱚᱣᱟᱜ ᱫᱷᱚᱨᱚᱢ ᱡᱟᱦᱟᱸ ᱮᱴᱟᱜ ᱫᱷᱚᱨᱚᱢ ᱠᱚ ᱪᱟᱞᱟᱣ ᱠᱟᱱ, ᱱᱚᱛᱮ ᱵᱚᱱ, ᱛᱮᱦᱮᱧ ᱞᱤᱧ ᱟᱵᱚ ᱱᱚᱣᱟ ᱥᱟᱨᱱᱟ ᱫᱷᱚᱨᱚᱢ ᱛᱮ ᱟᱹᱜᱩ ᱞᱟᱹᱜᱤᱫ ᱢᱤᱫᱴᱟᱝ ᱱᱟᱜᱟᱢ ᱥᱟᱦᱴᱟ ᱨᱮ ᱞᱤᱧ ᱫᱩᱣᱟᱹᱨ ᱞᱤᱧ ᱡᱷᱤᱡ ᱠᱮᱜᱼᱟ᱾ ᱦᱟᱯᱮᱱ ᱫᱤᱱ ᱨᱮ ᱟᱨᱦᱚᱸ ᱡᱟᱦᱟᱸᱭ ᱠᱚ ᱱᱚᱝᱠᱟ ᱠᱚ ᱪᱟᱞᱟᱣ ᱟᱠᱟᱱᱟ ᱠᱚ, ᱩᱱᱠᱩ ᱠᱚᱦᱚᱸ ᱟᱵᱚᱣᱟᱜ ᱩᱢᱩᱞ ᱛᱮ, ᱟᱵᱚᱣᱟᱜ ᱛᱟᱹᱨᱤ ᱛᱮ, ᱟᱵᱚᱣᱟᱜ ᱥᱟᱨᱱᱟ ᱫᱷᱚᱨᱚᱢ ᱛᱮᱵᱚ ᱟᱹᱜᱩ ᱨᱩᱣᱟᱹᱲ ᱠᱚᱢᱟ ᱢᱮᱱᱛᱮ ᱟᱹᱞᱤᱧ ᱫᱚ ᱚᱱᱟ ᱞᱤᱧ ᱟᱥᱚᱜ ᱠᱟᱱᱟ᱾ ᱟᱨ ᱫᱤᱥᱚᱢ ᱦᱚᱲ ᱴᱷᱮᱱ ᱱᱚᱣᱟ ᱟᱹᱰᱤ ᱟᱹᱰᱤ ᱱᱮᱦᱚᱨ ᱛᱟᱦᱮᱱ ᱠᱟᱱ ᱛᱟᱹᱞᱤᱧᱟ᱾ ᱯᱟᱨᱜᱟᱱᱟ ᱵᱟᱵᱟ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱫᱚ ᱟᱨ ᱢᱤᱫᱴᱟᱝ ᱢᱩᱪᱟᱹᱫ ᱨᱮ ᱫᱟᱢᱟᱱ ᱠᱩᱠᱞᱤ ᱞᱤᱧ ᱫᱚᱦᱚᱭᱟ ᱟᱹᱵᱤᱱ ᱥᱟᱢᱟᱝ ᱨᱮ᱾ ᱚᱱᱮ ᱡᱮ ᱱᱚᱣᱟ ᱦᱟᱺᱰᱤ ᱯᱩᱴᱷᱟᱹ ᱨᱮᱱᱟᱜ ᱠᱟᱛᱷᱟ ᱠᱚ ᱥᱟᱶᱛᱮ ᱠᱩᱸᱫᱩᱲᱤ ᱨᱮᱱᱟᱜ ᱠᱟᱛᱷᱟ ᱠᱚ ᱜᱟᱯᱟᱞᱢᱟᱨᱟᱣ ᱦᱩᱭᱮᱱ, ᱡᱟᱦᱟᱸ ᱫᱚ ᱵᱤᱥᱚᱭ ᱨᱮᱱᱟᱜ ᱜᱩᱨᱩ ᱜᱚᱢᱠᱮ ᱯᱚᱛᱚᱵ ᱢᱩᱨᱟᱹᱭ ᱴᱷᱟᱶ ᱨᱮ᱾ ᱦᱚᱸ᱾ ᱟᱫᱚ ᱚᱸᱰᱮ ᱠᱟᱛᱷᱟ ᱱᱚᱝᱠᱟ ᱟᱛᱨᱮ ᱞᱮᱱᱟ ᱡᱮ 3 ᱞᱟᱠᱷ ᱵᱚᱫᱚᱞ ᱛᱮ 22 ᱞᱟᱠᱷ ᱨᱮᱱᱟᱜ ᱡᱟᱦᱟᱸ ᱫᱚ ᱛᱩᱞᱟᱹᱡᱚᱠᱷᱟ ᱧᱮᱞᱚᱜ ᱠᱟᱱ ᱛᱟᱦᱮᱸᱫ᱾ ᱟᱫᱚ ᱛᱮᱦᱮᱧ ᱢᱟ ᱟᱹᱵᱤᱱᱟᱜ ᱩᱢᱩᱞ ᱛᱮ ᱱᱚᱜᱼᱚᱭ ᱱᱟᱯᱟᱭ ᱥᱟᱺᱦᱤᱡ ᱛᱮ ᱠᱟᱹᱢᱤ ᱠᱚ ᱦᱩᱭᱮᱱᱟ, ᱡᱟᱦᱟᱸ ᱛᱤᱱᱟᱹᱜ ᱟᱹᱵᱤᱱ ᱥᱟᱶᱛᱮ ᱟᱹᱰᱤ ᱟᱭᱢᱟ ᱥᱟᱶᱛᱟ ᱢᱟᱹᱡᱷᱤ ᱥᱟᱶᱛᱮ ᱟᱹᱛᱩ ᱨᱮᱱ ᱟᱵᱚᱨᱮᱱ ᱟᱯᱟᱛ ᱢᱮᱱᱫᱚ ᱢᱟᱹᱡᱷᱤ ᱵᱟᱵᱟ ᱠᱚᱠᱚ ᱛᱟᱦᱮᱸ ᱠᱟᱱᱟ᱾ ᱟᱫᱚ ᱛᱮᱦᱮᱧ ᱚᱱᱟ ᱦᱤᱥᱟᱹᱵ ᱫᱚ ᱚᱠᱟ ᱴᱷᱟᱶ ᱨᱮᱵᱤᱱ ᱫᱚᱦᱚ ᱟᱠᱟᱫᱼᱟ, ᱚᱠᱟ ᱨᱮᱵᱤᱱ ᱨᱮᱵᱮᱫ ᱩᱨᱤᱡ ᱟᱠᱟᱫᱼᱟ ᱡᱮ 22 ᱞᱟᱠᱷ ᱴᱟᱠᱟ ᱫᱚ ᱟᱹᱵᱤᱱ ᱵᱤᱱ ᱦᱟᱛᱟᱣ ᱜᱮᱭᱟ ᱪᱮ ᱟᱹᱵᱤᱱ ᱫᱚᱵᱤᱱ ᱦᱤᱲᱤᱧᱟ? ᱟᱹᱞᱤᱧ ᱫᱚ ᱱᱤᱛ ᱦᱟᱹᱵᱤᱡ ᱱᱚᱣᱟ ᱞᱤᱧ ᱠᱷᱚᱡᱚᱜ ᱠᱟᱱᱟ, ᱛᱮᱦᱮᱧ ᱡᱩᱫᱤ ᱦᱟᱺᱰᱤ ᱯᱩᱴᱷᱟᱹ ᱢᱟᱹᱡᱷᱤ ᱵᱟᱵᱟ ᱟᱡ ᱵᱮᱜᱚᱨ ᱫᱚᱥ ᱛᱮ, ᱵᱤᱱᱟᱹ ᱫᱚᱥ ᱛᱮ ᱡᱩᱫᱤ ᱢᱤᱫᱴᱟᱝ ᱦᱚᱯᱚᱱ ᱛᱟᱭ, ᱟᱡᱟᱜ ᱛᱟᱹᱨᱤ ᱨᱤᱱᱤᱡ ᱟᱡᱤᱡ ᱦᱚᱯᱚᱱ ᱠᱟᱱᱟᱭ, ᱮᱱᱠᱷᱟᱱ ᱢᱟᱹᱡᱷᱤ ᱨᱤᱱ ᱢᱟ ᱥᱟᱭ ᱞᱟᱥᱠᱟᱨ ᱦᱚᱯᱚᱱ, ᱢᱤᱫᱴᱟᱝ ᱦᱚᱯᱚᱱ ᱡᱩᱫᱤ ᱵᱟᱹᱲᱤᱡ ᱟᱠᱟᱫ, ᱵᱟᱭ ᱵᱟᱹᱲᱤᱡ ᱟᱠᱟᱫ, ᱟᱹᱞᱤᱧ ᱢᱟ ᱚᱱᱠᱟ ᱢᱟ, ᱚᱱᱠᱟ ᱩᱪᱤᱛ ᱯᱨᱚᱢᱟᱬ ᱪᱮ ᱤᱭᱟᱹ ᱞᱮᱠᱟ ᱢᱟ ᱵᱟᱹᱞᱤᱧ ᱵᱟᱰᱟᱭ ᱫᱟᱲᱮᱭᱟᱫᱟ, ᱵᱮ ᱢᱚᱛᱞᱚᱵ ᱞᱮᱠᱟ ᱦᱚᱸ ᱞᱤᱧ ᱵᱩᱡᱷᱟᱹᱣ ᱠᱟᱫᱟ, ᱵᱮᱜᱚᱨ ᱫᱚᱥ ᱛᱮ ᱢᱟᱱᱮ 3 ᱞᱟᱠᱷ ᱴᱟᱠᱟᱭ ᱰᱟᱸᱰᱮ ᱠᱮᱫᱮᱭᱟ᱾ ᱮᱱᱠᱷᱟᱱ ᱚᱱᱟ ᱦᱤᱥᱟᱹᱵ ᱛᱮ ᱱᱚᱣᱟ ᱫᱚ ᱟᱹᱞᱤᱧ ᱡᱩᱛ ᱵᱟᱹᱞᱤᱧ ᱵᱩᱡᱷᱟᱹᱣ ᱫᱟᱲᱮᱭᱟᱫᱟ᱾ ᱢᱟᱹᱡᱷᱤ ᱫᱚ ᱥᱟᱵ ᱨᱩᱡ ᱩᱛᱟᱹᱨ ᱠᱮᱜᱼᱟ, ᱟᱫᱚ ᱵᱟᱝᱟ, ᱤᱧ 3 ᱞᱟᱠᱷ ᱴᱟᱠᱟᱧ ᱤᱫᱤᱭᱟ, ᱮᱱᱠᱟᱛᱮ ᱩᱛᱟᱹᱨ ᱱᱩᱭ ᱫᱚ ᱟᱞᱮᱭᱟᱜ ᱫᱷᱚᱨᱚᱢ ᱛᱮᱜᱮᱧ ᱫᱚᱦᱚᱭᱟ, ᱟᱞᱮ ᱥᱟᱶ ᱨᱮᱜᱮᱧ ᱫᱚᱦᱚᱭᱟ᱾ ᱮᱱᱠᱟ ᱢᱤᱫᱴᱟᱝ ᱨᱮᱸᱜᱮᱡ, ᱵᱟᱝ ᱫᱚ ᱰᱟᱹᱨᱤ ᱟᱹᱠᱷᱨᱤᱧ ᱠᱚ, ᱵᱟᱝ ᱫᱚ ᱚᱲᱟᱜ ᱫᱩᱣᱟᱹᱨ ᱟᱹᱠᱷᱨᱤᱧ, ᱵᱟᱝ ᱫᱚ ᱚᱛ ᱦᱟᱥᱟᱭ ᱟᱹᱠᱷᱨᱤᱧ ᱛᱮ ᱟᱡ ᱱᱚᱣᱟ 3 ᱞᱟᱠᱷ ᱴᱟᱠᱟᱭ ᱮᱢᱟ᱾ ᱟᱨ ᱩᱱᱤᱭᱟᱜ ᱪᱮᱫ ᱦᱚᱸ ᱯᱩᱨᱩᱵ ᱯᱨᱚᱢᱟᱬ ᱵᱟᱹᱱᱩᱜ ᱟᱹᱱᱤᱡ, ᱵᱮᱜᱚᱨ ᱫᱚᱥ ᱛᱮ ᱰᱟᱸᱰᱮᱭᱟ, ᱚᱱᱟ ᱫᱚ ᱵᱟᱹᱞᱤᱧ ᱠᱩᱥᱤᱭᱟᱜᱼᱟ᱾ ᱚᱱᱟᱛᱮ ᱡᱩᱫᱤ ᱢᱟᱹᱡᱷᱤ ᱢᱮᱱᱠᱷᱟᱱ ᱚᱱᱟ ᱫᱚ ᱵᱟᱝ ᱠᱟᱛᱮ, ᱢᱟ ᱟᱞᱮ ᱛᱮᱦᱮᱧ ᱟᱹᱵᱤᱱ ᱯᱟᱨᱜᱟᱱᱟ ᱦᱚᱛᱮ ᱛᱮᱞᱮ ᱢᱮᱱᱮᱜᱼᱟ, ᱱᱩᱠᱩ ᱡᱟᱦᱟᱸ ᱩᱲᱤᱥᱥᱟ ᱨᱮᱠᱚ ᱪᱟᱞᱟᱣ ᱞᱮᱱᱟ ᱠᱚ, ᱱᱤᱛ ᱦᱟᱹᱵᱤᱡ ᱛᱮ ᱡᱟᱦᱟᱸ 5-6 ᱥᱮᱨᱢᱟ ᱦᱩᱭᱩᱜ ᱠᱟᱱᱟ, ᱥᱟᱞᱮ ᱨᱮ ᱡᱟᱦᱟᱸ ᱛᱤᱱᱟᱹᱜ ᱵᱚᱸᱜᱟ ᱢᱮᱱᱟᱜᱼᱟ, ᱮᱦᱚᱵ ᱠᱷᱚᱱ 12 ᱢᱟᱥᱮ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜᱼᱟ, ᱢᱤᱫ ᱪᱟᱸᱫᱚ ᱨᱮ, ᱦᱳᱭ, ᱢᱤᱫ ᱥᱮᱨᱢᱟ ᱨᱮ 1200, 1500 ᱟᱧᱪᱟ ᱯᱟᱧᱪᱟ ᱟᱞᱮ ᱞᱮ ᱠᱷᱚᱨᱪᱚ ᱟᱠᱟᱫᱼᱟ ᱞᱮ᱾ ᱮᱱᱠᱷᱟᱱ ᱡᱟᱦᱟᱸ ᱛᱤᱱᱟᱹᱜ 5-6 ᱥᱮᱨᱢᱟ ᱦᱩᱭᱩᱜ ᱠᱟᱱᱟ, ᱚᱱᱟ ᱨᱮᱭᱟᱜ ᱦᱤᱥᱟᱹᱵ ᱠᱟᱛᱮ ᱟᱞᱮ ᱯᱟᱨᱜᱟᱱᱟ ᱵᱟᱢ ᱠᱚᱭᱟ ᱞᱮᱠᱷᱟᱱ ᱟᱹᱰᱤ ᱱᱟᱯᱟᱭ᱾ ᱥᱟᱶᱛᱮ ᱟᱞᱮᱭᱟᱜ ᱠᱤᱱ ᱚᱯᱢᱟᱱᱚᱛ ᱟᱠᱟᱫ ᱞᱮᱭᱟ, ᱢᱮᱱ ᱞᱮᱠᱷᱟᱱ ᱠᱤᱱ ᱞᱮᱵᱮᱫ ᱞᱟᱸᱰᱚ ᱟᱠᱟᱫ ᱞᱮᱭᱟ, ᱵᱟᱠᱷᱟᱱ ᱫᱚ ᱪᱮᱫ ᱪᱚ ᱱᱟᱦᱟᱜ ᱚᱱᱠᱟ ᱞᱮᱠᱟ ᱟᱵᱚ ᱞᱩᱛᱩᱨ ᱯᱮᱴᱮᱨ ᱞᱮᱠᱟ, ᱯᱟᱨᱜᱟᱱᱟ ᱵᱟᱵᱟ᱾ ᱛᱮᱦᱮᱧ ᱟᱞᱮ ᱞᱮ ᱠᱷᱚᱡᱽ ᱠᱟᱱᱟ ᱡᱮ ᱱᱩᱠᱤᱱ ᱵᱟᱝ ᱵᱩᱡᱷᱟᱹᱣ ᱠᱟᱛᱮ ᱦᱟᱱᱟ ᱫᱷᱚᱨᱚᱢ ᱛᱮᱠᱤᱱ ᱪᱟᱞᱟᱣᱮᱱᱟ, ᱵᱟᱠᱷᱟᱱ ᱟᱞᱮᱭᱟᱜ ᱠᱟᱛᱷᱟ ᱵᱟᱠᱚ ᱢᱟᱱᱟᱣ ᱵᱟᱛᱟᱣ ᱞᱮᱜᱼᱟ᱾ ᱵᱚᱸᱜᱟ ᱵᱩᱨᱩᱣᱟᱜ ᱦᱤᱥᱟᱹᱵ ᱠᱟᱛᱮ ᱟᱨ ᱛᱮᱦᱮᱧᱟᱜ ᱰᱟᱸᱰᱮ ᱞᱮᱠᱟᱛᱮ ᱡᱟᱦᱟᱸ ᱜᱮ 500 ᱦᱩᱭᱮᱱ, 1000 ᱦᱩᱭᱮᱱ, ᱵᱟᱠᱷᱟᱱ 5000 ᱦᱩᱭᱮᱱ, ᱡᱩᱫᱤ ᱟᱹᱞᱤᱧ ᱴᱷᱮᱱ ᱠᱚ ᱨᱟᱜ ᱱᱮᱦᱚᱨ ᱞᱮᱱᱠᱷᱟᱱ ᱚᱱᱟ ᱞᱮᱠᱟᱛᱮ ᱠᱚᱭ ᱠᱟᱛᱮ ᱦᱩᱱᱟᱹᱝ ᱩᱱᱠᱩ ᱞᱤᱧ ᱥᱩᱫᱷᱟᱹᱨ ᱠᱟᱫ ᱠᱚᱣᱟ᱾ ᱢᱮᱱᱠᱷᱟᱱ ᱩᱱᱠᱩ ᱢᱟ ᱚᱱᱟ ᱞᱮᱠᱟ ᱵᱟᱠᱚ ᱢᱮᱱ ᱞᱮᱭᱟ᱾ ᱟᱨ ᱚᱱᱟ ᱛᱟᱞᱟᱨᱮ ᱠᱟᱛᱷᱟ ᱱᱚᱝᱠᱟ ᱜᱚᱫ ᱮᱱᱟ, ᱠᱟᱹᱴᱤᱡ ᱠᱟᱛᱷᱟ ᱠᱟᱛᱷᱟ ᱛᱮ ᱠᱟᱛᱷᱟ ᱨᱟᱠᱟᱵ ᱮᱱᱟ᱾ ᱦᱮᱸ, ᱟᱯᱮ ᱮᱴᱟᱜ ᱞᱮᱠᱟ ᱫᱷᱟᱨᱟ ᱜᱮᱯᱮ ᱠᱟᱛᱷᱟ ᱠᱮᱜᱼᱟ᱾ ᱚᱱᱟ ᱞᱮᱠᱟᱛᱮ ᱟᱫᱚ ᱦᱚᱯᱚᱱ ᱠᱚ ᱟᱹᱰᱤ ᱦᱚᱲ ᱟᱹᱰᱤ ᱞᱮᱠᱟ ᱢᱟᱹᱡᱷᱤ ᱦᱚᱯᱚᱱ ᱠᱚ ᱢᱮᱱ ᱠᱮᱜᱼᱟ᱾ ᱠᱟᱛᱷᱟ ᱠᱟᱛᱷᱟ ᱛᱮ ᱟᱠᱚᱨᱤᱱ ᱦᱚᱯᱚᱱ ᱜᱮ, ᱦᱟᱺᱰᱤ ᱯᱩᱴᱟᱹ ᱢᱟᱹᱡᱷᱤ ᱦᱚᱯᱚᱱ ᱜᱮ ᱟᱨᱚ ᱠᱟᱛᱷᱟ ᱠᱚ ᱨᱟᱠᱟᱵ ᱜᱚᱫ ᱠᱮᱜᱼᱟ ᱡᱮ, ᱵᱟᱝᱟ, ᱱᱩᱠᱩ ᱫᱚ ᱵᱮᱥ ᱵᱤᱪᱟᱹᱨ ᱵᱟᱠᱚ ᱵᱤᱪᱟᱹᱨᱮᱜᱼᱟ, ᱦᱟᱱᱠᱟ ᱠᱚ ᱵᱤᱪᱟᱹᱨᱮᱜᱼᱟ, ᱱᱟᱝᱠᱟ ᱠᱚ ᱵᱤᱪᱟᱹᱨᱮᱜᱼᱟ᱾ ᱚᱸᱰᱮ ᱵᱤᱪᱟᱹᱨᱤᱭᱟᱹ ᱠᱚ ᱫᱩᱲᱩᱵ ᱟᱠᱟᱫᱮᱭᱟ, ᱯᱟᱨᱥᱮᱛᱤᱧ ᱛᱤᱸᱜᱩ ᱟᱠᱟᱫᱮᱭᱟ, ᱵᱤᱪᱟᱹᱨᱤᱭᱟᱹ ᱠᱚ ᱫᱩᱲᱩᱵ ᱟᱠᱟᱱᱟ ᱠᱚ, ᱥᱟᱶᱛᱟ ᱢᱟᱹᱡᱷᱤ ᱠᱚ, ᱢᱟᱹᱡᱷᱤ ᱠᱚ, ᱥᱟᱶᱛᱮ ᱢᱚᱬᱮ ᱠᱚᱠᱚ ᱫᱩᱲᱩᱵ ᱟᱠᱟᱱᱟ, ᱟᱨᱦᱚᱸ ᱦᱮᱰ ᱚᱯᱷᱤᱥ ᱮ ᱫᱩᱲᱩᱵ ᱟᱠᱟᱱᱟ, ᱪᱟᱸᱜᱟ ᱥᱮᱢᱞᱮᱫ ᱠᱚ ᱫᱩᱲᱩᱵ ᱟᱠᱟᱱᱟ, ᱟᱨᱦᱚᱸ ᱵᱟᱨᱦᱮ ᱫᱤᱥᱚᱢ ᱠᱚᱨᱮ ᱠᱚ ᱦᱮᱡ ᱟᱠᱟᱱᱟ᱾ ᱚᱱᱟ ᱛᱟᱞᱟ ᱨᱮᱜᱮ ᱢᱤᱫ ᱦᱚᱯᱚᱱ ᱫᱚ ᱫᱟᱹᱨᱩᱲ ᱠᱚ ᱮᱢᱟᱭᱟ, ᱢᱤᱫ ᱵᱟᱨ ᱯᱮ ᱛᱮᱠᱷᱟᱨ, ᱟᱨᱦᱚᱸ ᱟᱹᱰᱤ ᱦᱚᱲ ᱟᱱᱛᱮ ᱦᱚᱸ ᱱᱚᱝᱠᱟ ᱛᱤ ᱤᱨᱪᱤ ᱟᱱᱛᱮ ᱦᱚᱸ ᱠᱚ ᱢᱮᱱ ᱠᱮᱜᱼᱟ᱾ ᱚᱱᱟ ᱢᱤᱫ ᱫᱷᱟᱣ ᱫᱚ ᱢᱮᱱ ᱯᱟᱨᱚᱢᱮᱱᱟ᱾ ᱞᱮᱠᱟᱱ ᱞᱮᱠᱟᱱ ᱟᱨᱦᱚᱸ ᱚᱸᱰᱮ ᱠᱷᱚᱱ ᱥᱟᱦᱟ ᱠᱟᱛᱮ ᱩᱱᱤ ᱦᱚᱸ ᱟᱨᱦᱚᱸ ᱦᱟᱱᱟ ᱫᱷᱤᱨᱤ ᱠᱚ ᱩᱸᱜᱩᱫ ᱵᱟᱲᱟ ᱠᱟᱛᱮ ᱦᱟᱞᱟᱝ ᱵᱟᱲᱟᱭᱮᱫ ᱛᱟᱦᱮᱸᱫ ᱜᱮ, ᱩᱱᱤ ᱦᱚᱸ ᱟᱨᱦᱚᱸ ᱟᱹᱰᱤ ᱚᱱᱠᱟ ᱜᱮ ᱫᱟᱹᱨᱩᱲ ᱦᱟᱹᱵᱤᱡ ᱮ ᱢᱮᱱ ᱠᱮᱜᱼᱟ᱾ ᱮᱱᱠᱷᱟᱱ ᱩᱱᱤ ᱢᱟᱹᱡᱷᱤ ᱠᱚᱜᱮ ᱠᱚ ᱢᱮᱱ ᱠᱮᱜᱼᱟ, ᱵᱤᱪᱟᱹᱨᱤᱭᱟᱹ ᱛᱟᱵᱮ ᱡᱟᱦᱟᱸ ᱥᱚᱵᱷᱟᱯᱚᱛᱤ ᱢᱮᱱᱮᱜᱼᱟ, "ᱜᱚᱢᱠᱮ, ᱟᱢ ᱢᱟ ᱱᱚᱜᱼᱚ ᱱᱚᱝᱠᱟ ᱢᱤᱫᱴᱟᱝ ᱟᱢᱤᱡ ᱦᱚᱯᱚᱱᱮᱢ 3 ᱞᱟᱠᱷᱮᱢ ᱰᱟᱸᱰᱮᱭᱟ, ᱮᱱᱠᱷᱟᱱ ᱟᱢᱤᱡ ᱦᱚᱯᱚᱱ ᱛᱮᱦᱮᱧ ᱱᱚᱣᱟᱭ ᱵᱟᱹᱲᱤᱡ ᱠᱮᱜᱼᱟ, ᱮᱱᱠᱷᱟᱱ ᱟᱢ ᱛᱤᱱᱟᱹᱜ ᱮᱢ ᱮᱢᱚᱜᱼᱟ?" ᱮᱱᱠᱷᱟᱱ ᱟᱫᱚ ᱩᱱᱤ ᱢᱮᱱᱟ, "ᱦᱟᱯᱮ ᱦᱚᱯᱚᱱ ᱠᱚᱧ ᱠᱩᱞᱤ ᱞᱮᱠᱚ ᱜᱮ᱾" ᱦᱚᱯᱚᱱ ᱠᱚ ᱠᱩᱞᱤ ᱠᱮᱫ ᱠᱚᱣᱟ, "ᱵᱟᱝᱟ, ᱢᱮᱛᱟ ᱠᱚᱣᱟ 100 ᱴᱟᱠᱟᱧ ᱮᱢᱚᱜᱼᱟ᱾" ᱮᱱᱠᱷᱟᱱ ᱦᱚᱯᱚᱱ ᱠᱚ ᱠᱩᱞᱤ ᱠᱟᱛᱮ ᱢᱟᱹᱡᱷᱤ ᱵᱟᱵᱟᱭ ᱞᱟᱹᱭ ᱠᱮᱜᱼᱟ, "ᱵᱟᱝᱟ, 100 ᱴᱟᱠᱟᱧ ᱮᱢᱚᱜᱼᱟ᱾" ᱮᱱᱠᱷᱟᱱ 100 ᱴᱟᱠᱟ ᱮᱢ ᱠᱮᱫ ᱠᱷᱟᱱ ᱟᱫᱚ ᱡᱟᱦᱟᱸ ᱜᱮ ᱮᱱᱛᱮ ᱠᱚ ᱪᱟᱞᱟᱣ ᱟᱠᱟᱱ ᱵᱤᱪᱟᱹᱨᱤᱭᱟᱹ ᱠᱚ, ᱡᱚᱡᱮ ᱵᱤᱪᱟᱹᱨᱮᱜᱼᱟ, ᱩᱠᱤᱞ ᱢᱟᱹᱨᱤ ᱠᱚ ᱫᱩᱲᱩᱵ ᱟᱠᱟᱱᱟ᱾ ᱠᱟᱛᱷᱟ ᱨᱮ ᱟᱯᱮ ᱥᱚᱵᱷᱟᱯᱚᱛᱤ ᱵᱤᱪᱟᱹᱨᱮᱫ ᱠᱚᱣᱟᱭ, ᱠᱩᱞᱤᱭᱮᱫ ᱠᱚᱣᱟᱭ, ᱟᱹᱞᱤᱧ ᱨᱮᱱ ᱵᱤᱪᱟᱹᱨᱤᱭᱟᱹ ᱠᱚ, ᱢᱟᱹᱡᱷᱤ ᱠᱚ, ᱥᱟᱶᱛᱟ ᱢᱟᱹᱡᱷᱤ ᱠᱚ ᱟᱨ ᱵᱩᱫᱽᱫᱷᱤᱡᱤᱵᱤ ᱠᱚ ᱢᱮᱱᱟᱜ ᱟᱠᱟᱫ ᱠᱚᱣᱟ, ᱩᱱᱠᱩᱣᱟᱜ ᱵᱤᱪᱟᱹᱨ ᱵᱟᱝ ᱠᱩᱥᱤ ᱠᱟᱛᱮ ᱨᱚᱲ ᱟᱠᱟᱫᱼᱟᱭ᱾ ᱚᱱᱟᱛᱮ ᱱᱟᱦᱟᱜ ᱱᱩᱠᱩ ᱠᱚ ᱢᱮᱱ ᱠᱮᱜᱼᱟ ᱡᱮ ᱟᱡ ᱡᱩᱫᱤ 100 ᱴᱟᱠᱟᱭ ᱢᱮᱱᱮᱜᱼᱟ, ᱚᱱᱟ ᱫᱚ ᱪᱮᱫ ᱞᱮᱠᱟ? ᱢᱟᱭᱟ ᱛᱚᱵᱮ ᱟᱵᱚᱨᱮᱱ ᱦᱚᱯᱚᱱ ᱠᱚ ᱛᱮᱦᱮᱧ ᱯᱟᱨᱜᱟᱱᱟ ᱵᱟᱵᱟ ᱡᱟᱦᱟᱸ ᱛᱤᱱᱟᱹᱜ ᱫᱩ ᱫᱮᱞᱟ ᱟᱠᱟᱫ ᱵᱚᱱᱟ, ᱧᱮᱞ ᱢᱟᱥᱮ ᱛᱤᱱᱟᱹᱜ ᱦᱚᱲ ᱠᱚ ᱡᱟᱨᱣᱟ ᱟᱠᱟᱱᱟ᱾ ᱚᱱᱠᱟᱛᱮ ᱧᱮᱞ ᱠᱟᱱᱟ ᱨᱮᱡᱤᱥᱴᱟᱨ ᱨᱮ, ᱧᱮᱞ ᱮᱱᱟ ᱫᱚᱠᱚ ᱵᱟᱝᱟ 22 ᱴᱤ ᱢᱮᱱᱟᱜ ᱠᱚᱣᱟ ᱢᱟᱹᱡᱷᱤ, ᱟᱨᱦᱚᱸ ᱛᱤᱱᱟᱹᱜ ᱜᱟᱱ ᱫᱚ ᱵᱟᱠᱚ ᱮᱱᱴᱨᱤ ᱟᱠᱟᱱ, ᱵᱟᱠᱚ ᱚᱞ ᱟᱠᱟᱫ, ᱚᱱᱠᱟ 22-25 ᱴᱤ ᱠᱚ ᱦᱩᱭ ᱟᱠᱟᱱ ᱜᱮᱭᱟ᱾ ᱢᱮᱱᱠᱷᱟᱱ ᱩᱱᱠᱩ ᱠᱚ ᱢᱮᱱ ᱠᱮᱫ, ᱟᱡ ᱡᱩᱫᱤ ᱢᱤᱫᱴᱟᱝ ᱦᱚᱯᱚᱱ 3 ᱞᱟᱠᱷ ᱴᱟᱠᱟ ᱰᱟᱸᱰᱚᱢ ᱠᱮᱫᱮᱭᱟ, ᱮᱱᱠᱷᱟᱱ ᱛᱟ 22 ᱴᱤ ᱢᱟᱹᱡᱷᱤ ᱵᱚᱱ ᱡᱟᱨᱣᱟ ᱟᱠᱟᱱᱟ, 22 ᱞᱟᱠᱷ ᱴᱟᱠᱟᱭ ᱮᱢᱚᱜ ᱢᱟ᱾ ᱮᱱᱠᱷᱟᱱ ᱚᱱᱟ ᱢᱟᱹᱡᱷᱤ ᱵᱟᱭ ᱫᱟᱲᱮᱭᱟᱜᱼᱟ, ᱚᱱᱟ ᱠᱚ ᱨᱚᱲ ᱠᱮᱜᱼᱟ, "ᱢᱟᱹᱡᱷᱤ ᱵᱟᱵᱟ, ᱢᱟ ᱟᱢ 22 ᱞᱟᱠᱷ ᱴᱟᱠᱟ ᱮᱢᱚᱜ ᱢᱮ, ᱟᱢ ᱦᱚᱸ ᱮᱢᱚᱜ ᱢᱮ 3 ᱞᱟᱠᱷ, ᱱᱩᱠᱩ ᱠᱚ ᱮᱢᱚᱜᱼᱟ 3 ᱞᱟᱠᱷ ᱴᱟᱠᱟ, ᱟᱢ 22 ᱞᱟᱠᱷ ᱴᱟᱠᱟ ᱮᱢᱚᱜ ᱢᱮ, ᱮᱱᱠᱷᱟᱱ ᱵᱚ ᱯᱮᱲᱟᱜᱼᱟ ᱡᱟᱹᱛᱤ ᱛᱟᱞᱟ ᱠᱚ᱾" ᱚᱱᱛᱮ ᱢᱟᱹᱡᱷᱤ ᱵᱟᱵᱟ ᱵᱟᱭ ᱟᱛᱨᱮ ᱞᱮᱜᱼᱟ, ᱫᱚᱦᱲᱟ ᱫᱚ ᱜᱚᱥᱚᱲ ᱢᱩᱥᱩᱲ ᱮᱱᱟ ᱠᱚ, ᱛᱟᱭᱚᱢ ᱫᱚ ᱡᱟᱦᱳᱠ ᱯᱟᱹᱴᱭᱟᱹ ᱵᱮᱨᱮᱫ ᱠᱚ ᱮᱢ ᱵᱟᱲᱟ ᱠᱟᱛᱮ ᱛᱟᱭᱚᱢ ᱩᱱᱠᱩ ᱫᱚᱠᱚ ᱵᱟᱠᱚ ᱩᱴᱷᱟᱹᱣ ᱟᱠᱟᱱᱟ, ᱟᱹᱣᱨᱤ ᱠᱚ ᱩᱴᱷᱟᱹᱜᱼᱟ᱾ ᱩᱱ ᱡᱚᱦᱚᱜ ᱫᱚᱠᱚ ᱢᱮᱱᱟ, "ᱪᱮᱫ ᱵᱚᱱ ᱪᱮᱠᱟᱭᱟ?" ᱮᱱᱠᱷᱟᱱ ᱢᱟ ᱯᱟᱨᱜᱟᱱᱟ ᱵᱟᱵᱟ, ᱟᱹᱵᱤᱱ ᱱᱚᱣᱟ ᱪᱮᱛᱟᱱ ᱨᱮ ᱪᱮᱫ ᱵᱤᱱ ᱮᱢᱮᱜᱼᱟ? ᱟᱫᱚᱞᱤᱧ ᱢᱮᱱᱟ, ᱦᱚᱯᱚᱱ ᱠᱚ, ᱢᱟ ᱟᱯᱮ ᱪᱮᱫ ᱯᱮ ᱢᱮᱱᱮᱫ ᱛᱟᱵᱚᱱᱟ? ᱛᱮᱦᱮᱧ ᱢᱟ ᱱᱚᱣᱟ ᱠᱟᱛᱷᱟ ᱱᱚᱝᱠᱟ ᱦᱩᱭᱮᱱᱟ, ᱢᱟᱹᱡᱷᱤ ᱵᱟᱵᱟᱭ ᱰᱟᱸᱰᱮᱭᱮᱫ ᱠᱚᱣᱟ, ᱟᱯᱮ ᱦᱚᱸᱵᱚᱱ ᱢᱮᱱᱮᱫ ᱜᱮᱭᱟ᱾ ᱟᱫᱚ ᱱᱩᱠᱩ ᱫᱚ ᱪᱮᱫ ᱞᱮᱠᱟ? ᱱᱩᱠᱩ ᱡᱟᱦᱟᱸᱭ ᱠᱚ ᱠᱟᱹᱢᱤ ᱠᱟᱱᱟ, ᱠᱟᱹᱢᱤᱭᱮᱫᱼᱟ ᱵᱚᱱ, ᱱᱩᱠᱩ ᱢᱟ ᱥᱩᱥᱟᱹᱨ ᱞᱟᱹᱜᱤᱫ ᱠᱚ ᱠᱷᱚᱡᱚᱜ ᱠᱟᱱᱟ, ᱱᱩᱠᱩ ᱪᱮᱫ ᱞᱮᱠᱟ ᱵᱚᱱ ᱪᱮᱠᱟ ᱠᱚᱣᱟ? ᱵᱟᱝᱜᱮ ᱜᱚᱢᱠᱮ, ᱛᱮᱦᱮᱧ ᱢᱟᱹᱡᱷᱤ ᱫᱣᱟᱨᱟ ᱛᱮ ᱵᱟᱭ ᱠᱚᱨᱟᱣ ᱠᱚᱣᱟ, ᱢᱟᱹᱡᱷᱤ ᱵᱟᱭ ᱡᱟᱹᱛᱤ ᱛᱟᱞᱟ ᱠᱚᱣᱟ, ᱟᱵᱚ ᱫᱤᱥᱚᱢ ᱦᱚᱲ ᱛᱮᱵᱚ ᱡᱟᱹᱛᱤ ᱛᱟᱞᱟ ᱠᱚᱣᱟ᱾ ᱛᱚᱵᱮ ᱯᱟᱨᱜᱟᱱᱟ ᱵᱟᱵᱟ, ᱚᱱᱟᱜᱮ ᱟᱹᱵᱤᱱ ᱴᱷᱟᱹᱣᱠᱟᱹᱭ ᱵᱤᱱ᱾ ᱞᱟᱥ ᱨᱮ ᱟᱹᱞᱤᱧ ᱞᱤᱧ ᱦᱟᱛᱟᱣ ᱠᱮᱜᱼᱟ, ᱛᱚᱵᱮ ᱫᱚ ᱢᱟ ᱛᱮᱦᱮᱧ ᱟᱵᱚᱧ ᱢᱟᱹᱡᱷᱤ ᱵᱟᱵᱟ ᱠᱚ, ᱥᱟᱶᱛᱟ ᱢᱟᱹᱡᱷᱤ ᱵᱟᱵᱟ ᱠᱚ, ᱫᱤᱥᱚᱢ ᱦᱚᱲ ᱠᱚ, ᱵᱩᱫᱽᱫᱷᱤᱡᱤᱵᱤ ᱠᱚ, ᱡᱚᱛᱚ ᱠᱚᱧ ᱢᱮᱛᱟ ᱯᱮ ᱠᱟᱱ ᱛᱟᱵᱚᱱᱟ, ᱛᱮᱦᱮᱧ ᱫᱚ ᱟᱵᱚ ᱡᱟᱦᱟᱸ ᱞᱮᱠᱟ ᱵᱚᱱ ᱡᱟᱨᱣᱟ ᱟᱠᱟᱱᱟ, ᱚᱱᱠᱟ ᱜᱮ ᱫᱤᱥᱚᱢ ᱦᱚᱲ ᱚᱱᱛᱮ ᱪᱟᱞᱟᱣ ᱠᱟᱛᱮ ᱦᱟᱺᱰᱤ ᱯᱩᱴᱟᱹ ᱵᱚᱫᱮᱱ ᱟᱨ ᱥᱚᱥᱮᱱ ᱛᱟᱠᱚ ᱚᱲᱟᱜ ᱨᱮ ᱟᱵᱚ ᱥᱟᱢᱞᱟᱭ ᱟᱱᱛᱮ ᱠᱚ ᱱᱩᱠᱩ ᱵᱚᱱ ᱡᱟᱹᱛᱤ ᱛᱟᱞᱟ ᱠᱚᱣᱟ ᱵᱚᱱ᱾ ᱱᱚᱜᱼᱚ ᱱᱟ ᱞᱤᱧ ᱴᱷᱟᱹᱣᱠᱟᱹ ᱠᱮᱫ ᱛᱮ ᱛᱮᱦᱮᱧ ᱱᱚᱣᱟ ᱠᱟᱹᱢᱤ ᱫᱚᱞᱮ ᱥᱟᱹᱛ ᱠᱮᱜᱼᱟ᱾ ᱟᱨ ᱚᱱᱟ ᱛᱟᱭᱚᱢ ᱢᱟᱹᱡᱷᱤ ᱫᱚ ᱟᱹᱰᱤ ᱟᱹᱰᱤ ᱞᱤᱧ ᱱᱮᱦᱚᱨ ᱟᱠᱟᱫᱮᱭᱟ, ᱟᱠᱚ ᱟᱹᱛᱩ ᱯᱮ ᱫᱷᱟᱣ ᱞᱤᱧ ᱦᱮᱡ ᱟᱠᱟᱱᱟ, ᱚᱱᱟ ᱨᱮᱭᱟᱜ ᱚᱯᱥᱚᱱ ᱞᱤᱧ ᱮᱢ ᱟᱠᱟᱫᱮᱭᱟ᱾ ᱟᱨᱦᱚᱸ ᱱᱚᱣᱟ ᱡᱮ ᱡᱟᱦᱟᱸ ᱦᱩᱭᱮᱱᱟ, 9 ᱨᱮ ᱦᱩᱭ ᱞᱮᱱ ᱛᱟᱦᱮᱸᱫ, 9 ᱛᱟᱹᱨᱤᱠᱷ ᱨᱮ ᱵᱤᱪᱟᱹᱨ ᱦᱩᱭ ᱞᱮᱱᱟ, 9 ᱛᱟᱹᱨᱤᱠᱷ ᱨᱮ᱾ ᱚᱱᱟ ᱠᱷᱚᱱ ᱱᱚᱜᱼᱚᱭ ᱯᱮ ᱦᱟᱴ ᱜᱟᱱ ᱦᱟᱨᱟᱦᱟᱨᱤ ᱦᱩᱭᱮᱱᱟ᱾ ᱱᱤᱛ ᱦᱟᱹᱵᱤᱡ ᱛᱮ ᱩᱱᱤ ᱢᱟᱹᱡᱷᱤ ᱡᱩᱫᱤ ᱟᱹᱞᱤᱧᱟᱜ ᱛᱤᱨᱮ ᱦᱟᱛᱮ ᱜᱚᱰᱮ ᱠᱚᱜ ᱠᱷᱟᱱᱮ, ᱵᱟᱝᱜᱮ ᱯᱟᱨᱜᱟᱱᱟ ᱵᱟᱵᱟ, ᱛᱮᱦᱮᱧ ᱟᱹᱞᱤᱧ ᱦᱚᱸᱞᱤᱧ ᱵᱟᱹᱲᱤᱡ ᱟᱠᱟᱫ ᱜᱮᱭᱟ, ᱟᱞᱮᱭᱤᱡ ᱦᱚᱯᱚᱱᱮ ᱵᱟᱹᱲᱤᱡ ᱟᱠᱟᱫ ᱜᱮᱭᱟ, ᱛᱚᱵᱮ ᱟᱞᱮ ᱦᱚᱸ ᱵᱟᱞᱮ ᱠᱚᱠᱚᱭᱟ᱾ ᱟᱨ ᱟᱹᱵᱤᱱ ᱦᱚᱸ ᱟᱯᱮ ᱯᱟᱦᱴᱟ ᱠᱷᱚᱱ ᱟᱞᱮ ᱦᱚᱸ 22 ᱞᱟᱠᱷ ᱴᱟᱠᱟ ᱟᱞᱚᱵᱤᱱ ᱠᱚᱭ ᱞᱮᱭᱟ᱾ ᱟᱢᱟᱜ ᱛᱤ ᱡᱟᱸᱜᱟ ᱨᱮ ᱟᱞᱮ ᱞᱮ ᱜᱚᱰᱚᱜ ᱠᱟᱱᱟ, ᱢᱟᱹᱡᱷᱤ ᱵᱟᱵᱟ ᱤᱧᱤᱧ ᱜᱚᱰᱚᱜ ᱠᱟᱱᱟ, ᱚᱱᱟ ᱥᱟᱶᱛᱮ ᱢᱟᱹᱡᱷᱤ ᱦᱚᱯᱚᱱ ᱞᱮ ᱜᱚᱰᱚᱜ ᱠᱟᱱᱟ ᱠᱚ᱾ ᱟᱞᱮ ᱵᱚᱱᱰ ᱯᱮᱯᱟᱨ ᱨᱮ ᱚᱞ ᱠᱟᱛᱮ ᱟᱞᱮ ᱞᱮ ᱥᱚᱦᱤ ᱠᱟᱛᱮ ᱞᱮ ᱮᱢᱟᱢ ᱠᱟᱱᱟ᱾ ᱛᱮᱦᱮᱧ ᱠᱷᱚᱱ ᱫᱚ ᱤᱠᱟᱹ ᱮᱢᱟᱞᱮᱢ ᱟᱨ ᱟᱞᱮᱭᱟᱜ ᱱᱟᱯᱟᱭ ᱞᱮ ᱫᱚᱦᱚ ᱠᱚᱣᱟ᱾ ᱚᱱᱟ ᱨᱮᱱᱟᱜ ᱚᱯᱥᱚᱱ ᱦᱚᱸ, ᱚᱱᱟ ᱨᱮᱭᱟᱜ ᱛᱟᱠ ᱛᱟᱦᱮᱸ ᱠᱟᱱᱟ, ᱚᱱᱟ ᱦᱚᱸ ᱱᱤᱛ ᱦᱟᱹᱵᱤᱡ ᱛᱮ ᱟᱹᱞᱤᱧ ᱴᱷᱮᱱ ᱟᱨᱫᱟᱥ ᱪᱮ ᱟᱹᱞᱤᱧ ᱴᱷᱮᱱ ᱱᱮᱦᱚᱨᱚᱜ ᱦᱚᱸ ᱵᱟᱝ ᱠᱚ ᱜᱚᱰ ᱞᱮᱱᱟ᱾ ᱚᱱᱟᱛᱮ ᱟᱹᱞᱤᱧ ᱵᱚᱲᱦᱮ ᱟᱠᱟᱱᱟᱞᱤᱧ᱾ ᱟᱫᱚ ᱛᱟᱠ ᱢᱟᱠᱚ ᱯᱩᱪᱩᱡ ᱟᱠᱟᱫ ᱜᱮᱭᱟ, ᱡᱟᱦᱟᱸ ᱫᱚ ᱟᱹᱰᱤ ᱢᱤᱫᱴᱟᱝ ᱜᱳᱞᱰᱮᱱ ᱪᱟᱱᱥ, ᱡᱟᱦᱟᱸ ᱫᱚᱠᱚ ᱢᱮᱛᱟᱜ ᱠᱟᱱᱟ ᱥᱳᱱᱟ ᱞᱮᱠᱟᱱ ᱚᱠᱛᱚ, ᱩᱱᱠᱩ ᱢᱟᱠᱚ ᱮᱲᱮ ᱵᱟᱹᱜᱤ ᱟᱠᱟᱫ ᱜᱮᱭᱟ᱾ ᱟᱫᱚ ᱱᱤᱛᱚᱜ ᱟᱹᱵᱤᱱ ᱚᱱᱟ 22 ᱞᱟᱠᱷ ᱴᱟᱠᱟ ᱨᱮᱱᱟᱜ ᱪᱮᱫ ᱠᱟᱛᱷᱟ ᱵᱤᱱ ᱩᱭᱦᱟᱹᱨ ᱟᱠᱟᱫ, ᱚᱱᱟᱜᱮ ᱠᱟᱹᱴᱤᱡ ᱞᱤᱧ ᱠᱩᱞᱤ ᱧᱚᱜᱮᱫ ᱵᱤᱱᱟ᱾ ᱟᱫᱚ 22 ᱞᱟᱠᱷ ᱴᱟᱠᱟ ᱫᱚ ᱵᱟᱭ ᱢᱟᱨᱟᱝᱟ, ᱠᱟᱛᱷᱟ ᱜᱮ ᱢᱟᱨᱟᱝᱟ᱾ ᱟᱫᱚ ᱟᱹᱞᱤᱧ ᱫᱚᱞᱤᱧ ᱢᱮᱱᱮᱫᱼᱟ, ᱱᱩᱠᱩ ᱦᱚᱸ ᱡᱩᱫᱤ ᱱᱤᱛ ᱦᱚᱸ ᱢᱮᱱᱟᱜ ᱜᱮᱭᱟ, ᱟᱨᱦᱚᱸ ᱡᱩᱫᱤ ᱟᱹᱞᱤᱧ ᱛᱟᱞᱟᱨᱮ ᱟᱨᱦᱚᱸ ᱠᱚ ᱜᱚᱰ ᱡᱚᱦᱟᱨᱚᱜᱼᱟ ᱟᱠᱚ, ᱤᱠᱟᱹ ᱫᱚᱞᱤᱧ ᱮᱢᱚᱜ ᱜᱮᱭᱟ᱾ ᱱᱤᱛ ᱦᱟᱹᱵᱤᱡ ᱦᱚᱸ ᱤᱠᱟᱹ ᱢᱮᱱᱟᱜ ᱜᱮᱭᱟ᱾ ᱛᱮᱦᱮᱧ ᱱᱩᱠᱩ ᱢᱤᱫᱴᱟᱝ ᱜᱷᱟᱨᱚᱸᱡᱽ ᱮᱴᱟᱜ ᱫᱷᱚᱨᱚᱢ ᱪᱟᱞᱟᱣ ᱠᱟᱛᱮ ᱩᱱᱠᱩ ᱞᱤᱧ ᱟᱹᱜᱩ ᱠᱮᱫ ᱠᱚᱣᱟ᱾ ᱱᱩᱠᱩ ᱦᱚᱸ, ᱱᱩᱠᱩ ᱢᱟ ᱢᱟᱲᱟᱝ ᱠᱷᱚᱱ ᱟᱵᱚᱣᱟᱜ, ᱟᱹᱞᱤᱧᱟᱜ ᱛᱟᱹᱨᱤ ᱨᱮᱜᱮ ᱢᱮᱱᱟᱜ ᱠᱚᱣᱟ᱾ ᱟᱹᱞᱤᱧ ᱨᱮᱱ ᱦᱚᱯᱚᱱ ᱠᱟᱱᱟ ᱠᱚ, ᱢᱟᱹᱡᱷᱤ ᱡᱟᱦᱟᱸ ᱢᱮᱱᱟᱜ ᱠᱚᱣᱟ, ᱩᱱᱠᱩ ᱫᱚ ᱟᱹᱞᱤᱧ ᱨᱮᱱ ᱦᱚᱯᱚᱱ ᱠᱟᱱᱟ ᱠᱚ, ᱢᱟᱹᱡᱷᱤ ᱨᱮᱱ ᱦᱚᱯᱚᱱ ᱟᱹᱛᱩ ᱦᱚᱲ᱾ ᱩᱱᱠᱩ ᱦᱚᱸ ᱡᱩᱫᱤ ᱟᱹᱞᱤᱧᱟᱜ ᱛᱟᱹᱨᱤ ᱨᱮ ᱦᱮᱡ ᱠᱟᱛᱮ ᱠᱚ ᱜᱚᱰ ᱡᱚᱦᱟᱨᱚᱜᱼᱟ ᱠᱚ, ᱩᱱᱠᱩ ᱦᱚᱸ ᱤᱠᱟᱹ ᱫᱚᱞᱤᱧ ᱮᱢᱟ ᱠᱚᱜᱮᱭᱟ᱾ ᱟᱨ ᱤᱠᱟᱹ ᱠᱚ ᱠᱷᱚᱡᱮᱱ ᱯᱚᱨᱮ ᱚᱱᱛᱮ ᱦᱚᱨ ᱞᱤᱧ ᱧᱮᱞᱟ, ᱱᱩᱠᱩ ᱞᱟᱹᱜᱤᱫ ᱛᱷᱚᱭᱛᱷᱟᱱ ᱟᱨ ᱱᱩᱠᱩ ᱞᱟᱹᱜᱤᱫ ᱱᱟᱯᱟᱭ ᱠᱚ ᱠᱚᱨᱟᱣᱟ, ᱮᱱᱠᱷᱟᱱ ᱫᱚ ᱚᱱᱟ ᱦᱚᱸᱞᱤᱧ, ᱩᱱᱠᱩ ᱫᱚ ᱤᱠᱟᱹ ᱦᱚᱸᱞᱤᱧ ᱮᱢ ᱫᱟᱲᱮᱭᱟᱠᱚ ᱜᱮᱭᱟ᱾ ᱟᱨ ᱡᱩᱫᱤ ᱱᱚᱣᱟ ᱟᱠᱚ ᱢᱟᱹᱡᱷᱤ ᱵᱟᱵᱟ ᱟᱹᱞᱤᱧ ᱴᱷᱮᱱ ᱵᱟᱨ ᱵᱟᱨ ᱱᱤᱛ ᱦᱟᱹᱵᱤᱡ ᱛᱮᱦᱚᱸ ᱵᱟᱝ ᱠᱚ ᱥᱮᱴᱮᱨᱚᱜᱼᱟ, ᱦᱚᱸ ᱯᱩᱨᱟᱹ ᱛᱟᱭᱚᱢ ᱛᱮᱦᱚᱸ, ᱮᱱᱠᱷᱟᱱ ᱫᱚ ᱛᱟᱭᱚᱢ ᱪᱮᱫ ᱞᱤᱧ ᱪᱤᱠᱟᱹᱭᱟ? ᱚᱱᱟ ᱫᱚ ᱱᱟᱦᱟᱜ ᱟᱹᱞᱤᱧᱟᱜ ᱦᱚᱸ ᱢᱤᱫᱴᱟᱝ ᱥᱚᱢᱟᱡᱽ ᱞᱮᱠᱟᱛᱮ ᱟᱹᱞᱤᱧᱟᱜ ᱢᱤᱫᱴᱟᱝ ᱟᱨᱦᱚᱸ ᱟᱹᱞᱤᱧ ᱠᱷᱚᱱ ᱟᱨ ᱢᱟᱨᱟᱝ ᱠᱚ ᱢᱮᱱᱟᱜ ᱠᱚ ᱛᱟᱵᱚᱱᱟ, ᱜᱚᱢᱠᱮ ᱠᱚ, ᱩᱱᱠᱩ ᱴᱷᱮᱱ ᱤᱭᱟᱹ ᱠᱟᱛᱮ, ᱠᱟᱛᱷᱟ ᱠᱚ ᱦᱟᱛᱟᱣ ᱠᱟᱛᱮ ᱪᱮᱫ ᱞᱤᱧ ᱪᱤᱠᱟᱹᱭᱟ, ᱚᱱᱟ ᱫᱚ ᱟᱹᱞᱤᱧ ᱞᱤᱧ ᱵᱩᱡᱷᱟᱹᱣᱟ ᱩᱱᱠᱩ ᱥᱟᱞᱟᱜ, ᱢᱟᱱᱮ ᱱᱚᱝᱠᱟ ᱜᱚᱯᱚᱲᱚ ᱠᱟᱛᱮ, ᱡᱳᱜᱟᱡᱳᱜᱽ ᱠᱟᱛᱮ ᱱᱟᱦᱟᱜ᱾ ᱴᱷᱤᱠ ᱜᱮᱭᱟ ᱯᱟᱨᱜᱟᱱᱟ ᱵᱟᱵᱟ, ᱟᱹᱰᱤ ᱟᱭᱢᱟ ᱥᱟᱨᱦᱟᱣ᱾ ᱡᱟᱦᱳ, ᱟᱹᱰᱤ ᱱᱟᱯᱟᱭ ᱠᱟᱛᱷᱟ ᱵᱤᱱ ᱮᱢ ᱠᱮᱜᱼᱟ ᱥᱚᱢᱟᱡᱽ ᱞᱟᱹᱜᱤᱫ, ᱡᱟᱦᱟᱸᱛᱮ ᱟᱹᱵᱤᱱᱟᱜ ᱠᱟᱹᱢᱤ ᱠᱚ ᱟᱹᱰᱤ ᱥᱟᱨᱦᱟᱣᱟᱱᱟᱜ ᱜᱮᱭᱟ᱾ ᱛᱮᱦᱮᱧ ᱡᱚᱠᱷᱚᱱ ᱡᱟᱦᱟᱸᱭ ᱵᱷᱩᱞ ᱟᱠᱟᱫ, ᱡᱟᱦᱟᱸᱭ ᱵᱟᱹᱲᱤᱡ ᱟᱠᱟᱫ, ᱩᱱᱤ ᱟᱹᱰᱤ ᱞᱮᱠᱟᱱ ᱛᱟᱠ ᱵᱤᱱ ᱮᱢ ᱠᱟᱣᱫᱮᱭᱟ᱾ ᱛᱟᱠ ᱡᱚᱠᱷᱚᱱ ᱯᱩᱪᱩᱡ ᱟᱠᱟᱫᱼᱟ, ᱚᱱᱟ ᱦᱚᱸ ᱦᱤᱡᱩᱜ ᱠᱟᱱ ᱫᱤᱱ ᱨᱮ ᱟᱡ ᱮ ᱵᱷᱳᱜᱟ ᱚᱱᱟ ᱨᱮᱱᱟᱜ ᱢᱟ᱾ ᱟᱫᱚ ᱟᱥᱚᱜ ᱟᱹᱞᱤᱧ ᱟᱹᱞᱤᱧᱟᱜ ᱪᱮᱱᱮᱞ ᱦᱚᱛᱮ ᱛᱮᱦᱚᱸ ᱥᱟᱱᱟᱢ ᱧᱮᱧᱮᱞᱤᱭᱟᱹ ᱠᱚᱴᱷᱮᱱ ᱡᱮ ᱟᱹᱵᱤᱱ ᱞᱮᱠᱟᱱ ᱩᱭᱦᱟᱹᱨ ᱵᱤᱪᱟᱹᱨᱟᱱ ᱫᱤᱥᱚᱢ ᱨᱮ ᱯᱟᱨᱜᱟᱱᱟ ᱵᱟᱵᱟ ᱠᱚᱠᱚ ᱚᱢᱚᱱ ᱞᱮᱱᱠᱷᱟᱱ, ᱚᱯᱮᱞ ᱞᱮᱱᱠᱷᱟᱱ, ᱡᱟᱦᱟᱸᱛᱮ ᱡᱟᱦᱟᱸ ᱛᱤᱱᱟᱹᱜ ᱜᱮ ᱟᱵᱚ ᱫᱷᱚᱨᱚᱢ ᱠᱷᱚᱱ ᱠᱚ ᱩᱪᱟᱹᱲ ᱟᱠᱟᱱ ᱟᱨ ᱵᱟᱝ ᱠᱚ ᱥᱟᱦᱟ ᱟᱠᱟᱱ, ᱩᱱᱠᱩ ᱟᱹᱰᱤ ᱱᱟᱯᱟᱭ ᱛᱮᱠᱚ ᱦᱮᱡ ᱨᱩᱣᱟᱹᱲᱚᱜ ᱛᱟᱵᱚᱱᱟ᱾ ᱟᱫᱚ ᱢᱩᱪᱟᱹᱫ ᱨᱮ ᱟᱨ ᱢᱤᱫᱴᱟᱝ ᱠᱩᱠᱞᱤ ᱞᱤᱧ ᱫᱚᱦᱚ ᱜᱚᱫ ᱠᱮᱭᱟ, ᱩᱭᱦᱟᱹᱨ ᱜᱚᱫ ᱠᱮᱭᱟ, ᱡᱮ ᱛᱮᱦᱮᱧ ᱡᱚᱠᱷᱚᱱ ᱟᱵᱚ ᱥᱚᱢᱟᱡᱽ ᱠᱷᱚᱱ ᱟᱹᱰᱤ ᱟᱭᱢᱟ ᱱᱚᱝᱠᱟ ᱜᱮ ᱢᱮᱱᱟᱜ ᱟᱠᱟᱫ ᱠᱚᱣᱟ, ᱮᱴᱟᱜ ᱫᱷᱚᱨᱚᱢ ᱛᱮᱠᱚ ᱩᱪᱟᱹᱲᱚᱜ ᱠᱟᱱᱟ᱾ ᱟᱨ ᱩᱪᱟᱹᱲ ᱨᱮᱱᱟᱜ ᱠᱟᱨᱚᱱ ᱫᱚ ᱢᱟᱹᱡᱷᱤ ᱵᱟᱵᱟ, ᱯᱟᱨᱜᱟᱱᱟ ᱵᱟᱵᱟ ᱠᱚᱜᱮ ᱦᱟᱸᱜ ᱠᱚ ᱠᱟᱹᱴᱩᱵ ᱛᱮᱠᱚ ᱩᱫᱩᱜ ᱢᱟᱜᱟᱞᱮᱫ ᱠᱚᱣᱟ᱾ ᱟᱫᱚ ᱱᱚᱣᱟ ᱨᱮ ᱟᱹᱵᱤᱱ ᱪᱮᱫ ᱵᱤᱱ ᱢᱮᱱ ᱧᱚᱜᱟ? ᱟᱫᱚ ᱱᱚᱣᱟ ᱫᱚ ᱟᱹᱞᱤᱧ ᱞᱤᱧ ᱢᱮᱱᱮᱜᱼᱟ, ᱩᱪᱟᱹᱲᱚᱜ ᱞᱟᱦᱟᱨᱮ ᱢᱤᱫ ᱦᱚᱲ ᱩᱛᱤ ᱥᱩᱛᱤ ᱡᱩᱫᱤ ᱦᱚᱴᱚᱜ ᱨᱮ ᱩᱛᱟᱹᱨᱮᱢ ᱞᱤᱸᱵᱩᱫ ᱮᱭᱟ, ᱚᱱᱟ ᱞᱤᱸᱵᱩᱫ ᱢᱟᱱᱮ ᱰᱟᱸᱰᱮᱭᱟ, ᱚᱱᱟ ᱠᱷᱟᱱ ᱫᱚ ᱢᱤᱫ ᱦᱚᱲ ᱵᱟᱭ ᱮᱢ ᱫᱟᱲᱮᱭᱟᱜ ᱜᱮᱭᱟ᱾ ᱚᱲᱟᱜ ᱫᱩᱣᱟᱹᱨᱮᱢ ᱟᱹᱠᱷᱨᱤᱧ ᱦᱚᱪᱚᱭᱟ, ᱰᱟᱹᱝᱨᱤ ᱢᱮᱨᱚᱢ ᱟᱹᱠᱷᱨᱤᱧ ᱦᱚᱪᱚᱭᱟ, ᱮᱱᱠᱷᱟᱱ ᱚᱱᱠᱟ ᱠᱟᱛᱮ ᱫᱚ ᱚᱱᱠᱟ ᱩᱱᱟᱹᱜ ᱫᱚ ᱟᱵᱚᱣᱟᱜ ᱰᱟᱸᱰᱮ ᱫᱚ ᱵᱟᱹᱱᱩᱜ ᱟᱹᱱᱤᱡ᱾ ᱟᱵᱚ ᱥᱚᱢᱵᱷᱚᱵ ᱞᱮᱠᱟᱛᱮ ᱞᱩᱛᱩᱨ ᱯᱮᱴᱮᱨ ᱢᱮᱱᱟᱜ ᱜᱮ ᱛᱟᱵᱚᱱᱟ, ᱚᱱᱟ ᱫᱚ ᱵᱟᱹᱱᱩᱜ ᱟᱹᱱᱤᱡ ᱢᱮᱱᱛᱮ ᱫᱚ ᱵᱟᱝᱜᱮ᱾ ᱞᱩᱛᱩᱨ ᱯᱮᱴᱮᱨ ᱞᱮᱠᱟᱛᱮ ᱩᱱᱤ ᱫᱚᱵᱚᱱ ᱠᱚᱭᱮᱭᱟ ᱟᱨ ᱟᱵᱚ ᱥᱟᱶᱛᱟ ᱥᱚᱢᱟᱡᱽ ᱨᱮᱜᱮ ᱵᱚᱱ ᱟᱹᱜᱩᱭᱮᱭᱟ᱾ ᱡᱩᱫᱤ ᱩᱱᱤ ᱞᱩᱛᱩᱨ ᱯᱮᱴᱮᱨ ᱞᱮᱠᱟ ᱵᱚᱱ ᱵᱟᱵᱚᱱ ᱰᱟᱸᱰᱮᱭᱮᱭᱟ, ᱡᱟᱹᱥᱛᱤ ᱜᱮ ᱡᱟᱹᱥᱛᱤ ᱩᱱᱤ ᱫᱚ ᱵᱷᱟᱹᱨᱭᱟᱹ ᱵᱚ ᱜᱚᱜ ᱟᱭᱟ, ᱩᱱᱤ ᱵᱟᱭ ᱥᱟᱦᱟᱣ ᱫᱟᱲᱮᱭᱟᱜᱼᱟ, ᱵᱟᱭ ᱮᱢ ᱫᱟᱲᱮᱭᱟᱜᱼᱟ, ᱮᱱᱠᱷᱟᱱ ᱵᱚᱲᱦᱮ ᱛᱮ ᱥᱟᱦᱟᱜᱼᱟᱭ᱾ ᱥᱟᱦᱟ ᱞᱮᱱᱠᱷᱟᱱ ᱟᱵᱚ, ᱵᱟᱠᱷᱟᱱ ᱟᱵᱚ, ᱟᱠᱚ ᱠᱚ ᱥᱟᱦᱟᱭᱟ, ᱮᱠ ᱜᱷᱩᱨᱤᱭᱟᱹᱭᱟ ᱠᱚ᱾ ᱮᱱᱠᱷᱟᱱ ᱟᱵᱚ ᱛᱮᱜᱮ ᱵᱚ ᱥᱟᱦᱟ ᱠᱮᱫᱮᱭᱟ, ᱟᱨ ᱵᱟᱝᱠᱷᱟᱱ ᱟᱡᱛᱮ ᱥᱟᱦᱟᱜᱼᱟᱭ᱾ ᱮᱱᱠᱷᱟᱱ ᱟᱵᱚᱣᱟᱜ ᱥᱟᱶᱛᱟ ᱥᱚᱢᱟᱡᱽ ᱨᱮ ᱛᱟᱦᱮᱱ ᱦᱚᱲ, ᱟᱵᱚᱣᱟᱜ ᱢᱤᱫᱴᱟᱝ ᱜᱷᱟᱨᱚᱸᱡᱽ ᱨᱮᱱ ᱛᱟᱦᱮᱱ ᱦᱚᱲ, ᱢᱟᱹᱡᱷᱤ ᱫᱚ ᱥᱟᱭᱞᱟᱥᱠᱟᱨ ᱦᱚᱯᱚᱱ ᱛᱟᱭ, ᱢᱟᱹᱡᱷᱤ ᱨᱮᱱ ᱦᱚᱯᱚᱱ ᱫᱚ ᱚᱠᱚᱭ ᱫᱚᱭ ᱠᱩᱢᱵᱽᱲᱩ ᱜᱮᱭᱟᱭ, ᱚᱠᱚᱭ ᱫᱚᱭ ᱡᱩᱢᱲᱤ ᱜᱮᱭᱟᱭ, ᱚᱠᱚᱭ ᱫᱚ ᱫᱤᱱ ᱜᱮ ᱫᱚᱨᱵᱟᱨᱮ ᱪᱟᱞᱟᱜᱼᱟ, ᱚᱠᱚᱭ ᱫᱚ ᱫᱤᱱ ᱜᱮ ᱦᱟᱹᱠᱩ ᱜᱚᱡ, ᱥᱮᱸᱫᱽᱨᱟ ᱠᱟᱨᱠᱟ, ᱚᱠᱚᱭ ᱫᱚ ᱫᱤᱱ ᱦᱤᱞᱳᱜ ᱜᱮ ᱠᱟᱹᱢᱤᱭᱟᱭ, ᱚᱠᱚᱭ ᱫᱚ ᱫᱤᱱ ᱦᱤᱞᱳᱜ ᱜᱮ ᱫᱩᱲᱩᱵ ᱠᱟᱛᱮ ᱡᱚᱢᱟᱭ᱾ ᱢᱮᱱ ᱫᱚ ᱫᱩᱲᱩᱵ ᱠᱟᱛᱮ ᱡᱚᱢᱤᱡ ᱦᱚᱸ ᱟᱡᱤᱡ ᱦᱚᱯᱚᱱ ᱜᱮ, ᱠᱩᱢᱵᱽᱲᱩ ᱵᱩᱠᱲᱩᱭᱤᱡ ᱦᱚᱸ ᱟᱡᱤᱡ ᱦᱚᱯᱚᱱ ᱜᱮ, ᱟᱨ ᱦᱟᱴ ᱯᱟᱴ ᱫᱟᱬᱟ ᱡᱚᱝᱟ, ᱫᱚᱝ ᱮᱱᱮᱡ, ᱞᱟᱜᱽᱲᱮ ᱮᱱᱮᱡ, ᱩᱱᱤ ᱦᱚᱸ ᱟᱡᱤᱡ ᱦᱚᱯᱚᱱ ᱜᱮ᱾ ᱩᱱᱠᱩ ᱠᱚ ᱡᱚᱛᱚ ᱥᱟᱢᱟᱝ ᱛᱮ ᱟᱡ ᱮ ᱡᱚᱛᱚ ᱜᱮ ᱥᱟᱢᱴᱟᱣ ᱠᱚᱣᱟ, ᱡᱚᱛᱚ ᱜᱮ ᱟᱡ ᱨᱮᱱ ᱦᱚᱯᱚᱱ ᱵᱩᱡᱷᱟᱹᱣ ᱥᱩᱡᱷᱟᱹᱣ ᱠᱟᱛᱮ ᱩᱱᱠᱩ ᱫᱚ ᱟᱡᱟᱜ ᱛᱟᱹᱨᱤ ᱨᱮᱜᱮ ᱫᱚᱦᱚ ᱠᱚᱣᱟ᱾ ᱟᱨ ᱚᱱᱠᱟ ᱵᱷᱮᱯᱮᱜᱮᱫ ᱛᱮᱫᱚ ᱚᱱᱟ ᱫᱚ ᱵᱟᱭ ᱜᱟᱱᱚᱜᱼᱟ᱾ ᱵᱚᱲᱦᱮ ᱛᱮᱜᱮ ᱩᱱᱤ ᱮᱴᱟᱜ ᱫᱷᱚᱨᱚᱢᱮ ᱪᱟᱞᱟᱜᱼᱟ, ᱵᱚᱲᱦᱮ ᱛᱮᱜᱮ ᱦᱟᱱᱟ ᱠᱷᱨᱤᱥᱴᱟᱱ ᱫᱷᱚᱨᱚᱢᱮ ᱪᱟᱞᱟᱜᱼᱟ, ᱩᱱᱤᱢ ᱪᱮᱫ ᱵᱤᱱ ᱪᱤᱠᱟᱹᱭᱟ? ᱚᱱᱮ ᱚᱱᱟᱜᱮ ᱟᱹᱞᱤᱧ ᱞᱤᱧ ᱢᱮᱱᱮᱫᱼᱟ, ᱟᱵᱚᱣᱟᱜ ᱫᱷᱚᱨᱚᱢ ᱠᱷᱚᱱ ᱮᱴᱟᱜ ᱫᱷᱚᱨᱚᱢ ᱛᱮ ᱟᱞᱚ ᱠᱚ ᱪᱟᱞᱟᱜ ᱢᱟ, ᱩᱱᱠᱩ ᱟᱵᱚ ᱛᱮᱵᱚᱱ ᱟᱯᱱᱟᱨ ᱟᱹᱜᱩ ᱠᱚᱣᱟ᱾ ᱟᱹᱞᱤᱧ ᱫᱚᱞᱤᱧ ᱢᱮᱱᱮᱫᱼᱟ, ᱟᱹᱰᱤ ᱡᱟᱹᱥᱛᱤ ᱵᱟᱵᱚ ᱰᱟᱸᱰᱮ ᱠᱚᱣᱟ᱾ ᱟᱨ ᱢᱟᱹᱡᱷᱤ ᱵᱟᱵᱟ ᱱᱤᱱᱟᱹᱜ ᱥᱟᱱᱟᱢ ᱢᱟᱹᱡᱷᱤ ᱠᱚ ᱞᱟᱹᱠᱛᱤ ᱠᱟᱱᱟ ᱡᱮ ᱟᱵᱚ ᱮᱢ ᱫᱟᱲᱮᱭᱟᱜ ᱢᱟᱭ ᱞᱩᱛᱩᱨ ᱯᱮᱴᱮᱨ ᱞᱮᱠᱟ᱾ ᱚᱱᱟ ᱫᱚ ᱛᱤᱱ ᱫᱤᱱ ᱡᱩᱫᱤ ᱩᱱᱤ ᱦᱚᱸᱭ ᱵᱷᱩᱞᱮᱫ ᱜᱮᱭᱟ, ᱵᱩᱡᱷᱟᱹᱣ ᱵᱩᱡᱷᱟᱹᱣ ᱛᱮ ᱢᱤᱫ ᱛᱮᱠᱟᱨ, ᱵᱟᱨ ᱛᱮᱠᱟᱨ, ᱯᱮ ᱛᱮᱠᱟᱨ ᱦᱟᱹᱵᱤᱡ ᱩᱱᱤ ᱵᱚ ᱵᱩᱡᱷᱟᱹᱣᱟᱭ ᱜᱮᱭᱟ᱾ ᱮᱱᱠᱟᱛᱮ ᱵᱩᱡᱷᱟᱹᱣᱟᱭ, ᱮᱱᱠᱟᱛᱮ ᱩᱛᱟᱹᱨ ᱱᱟᱥᱮᱱᱟᱜ ᱫᱚ ᱞᱩᱛᱩᱨ ᱵᱚᱱ ᱯᱮᱴᱮᱨ ᱧᱚᱜᱮᱭᱟ᱾ ᱚᱱᱟ ᱢᱮᱱᱛᱮ ᱠᱷᱟᱹᱞᱤ ᱜᱩᱰᱤ ᱢᱮᱥᱟ ᱤᱠᱲᱩᱢ ᱠᱟᱛᱮ ᱤᱭᱟᱹᱨᱮ ᱜᱩᱰᱤ ᱨᱮᱵᱚᱱ ᱤᱠᱲᱩᱢᱮᱭᱟ ᱵᱚᱱ ᱟᱨ ᱵᱚᱱ ᱯᱮᱴᱮᱨᱟ, ᱚᱱᱠᱟ ᱫᱚ ᱵᱟᱝᱜᱮ᱾ ᱡᱮᱢᱚᱱ ᱦᱟᱹᱥᱩ ᱫᱚ ᱠᱷᱩᱵ ᱪᱩᱠᱛᱩ ᱢᱟᱭᱟᱢ ᱠᱚ ᱡᱚᱨᱚ ᱡᱚᱨᱚ ᱦᱟᱹᱵᱤᱡ ᱫᱚ ᱟᱞᱚ ᱦᱩᱭ ᱜᱚᱫᱚᱜ ᱢᱟ᱾ ᱡᱮᱢᱚᱱ ᱵᱤᱧ ᱦᱚᱸ ᱟᱞᱚ ᱜᱩᱡᱩᱜ ᱢᱟ, ᱦᱟᱯᱟ ᱦᱚᱸ ᱟᱞᱚ ᱨᱟᱹᱯᱩᱫᱚᱜ ᱢᱟ, ᱚᱱᱠᱟ ᱞᱮᱠᱟ᱾ ᱡᱮᱢᱚᱱ ᱟᱵᱚᱣᱟᱜ ᱥᱟᱶ ᱨᱮᱵᱚᱱ ᱫᱚᱦᱚ ᱫᱟᱲᱮᱭᱟᱭ ᱢᱟ᱾ ᱱᱚᱣᱟ ᱫᱚ ᱡᱚᱛᱚ ᱢᱟᱹᱡᱷᱤ ᱦᱚᱲ ᱴᱷᱮᱱ ᱞᱤᱧ ᱢᱮᱱᱮᱫᱼᱟ, ᱡᱚᱛᱚ ᱜᱮ ᱟᱵᱚ ᱱᱚᱣᱟ ᱠᱚ ᱟᱸᱡᱚᱢ ᱯᱮ ᱛᱟᱵᱚᱱ᱾ ᱱᱚᱰᱮ ᱠᱷᱚᱱ ᱟᱹᱰᱤ ᱡᱟᱹᱥᱛᱤ ᱡᱩᱨᱤᱢᱟᱱᱟᱭᱮᱫ ᱠᱚ ᱠᱷᱟᱹᱛᱤᱨ ᱟᱵᱚᱨᱮᱱ ᱦᱚᱯᱚᱱ ᱟᱵᱚ ᱛᱮᱵᱚ ᱥᱟᱦᱟᱭᱮᱫ ᱠᱚᱣᱟ ᱟᱨ ᱠᱚ ᱥᱟᱦᱟᱜ ᱠᱟᱱᱟ᱾ ᱟᱵᱚ ᱦᱚᱸᱵᱚ ᱥᱟᱦᱟᱭᱮᱫ ᱠᱚᱣᱟ, ᱟᱠᱚ ᱛᱮᱦᱚᱸ ᱠᱚ ᱥᱟᱦᱟᱜ ᱠᱟᱱᱟ᱾ ᱟᱵᱚ ᱦᱚᱸ ᱵᱟᱵᱚ ᱥᱟᱦᱟ ᱠᱚᱣᱟ ᱟᱨ ᱟᱠᱚ ᱦᱚᱸ ᱟᱞᱚ ᱠᱚ ᱥᱟᱦᱟᱜ ᱢᱟ ᱢᱮᱱᱛᱮ ᱟᱹᱞᱤᱧ ᱥᱟᱱᱟᱢ ᱢᱟᱹᱡᱷᱤ ᱠᱚᱴᱷᱮᱱ ᱞᱤᱧ ᱱᱮᱦᱚᱨᱚᱜ ᱠᱟᱱᱟ᱾ ᱟᱨ ᱟᱹᱞᱤᱧᱟᱜ ᱯᱤᱲ ᱨᱮᱫᱚ ᱱᱚᱣᱟ ᱠᱚᱜᱮ ᱞᱤᱧ ᱞᱟᱹᱭ ᱥᱚᱡᱷᱮᱭᱟ, ᱟᱨ ᱮᱴᱟᱜ ᱯᱤᱲ ᱨᱮᱦᱚᱸ ᱱᱚᱝᱠᱟ ᱜᱮ ᱯᱟᱨᱜᱟᱱᱟ ᱠᱚ ᱥᱟᱱᱟᱢ ᱠᱚᱞᱮ ᱢᱤᱫᱚᱜᱼᱟ ᱟᱨ ᱥᱟᱱᱟᱢ ᱠᱚᱜᱮ ᱱᱚᱝᱠᱟ ᱪᱮᱸᱜᱷᱟ ᱪᱤᱨᱜᱟᱹᱞᱚᱜᱼᱟ ᱞᱮ᱾ ᱱᱚᱣᱟ ᱠᱟᱛᱷᱟ ᱱᱟᱦᱟᱜ ᱞᱤᱧ ᱛᱮᱦᱮᱧ ᱞᱤᱧ, ᱢᱟᱱᱮ ᱡᱩᱨᱤᱢᱟᱱᱟ ᱥᱮ ᱰᱷᱮᱨ ᱟᱞᱚ᱾ ᱱᱚᱣᱟ ᱠᱟᱛᱷᱟ ᱟᱹᱞᱤᱧ ᱞᱤᱧ ᱢᱮᱱ ᱠᱮᱜᱼᱟ᱾ ᱡᱚᱛᱚ ᱠᱚᱜᱮᱧ ᱪᱮᱸᱜᱷᱟ ᱪᱤᱨᱜᱟᱹᱞᱮᱫ ᱵᱚᱱᱟ᱾ ᱯᱟᱨᱜᱟᱱᱟ ᱜᱚᱢᱠᱮ ᱠᱚᱦᱚᱸ ᱟᱹᱰᱤ ᱜᱟᱱ ᱢᱮᱱᱟᱜ ᱟᱠᱟᱫ ᱠᱚᱜᱮᱭᱟ᱾ ᱯᱟᱨᱜᱟᱱᱟ ᱠᱚ ᱠᱟᱹᱴᱤᱡ ᱵᱟᱞᱮ ᱜᱟᱱ ᱫᱷᱟᱨᱟᱭᱮᱫ ᱜᱮᱭᱟ᱾ ᱤᱧ ᱫᱚᱧ ᱜᱟᱱᱮᱫ ᱪᱚ ᱵᱟᱝ ᱪᱚ, ᱦᱳᱭᱛᱳ ᱟᱹᱵᱤᱱ ᱱᱟᱦᱟᱜ ᱵᱤᱱ ᱵᱩᱡᱷᱟᱹᱣᱮᱫᱼᱟ, ᱢᱮᱱᱠᱷᱟᱱ ᱫᱚ ᱢᱟᱹᱡᱷᱤ ᱠᱚᱦᱚᱸ ᱵᱟᱠᱚ ᱜᱟᱱ ᱫᱷᱟᱨᱟᱭᱮᱫ ᱜᱮᱭᱟ᱾ ᱢᱟᱹᱡᱷᱤ ᱠᱚ ᱥᱚᱪᱮᱛᱚᱱ ᱞᱟᱹᱜᱤᱫ ᱛᱮ ᱯᱟᱨᱜᱟᱱᱟ ᱢᱮᱱᱟᱜ ᱠᱚᱣᱟ, ᱯᱟᱨᱜᱟᱱᱟ ᱞᱟᱛᱟᱨ ᱨᱮ ᱟᱨᱦᱚᱸ ᱥᱟᱶᱛᱟ ᱢᱟᱹᱡᱷᱤ ᱠᱚ ᱢᱮᱱᱟᱜ ᱠᱚᱣᱟ, ᱟᱨ ᱥᱟᱶᱛᱟ ᱢᱟᱹᱡᱷᱤ ᱞᱟᱛᱟᱨ ᱨᱮ ᱢᱟᱹᱡᱷᱤ ᱠᱚ ᱢᱮᱱᱟᱜ ᱠᱚᱜᱮ ᱛᱟᱵᱚᱱᱟ᱾ ᱵᱤᱪᱟᱹᱨ ᱢᱟ ᱯᱟᱸᱪᱚ ᱯᱟᱸᱪᱚ ᱱᱚᱝᱠᱟ ᱢᱮᱱᱟᱜ ᱜᱮ ᱛᱟᱵᱚᱱᱟ᱾ ᱢᱤᱫᱴᱟᱝ ᱢᱟᱹᱡᱷᱤ ᱵᱟᱭ ᱜᱟᱱ ᱞᱮᱜᱼᱟ, ᱟᱨᱦᱚᱸ ᱢᱚᱬᱮ ᱜᱚᱴᱟᱝ ᱢᱟᱹᱡᱷᱤ ᱟᱱᱛᱮ ᱵᱤᱪᱟᱹᱨ ᱦᱩᱭᱩᱜᱼᱟ, ᱥᱟᱶᱛᱟ ᱢᱟᱹᱡᱷᱤ ᱟᱱᱛᱮ᱾ ᱟᱨ ᱥᱟᱶᱛᱟ ᱢᱟᱹᱡᱷᱤ ᱟᱱᱛᱮ ᱵᱤᱪᱟᱹᱨ ᱵᱟᱭ ᱜᱟᱱᱮᱜᱼᱟ, ᱟᱨᱦᱚᱸ ᱛᱮ ᱫᱮᱥ ᱯᱟᱨᱜᱟᱱᱟ ᱠᱚ ᱵᱤᱪᱟᱹᱨ ᱢᱮᱱᱟᱜ ᱜᱮ ᱛᱟᱵᱚᱱᱟ, ᱟᱨᱦᱚᱸ ᱯᱟᱨᱜᱟᱱᱟ ᱵᱤᱪᱟᱹᱨ ᱢᱮᱱᱟᱜ ᱜᱮ ᱛᱟᱵᱚᱱᱟ᱾ ᱡᱚᱛᱚ ᱟᱵᱚᱣᱟᱜ ᱢᱤᱫᱴᱟᱝ ᱥᱤᱥᱴᱮᱢ ᱢᱮᱱᱟᱜᱼᱟ, ᱯᱟᱸᱪᱚ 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 ᱚᱱᱠᱟ ᱞᱮᱠᱟ ᱛᱮᱵᱚᱱ ᱵᱤᱪᱟᱹᱨᱟᱵᱚᱱ ᱟᱨ ᱵᱚ ᱥᱚᱞᱦᱮ ᱥᱮᱫ ᱵᱚᱱ ᱟᱹᱜᱩᱭᱟ ᱢᱮᱱᱛᱮ ᱟᱹᱞᱤᱧ ᱫᱚ ᱟᱹᱰᱤ ᱟᱹᱰᱤ ᱞᱤᱧ ᱱᱮᱦᱚᱨᱚᱜ ᱠᱟᱱᱟ᱾ ᱥᱟᱱᱟᱢ ᱠᱚᱴᱷᱮᱱ ᱱᱚᱣᱟ ᱱᱮᱦᱚᱨ ᱛᱟᱦᱮᱸᱭᱮᱱᱟ᱾ ᱛᱮᱦᱮᱧ ᱠᱷᱚᱱ ᱫᱚ ᱥᱟᱢᱮᱞᱟᱭ ᱡᱚᱛᱚ ᱜᱮ ᱢᱤᱫ ᱨᱮᱵᱚᱱ ᱛᱟᱦᱮᱱᱟ, ᱢᱤᱫ ᱢᱟᱸᱫᱽ ᱨᱮ ᱟᱹᱛᱤᱧ, ᱢᱤᱫ ᱵᱷᱤᱴᱟᱹᱣᱟᱜ ᱪᱮᱯᱮᱡ ᱠᱚ ᱠᱟᱱᱟ ᱵᱚᱱ, ᱢᱤᱫ ᱢᱟᱭᱟᱢ ᱛᱮ ᱟᱹᱛᱩᱜ ᱠᱚ ᱠᱟᱱᱟ ᱵᱚᱱ᱾ ᱛᱮᱦᱮᱧ ᱚᱱᱟ ᱡᱤᱱᱤᱥ ᱟᱵᱚ ᱴᱷᱮᱱ ᱠᱷᱚᱱ ᱟᱫᱚᱜ ᱠᱟᱱᱟ᱾ ᱛᱮᱦᱮᱧ ᱦᱟᱯᱲᱟᱢ ᱠᱚᱠᱚ ᱢᱮᱱ ᱞᱮᱜᱼᱟ, ᱱᱚᱣᱟ ᱡᱤᱱᱤᱥ ᱟᱵᱚ ᱛᱤᱸᱜᱩ ᱨᱩᱣᱟᱹᱲ ᱛᱮ ᱦᱩᱭ ᱟᱵᱚᱱᱟ᱾ ᱢᱟ᱾ ᱟᱫᱚ ᱯᱟᱨᱜᱟᱱᱟ ᱵᱟᱵᱟ, ᱡᱟᱦᱟᱸ ᱫᱚᱵᱮᱱ ᱢᱮᱱ ᱠᱮᱜᱼᱟ, ᱞᱩᱛᱩᱨ ᱨᱮ ᱡᱮᱢᱚᱱ ᱜᱩᱰᱤ ᱢᱮᱥᱟ ᱯᱮᱴᱮᱨ ᱱᱟᱦᱟᱜ᱾ ᱦᱳᱭ᱾ ᱟᱫᱚ ᱛᱮᱦᱮᱧ ᱢᱟ ᱟᱹᱞᱤᱧ ᱞᱤᱧ ᱢᱮᱱᱟ, ᱡᱚᱛᱚ ᱚᱲᱟᱜ ᱨᱮᱜᱮ ᱰᱟᱹᱝᱨᱤ ᱠᱚ ᱢᱮᱱᱟᱜ ᱠᱚᱣᱟ, ᱢᱤᱦᱩ ᱢᱮᱨᱚᱢ ᱠᱚ ᱢᱮᱱᱟᱜ ᱟᱠᱟᱫ ᱠᱚᱣᱟ᱾ ᱡᱟᱦᱟᱸ ᱡᱟᱦᱟᱸ ᱞᱮᱠᱟᱭ ᱫᱟᱹᱲᱟ, ᱚᱱᱠᱟ ᱜᱮ ᱱᱟᱦᱟᱜ ᱴᱚᱴᱠᱚ ᱪᱮ ᱠᱩᱰᱟᱹᱢ ᱢᱟᱵᱚ ᱟᱠᱟ ᱟᱠᱚ ᱜᱮᱭᱟ, ᱡᱮᱢᱚᱱ ᱟᱞᱚᱭ ᱫᱟᱹᱲ ᱫᱟᱲᱮᱭᱟᱜ ᱢᱟ᱾ ᱟᱫᱚ ᱛᱮᱦᱮᱧ ᱟᱵᱚ ᱥᱚᱢᱟᱡᱽ ᱨᱮ ᱱᱚᱝᱠᱟ ᱦᱚᱲ ᱦᱚᱸ ᱢᱮᱱᱟᱜ ᱟᱠᱟᱫ ᱠᱚᱣᱟ, ᱡᱟᱦᱟᱸ ᱫᱚ ᱵᱩᱡᱷᱟᱹᱣ ᱛᱟᱦᱮᱱ ᱛᱩᱞᱩᱡ ᱵᱟᱠᱚ ᱵᱩᱡᱷᱟᱹᱣ ᱠᱟᱱᱟ᱾ ᱡᱟᱦᱟᱸ ᱛᱤᱱ ᱢᱟᱨᱟᱝ ᱠᱩᱰᱟᱹᱢ ᱵᱤᱱ ᱟᱠᱟᱭᱟ, ᱚᱱᱟ ᱦᱚᱸᱭ ᱟᱹᱛᱠᱤᱨᱮᱫ ᱜᱮᱭᱟ᱾ ᱢᱮᱱᱫᱚ ᱡᱟᱦᱟᱸᱭ ᱵᱟᱹᱲᱤᱡ ᱟᱠᱟᱭ, ᱡᱟᱦᱟᱸ ᱛᱤᱱᱟᱹᱜ ᱵᱚ ᱰᱟᱸᱰᱚᱢᱮ ᱠᱟᱱᱟ, ᱩᱱᱤ ᱢᱟᱭ ᱢᱮᱱᱟ, "ᱱᱤᱱᱟᱹᱜ ᱫᱩᱧ ᱮᱢ ᱫᱟᱲᱮᱭᱟᱜ ᱠᱟᱱ ᱜᱮᱭᱟ, ᱤᱧ ᱪᱮᱫ ᱠᱚ ᱪᱤᱠᱟᱹᱧᱟ?" ᱱᱚᱝᱠᱟᱱ ᱦᱚᱲ ᱦᱚᱸ ᱢᱮᱱᱟᱜ ᱟᱠᱟᱫ ᱠᱚᱜᱮᱭᱟ, ᱧᱮᱞ ᱟᱠᱟᱫ ᱠᱚᱜᱮᱭᱟ ᱵᱚ, ᱡᱮ ᱜᱩᱰᱤ ᱢᱮᱥᱟ ᱞᱩᱛᱩᱨ ᱯᱮᱴᱮᱨ ᱢᱟ ᱵᱟᱹᱞᱤᱧ ᱧᱮᱧᱟᱢᱮᱜᱼᱟ᱾ ᱛᱚᱵᱮ ᱚᱱᱮ ᱡᱮ ᱟᱹᱵᱤᱱᱟᱜ ᱩᱢᱩᱞ ᱨᱮᱜᱮ ᱟᱹᱵᱤᱱ ᱥᱟᱶ ᱛᱮᱜᱮ ᱜᱟᱯᱟᱞᱢᱟᱨᱟᱣ ᱦᱩᱭᱮᱱ, ᱡᱟᱦᱟᱸ ᱫᱚ ᱪᱟᱞᱟᱣᱮᱱ 9 ᱛᱟᱹᱨᱤᱠᱷ ᱱᱟᱦᱟᱜ, ᱢᱮᱱᱫᱚ ᱡᱟᱦᱟᱸ ᱫᱚ ᱱᱚᱣᱟ ᱦᱟᱺᱰᱤ ᱯᱷᱩᱴᱟᱹ ᱨᱮᱱᱟᱜ ᱵᱟᱵᱚᱫ ᱥᱟᱶᱛᱮ ᱠᱩᱸᱫᱩᱲᱤᱭᱟᱹ ᱨᱮᱱᱟᱜ ᱠᱟᱛᱷᱟ᱾ ᱠᱩᱸᱫᱩᱲᱤᱭᱟᱹ ᱨᱤᱱᱤᱡ ᱦᱚᱸ ᱡᱟᱦᱟᱸᱭ ᱤᱫᱤ ᱠᱟᱛᱮ ᱵᱚ ᱜᱟᱯᱟᱞᱢᱟᱨᱟᱣ ᱞᱮᱜᱼᱟ, ᱩᱱᱤ ᱦᱚᱸ ᱱᱚᱝᱠᱟ ᱟᱱᱯᱟᱲ ᱪᱮ ᱟᱝᱜᱩᱴᱷᱟ ᱪᱷᱟᱯ ᱪᱮ ᱩᱱᱤ ᱴᱷᱤᱯᱟᱹ ᱵᱟᱞᱟ ᱦᱚᱸᱭ ᱵᱟᱝ ᱠᱟᱱᱟ᱾ ᱩᱱᱤ ᱚᱞ ᱯᱟᱲᱦᱟᱣ ᱥᱤᱠᱷᱱᱟᱹᱛ ᱦᱚᱲ ᱠᱟᱱᱟᱭ, ᱥᱟᱶᱛᱮ ᱟᱥᱮᱠᱟ ᱨᱤᱱᱤᱡ ᱢᱤᱫᱴᱟᱝ ᱯᱨᱮᱥᱤᱰᱮᱱᱴ ᱦᱚᱸ ᱠᱟᱱᱟᱭ᱾ ᱢᱮᱱᱠᱷᱟᱱ ᱩᱱᱤ ᱩᱱᱟᱹᱜ ᱢᱟᱨᱟᱝ ᱮ ᱵᱟᱹᱲᱤᱡ ᱮ ᱠᱟᱹᱢᱤ ᱠᱮᱜᱼᱟ ᱪᱮ ᱜᱟᱹᱞᱛᱤ ᱠᱮᱜᱼᱟᱭ, ᱡᱟᱦᱟᱸ ᱫᱚ ᱩᱭᱦᱟᱹᱨ ᱡᱚᱝ ᱦᱚᱸ ᱟᱹᱰᱤ ᱢᱟᱱᱮ ᱩᱭᱦᱟᱹᱨ ᱛᱮ ᱵᱟᱝ ᱛᱤᱭᱳᱜᱚᱜᱼᱟ᱾ ᱡᱟᱦᱟᱸ ᱫᱚ ᱟᱥᱮᱠᱟ ᱨᱤᱱᱤᱡ ᱢᱤᱫᱴᱟᱝ ᱯᱨᱮᱥᱤᱰᱮᱱᱴ ᱦᱩᱭ ᱠᱟᱛᱮ ᱟᱡᱤᱡ ᱢᱟᱱᱮ ᱦᱚᱯᱚᱱ ᱛᱟᱭ ᱵᱟᱯᱞᱟᱭᱮᱱᱟᱭ ᱫᱤᱠᱩ ᱠᱩᱲᱤ, ᱚᱱᱟ ᱦᱚᱸ ᱫᱟᱹᱣᱲᱟᱹ ᱪᱮᱛᱟᱱ ᱤᱛᱩᱫ ᱥᱤᱸᱫᱩᱨ ᱦᱩᱭᱱᱟ᱾ ᱛᱚᱵᱮ ᱱᱩᱭ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱱᱩᱭ ᱢᱟ ᱩᱱᱤ ᱥᱤᱠᱷᱱᱟᱹᱛ ᱦᱚᱲ ᱠᱟᱱᱟᱭ, ᱥᱤᱠᱠᱷᱤᱛ ᱦᱚᱲ ᱠᱟᱱᱟᱭ, ᱢᱮᱱᱠᱷᱟᱱ ᱱᱩᱭ ᱱᱚᱝᱠᱟᱱ ᱦᱚᱲᱮ ᱵᱷᱩᱞ ᱫᱟᱲᱮᱭᱟᱜ ᱠᱟᱱᱟ, ᱵᱟᱹᱲᱤᱡ ᱫᱟᱲᱮᱭᱟᱜ ᱠᱟᱱᱟᱭ᱾ ᱟᱡ ᱡᱚᱠᱷᱚᱱ ᱟᱡᱟᱜ ᱚᱠᱛᱚ ᱨᱮ ᱡᱮᱢᱚᱱ ᱡᱟᱦᱟᱸᱭ ᱠᱚᱠᱚ ᱵᱟᱹᱲᱤᱡ ᱞᱮᱜᱼᱟ, ᱡᱟᱦᱟᱸᱭ ᱠᱚᱠᱚ ᱜᱩᱱᱟᱹ ᱞᱮᱜᱼᱟ, ᱩᱱᱤ ᱢᱟ ᱱᱟᱦᱟᱜ ᱟᱹᱰᱤ ᱢᱚᱱ ᱠᱩᱥᱤ ᱜᱮ ᱱᱟᱦᱟᱜ ᱥᱟᱡᱟᱣ ᱮᱢ ᱟᱠᱟᱫ ᱠᱚᱣᱟ, ᱡᱟᱦᱟᱸᱭ ᱡᱟᱦᱟᱸ ᱞᱮᱠᱟ ᱤᱪᱪᱷᱟ ᱟᱠᱟᱫ ᱚᱱᱠᱟ ᱜᱮ ᱮᱢ ᱟᱠᱟᱫ ᱠᱚᱣᱟᱭ᱾ ᱢᱮᱱᱠᱷᱟᱱ ᱱᱩᱭ ᱛᱮᱦᱮᱧ ᱡᱩᱫᱤ ᱵᱚᱱ ᱱᱚᱝᱠᱟᱭ ᱠᱟᱱᱟ, ᱮᱱᱠᱷᱟᱱ ᱟᱵᱚ ᱵᱚᱱ ᱢᱮᱱᱟ, ᱡᱩᱫᱤ ᱴᱷᱮᱸᱜᱟ ᱦᱚᱸ ᱟᱞᱚᱭ ᱨᱟᱹᱯᱩᱫᱚᱜ ᱢᱟ, ᱪᱮ ᱵᱤᱧ ᱦᱚᱸ ᱟᱞᱚᱭ ᱜᱩᱡᱩᱜ ᱢᱟ, ᱡᱩᱫᱤ ᱱᱚᱣᱟ ᱵᱚ ᱩᱭᱦᱟᱹᱨᱟ, ᱮᱱᱠᱷᱟᱱ ᱩᱱᱤ ᱵᱚ ᱮᱠᱥᱮᱯᱴ ᱮᱭᱟ ᱠᱤ? ᱜᱚᱢᱠᱮ, ᱚᱱᱟ ᱫᱚ ᱵᱟᱭ ᱦᱩᱭ ᱫᱟᱲᱮᱭᱟᱜᱼᱟ᱾ ᱟᱹᱞᱤᱧᱟᱜ ᱢᱮᱱ ᱛᱮᱫᱚ ᱢᱤᱫ ᱠᱟᱹᱦᱱᱤ ᱞᱮᱠᱟᱞᱤᱧ ᱢᱮᱱᱟ᱾ ᱦᱚᱲ ᱫᱚᱢ ᱦᱚᱲ ᱠᱟᱱᱟ, ᱨᱚᱲ ᱠᱟᱱᱟᱢ ᱢᱮᱱᱛᱮ ᱦᱚᱲ ᱠᱚ ᱢᱮᱛᱟᱢ ᱠᱟᱱᱟ, ᱵᱟᱝᱠᱷᱟᱱ ᱫᱚᱢ ᱵᱤᱨ ᱡᱟᱱᱣᱟᱨ ᱠᱟᱱᱟ᱾ ᱢᱮᱱᱠᱷᱟᱱ ᱦᱚᱲ ᱫᱚᱢ ᱦᱚᱲ ᱠᱟᱱᱟ, ᱦᱚᱲ ᱠᱷᱚᱱ ᱫᱚᱢ ᱵᱟᱝ ᱠᱟᱱᱟ, ᱦᱚᱲ ᱠᱷᱚᱱ ᱫᱚ ᱵᱤᱨ ᱡᱟᱱᱣᱟᱨ ᱮᱱᱟ᱾ ᱵᱤᱨ ᱡᱟᱱᱣᱟᱨ ᱢᱮᱱ ᱞᱮᱠᱷᱟᱱ ᱫᱚ ᱪᱤᱞᱤ? ᱦᱟᱹᱛᱤ ᱠᱚ᱾ ᱦᱟᱹᱛᱤ ᱠᱚᱫᱚ ᱟᱹᱰᱤ ᱢᱟᱨᱟᱝ ᱠᱚ ᱠᱟᱱᱟ ᱠᱚ, ᱟᱹᱰᱤ ᱡᱳᱨ ᱵᱚᱱ ᱵᱚᱛᱚᱨ ᱟᱠᱚᱣᱟ᱾ ᱩᱱᱠᱩ ᱫᱚ ᱞᱮᱵᱮᱫ ᱟᱠᱚ, ᱥᱩᱸᱰ ᱛᱮᱠᱚ ᱥᱟᱵ ᱠᱟᱛᱮ ᱠᱚ ᱛᱷᱟᱯᱟ᱾ ᱩᱱᱤ ᱫᱚ ᱪᱮᱫ ᱨᱮᱦᱚᱸ ᱵᱟᱢ ᱫᱟᱲᱮᱭᱟᱭᱟ, ᱵᱷᱤᱛ ᱯᱤᱸᱰᱟᱹ ᱞᱮᱠᱟᱢ ᱪᱟᱯᱩ ᱵᱟᱲᱟᱭᱮᱭᱟ, ᱩᱱᱤ ᱫᱚ ᱚᱠᱟ ᱛᱮᱦᱚᱸ ᱵᱟᱝᱟ, ᱩᱱ ᱢᱟᱨᱟᱝ ᱦᱚᱲ ᱠᱟᱱᱟᱭ᱾ ᱢᱮᱱᱠᱷᱟᱱ ᱩᱱᱤ ᱫᱚ ᱟᱹᱰᱤ ᱦᱟᱦᱟᱲᱟ ᱜᱮ, ᱵᱚᱛᱚᱨᱟᱱ ᱜᱮ, ᱠᱩᱞ ᱠᱚᱨᱤᱡ ᱫᱚ ᱟᱹᱰᱤ ᱢᱟᱨᱟᱝ ᱡᱚᱱᱛᱩ ᱠᱟᱱᱟᱭ᱾ ᱚᱱᱠᱟ ᱜᱮ ᱪᱮᱴᱨᱟ ᱛᱟᱱᱟᱜ, ᱪᱮᱴᱨᱟ ᱦᱚᱸ ᱡᱩᱫᱤ ᱵᱚᱱ ᱢᱮᱱᱮᱜᱼᱟ, ᱵᱟᱝᱟ ᱱᱩᱭ ᱫᱚᱭ ᱠᱩᱞ ᱠᱟᱱᱟ, ᱟᱹᱛᱠᱤᱨᱟᱭ, ᱡᱚᱢᱟᱭ, ᱰᱟᱹᱝᱨᱤ ᱠᱟᱰᱟ ᱠᱚᱭ ᱡᱚᱢ ᱠᱚ ᱛᱟᱵᱚᱱᱟ, ᱢᱮᱱᱠᱷᱟᱱ ᱩᱱᱤ ᱦᱚᱸ ᱵᱚᱛᱚᱨᱟᱱ ᱡᱤᱱᱤᱥ ᱠᱟᱱ ᱜᱮᱭᱟᱭ᱾ ᱟᱫᱚ ᱜᱚᱢᱠᱮ, ᱱᱚᱣᱟ ᱱᱤᱱᱟᱹᱜ ᱠᱟᱛᱷᱟ ᱞᱤᱧ ᱢᱮᱱᱮᱜᱼᱟ, ᱦᱟᱹᱛᱤ ᱛᱮᱦᱚᱸ ᱵᱟᱢ ᱥᱟᱡᱟᱣ ᱞᱮᱱᱟ, ᱪᱮᱴᱨᱟ ᱛᱮᱦᱚᱸ ᱵᱟᱢ ᱥᱟᱡᱟᱣ ᱞᱮᱱᱟ᱾ ᱡᱩᱫᱤ ᱦᱟᱹᱛᱤ ᱟᱨ ᱪᱮᱴᱨᱟᱢ ᱥᱟᱡᱟᱣ ᱠᱚᱜ ᱠᱷᱟᱱ, ᱫᱷᱟᱹᱨᱛᱤ ᱡᱟᱠᱟᱛ ᱨᱮ ᱱᱤᱛᱚᱜ ᱟᱵᱚ ᱜᱟᱨᱰ ᱯᱷᱚᱨᱮᱥᱴᱚᱨ DFO ᱢᱮᱱᱟᱜ ᱠᱚ ᱛᱟᱵᱚᱱᱟ, ᱩᱱᱠᱩ ᱞᱟᱹᱜᱤᱫ ᱥᱚᱝᱨᱚᱠᱷᱚᱱ ᱮᱴᱮᱫᱟᱠᱚ, ᱵᱤᱨ ᱵᱩᱨᱩ ᱠᱚ ᱟᱠᱚᱴᱟᱠᱚ, ᱫᱟᱨᱮ ᱱᱟᱹᱲᱤ ᱠᱚ ᱨᱚᱦᱚᱭᱟ, ᱚᱠᱟ ᱞᱮᱠᱟ ᱛᱮᱠᱚ ᱛᱟᱦᱮᱸ ᱫᱟᱲᱮᱭᱟᱜᱼᱟ, ᱩᱱᱠᱩ ᱦᱚᱸ ᱚᱱᱟ ᱞᱟᱹᱜᱤᱫ ᱴᱷᱟᱶ ᱠᱚ ᱮᱢᱟ ᱠᱚᱣᱟ᱾ ᱟᱨ ᱱᱤᱛᱚᱜ ᱡᱮ ᱱᱚᱜᱼᱚᱭ ᱜᱨᱟᱢ ᱡᱚᱝᱜᱚᱞ ᱯᱚᱨᱤᱪᱟᱞᱚᱱᱟ ᱠᱚᱢᱤᱴᱤ ᱠᱚᱠᱚ ᱵᱮᱨᱮᱫ ᱟᱠᱟᱫ ᱠᱚᱣᱟ, ᱩᱱᱠᱩ ᱟᱛᱮ ᱛᱮ ᱟᱹᱛᱩ ᱫᱤᱥᱚᱢ ᱠᱚ ᱫᱚᱦᱚ ᱟᱠᱟᱫᱼᱟ, ᱵᱤᱨ ᱵᱩᱨᱩ ᱠᱚ ᱵᱮᱱᱟᱣᱮᱫᱼᱟ, ᱫᱟᱨᱮ ᱱᱟᱹᱲᱤ ᱠᱚ ᱨᱚᱦᱚᱭᱮᱫᱼᱟ᱾ ᱟᱨᱦᱚᱸ BSS, ᱵᱚᱱᱚ ᱥᱚᱝᱨᱚᱠᱷᱚᱱ ᱥᱚᱢᱤᱛᱤ ᱠᱚ ᱵᱮᱱᱟᱣ ᱟᱠᱟᱫ, ᱩᱱᱠᱩ ᱠᱟᱛᱮ ᱵᱤᱨ ᱵᱩᱨᱩ ᱠᱚ ᱟᱠᱚᱴᱮᱜᱼᱟ ᱠᱚ, ᱫᱚᱦᱚᱭᱮᱫᱼᱟ ᱠᱚ᱾ ᱢᱮᱱᱠᱷᱟᱱ ᱟᱨᱦᱚᱸ ᱱᱩᱠᱩ ᱱᱟᱯᱟᱭ ᱪᱮᱦᱨᱟ ᱛᱮ ᱛᱟᱦᱮᱱ ᱞᱟᱹᱜᱤᱫ ᱛᱮ ᱡᱚᱢ ᱧᱩ ᱞᱟᱹᱜᱤᱫ ᱴᱷᱟᱶ ᱦᱚᱸᱠᱚ ᱮᱢᱟ ᱠᱚᱣᱟ᱾ ᱮᱥᱮᱫ ᱠᱟᱛᱮ ᱢᱤᱫᱴᱟᱝ ᱠᱩᱭᱫᱟᱹᱣ ᱠᱟᱛᱮ, ᱟᱢ ᱫᱚᱢ ᱦᱟᱹᱛᱤ ᱠᱟᱱᱟ, ᱟᱢ ᱫᱚᱢ ᱪᱮᱴᱨᱟ ᱠᱟᱱᱟ, ᱟᱢ ᱫᱚᱢ ᱢᱟᱱᱟ ᱠᱟᱱᱟ, ᱱᱚᱣᱟ ᱡᱟᱭᱜᱟ ᱨᱮ ᱛᱟᱦᱮᱱ ᱢᱮ ᱛᱮᱦᱮᱧ᱾ ᱚᱱᱟ ᱴᱷᱟᱶ ᱠᱚ ᱵᱮᱱᱟᱣ ᱟᱠᱚᱣᱟ᱾ ᱢᱮᱱᱠᱷᱟᱱ ᱜᱚᱢᱠᱮ, ᱦᱟᱹᱛᱤ ᱠᱷᱚᱱ ᱦᱚᱸᱢ ᱵᱟᱝ ᱠᱟᱱᱟ, ᱪᱮᱴᱨᱟ ᱠᱷᱚᱱ ᱦᱚᱸᱢ ᱵᱟᱝ ᱠᱟᱱᱟ, ᱦᱚᱲ ᱠᱷᱚᱱ ᱵᱟᱢ ᱪᱟᱞᱟᱣ ᱮᱱᱟ ᱠᱩᱞ ᱵᱟᱱᱟ ᱛᱮ, ᱢᱮᱱᱠᱷᱟᱱ ᱠᱩᱞ ᱵᱟᱱᱟ ᱛᱮ ᱤᱭᱟᱹ ᱛᱮᱦᱚᱸ ᱵᱟᱢ ᱪᱟᱞᱟᱣ ᱮᱱᱟ᱾ ᱟᱢ ᱫᱚ ᱡᱤᱱᱛᱤ ᱯᱤᱯᱤᱲ ᱛᱮᱢ ᱦᱮᱡ ᱮᱱᱟ᱾ ᱚᱠᱚᱭ ᱛᱮᱢ ᱦᱮᱡ ᱮᱱᱟ? ᱠᱩᱝᱠᱟᱹᱞ ᱛᱮ᱾ ᱠᱩᱝᱠᱟᱹᱞ ᱫᱚ ᱱᱚᱝᱠᱟᱱ ᱛᱤᱡᱩ ᱠᱟᱱᱟ ᱠᱚ, ᱚᱠᱟ ᱨᱮᱠᱚ ᱛᱟᱦᱮᱱᱟ, ᱚᱠᱟ ᱨᱮᱠᱚ ᱟᱵᱚᱜᱼᱟ, ᱩᱱᱠᱩ ᱫᱚ ᱥᱟᱛᱮ ᱞᱟᱛᱟᱨ ᱠᱚᱨᱮ ᱦᱟᱸᱰᱮ ᱦᱟᱸᱰᱮ ᱠᱚ ᱛᱩᱠᱟᱹᱭᱟ, ᱦᱟᱸᱰᱮ ᱦᱟᱸᱰᱮ ᱠᱚ ᱚᱢᱚᱱᱚᱜᱼᱟ, ᱦᱟᱸᱰᱮ ᱦᱟᱸᱰᱮ ᱠᱷᱚᱱ ᱛᱤᱡᱩ ᱠᱚ ᱟᱹᱜᱩ ᱠᱚᱣᱟ᱾ ᱚᱱᱟ ᱠᱩᱝᱠᱟᱹᱞ ᱪᱷᱟᱛᱟ ᱨᱮᱫᱚ ᱧᱮᱞ ᱞᱮᱠᱚ ᱠᱷᱟᱱ ᱨᱟᱹᱯᱩᱫ ᱠᱟᱛᱮ 12 ᱵᱚᱨᱚᱱ ᱛᱤᱡᱩ ᱠᱚ ᱚᱰᱚᱠᱚᱜᱼᱟ᱾ ᱚᱠᱚᱭ ᱫᱚ ᱦᱮᱸᱫᱮ ᱜᱮ, ᱚᱠᱚᱭ ᱫᱚ ᱥᱟᱥᱟᱝ ᱜᱮ, ᱚᱠᱚᱭ ᱫᱚ ᱞᱤᱞ ᱜᱮ, ᱚᱱᱠᱟᱛᱮ ᱞᱟᱥ ᱨᱮᱫᱚ ᱩᱱᱠᱩ ᱫᱚ ᱱᱟᱦᱟᱜ ᱠᱚ ᱚᱰᱚᱠᱚᱜᱼᱟ, ᱟᱫᱚ ᱠᱩᱝᱠᱟᱹᱞ ᱛᱤᱡᱩᱜ ᱟᱠᱚ᱾ ᱡᱟᱦᱟᱸ ᱠᱷᱚᱱ ᱜᱮ ᱛᱤᱡᱩᱭ ᱟᱹᱜᱩ ᱠᱚᱣᱟ, ᱛᱟᱭᱚᱢ ᱫᱚ ᱠᱩᱝᱠᱟᱹᱞ ᱛᱤᱡᱩᱜ ᱟᱭ᱾ ᱢᱮᱱᱠᱷᱟᱱ ᱩᱱᱤ ᱫᱚ ᱛᱤᱡᱩ ᱠᱟᱱᱟᱭ᱾ ᱛᱤᱡᱩ ᱚᱠᱟ ᱠᱷᱚᱱ ᱦᱤᱡᱩᱜᱼᱟ? ᱨᱚ ᱠᱷᱚᱱ᱾ ᱜᱚᱢᱠᱮ, ᱨᱚ ᱫᱚᱠᱚ ᱪᱤᱞᱤ ᱠᱟᱱᱟ? ᱟᱹᱰᱤ ᱵᱟᱹᱲᱤᱡ ᱟᱱ ᱠᱚ᱾ ᱜᱩᱨᱩ ᱜᱚᱢᱠᱮ ᱢᱮᱱ ᱟᱠᱟᱫ, ᱨᱚ ᱠᱚᱫᱚ ᱵᱟᱹᱵᱩ, ᱟᱹᱰᱤ ᱵᱟᱹᱲᱤᱡ ᱠᱚ ᱠᱟᱱᱟ ᱠᱚ᱾ ᱤᱡ ᱠᱚᱨᱮ, ᱚᱡᱽᱨᱟ ᱠᱚᱨᱮ, ᱨᱩᱣᱟᱹᱜ ᱦᱚᱲ ᱠᱚᱨᱮ ᱠᱚ ᱫᱩᱲᱩᱵ ᱞᱮᱱᱠᱷᱟᱱ ᱫᱚ, ᱨᱩᱣᱟᱹ ᱦᱚᱲ ᱠᱷᱚᱱ ᱵᱮᱥ ᱦᱚᱲ ᱴᱷᱮᱱ ᱟᱡᱟᱨ ᱠᱚ ᱟᱹᱜᱩᱭᱟ, ᱟᱹᱰᱤ ᱢᱟᱨᱟᱝ ᱵᱮᱢᱟᱨᱤᱭᱟᱹ ᱠᱚ ᱟᱹᱜᱩᱭᱟ᱾ ᱮᱱᱠᱷᱟᱱ ᱫᱚ ᱱᱚᱣᱟ ᱫᱚ ᱟᱹᱰᱤ ᱵᱟᱝ ᱡᱩᱛ ᱠᱟᱛᱷᱟ ᱠᱟᱱᱟ᱾ ᱟᱨ ᱨᱚ ᱠᱚ ᱫᱩᱲᱩᱵ ᱞᱮᱱᱠᱷᱟᱱ ᱟᱵᱚ ᱤᱡ ᱟᱵᱚᱱᱟ ᱠᱚ, ᱤᱡ ᱟᱵᱚᱱ ᱠᱷᱟᱱ ᱠᱚ ᱟᱵᱚ ᱫᱚ ᱚᱸᱰᱮ ᱫᱚ, "ᱦᱮ, ᱱᱩᱭ ᱫᱚ ᱟᱥᱟᱝ ᱠᱚ ᱤᱡ ᱟᱫᱮᱭᱟ, ᱨᱚ ᱠᱚ ᱤᱡ ᱟᱫᱮᱭᱟ, ᱢᱟᱹᱪᱷᱟᱹ ᱯᱟᱛᱚᱠ ᱠᱮᱫᱮᱭᱟ ᱠᱚ", ᱮᱱᱠᱷᱟᱱ ᱫᱚ ᱩᱱᱠᱩ ᱫᱚᱵᱚ ᱡᱟᱹᱛᱤ ᱛᱟᱞᱟ ᱠᱚᱣᱟ ᱵᱚ᱾ ᱚᱱᱠᱟ ᱠᱟᱛᱮ ᱟᱵᱚ ᱵᱚᱱ ᱟᱹᱜᱩ ᱠᱚᱣᱟ᱾ ᱡᱩᱫᱤ ᱨᱚᱭ ᱤᱡ ᱟᱫᱮᱭᱟ, ᱚᱸᱰᱮ ᱠᱷᱚᱱ ᱜᱮ ᱪᱮᱫ ᱟᱨ ᱟᱵᱚ ᱦᱚᱲᱢᱚ ᱨᱮ ᱨᱚᱭ ᱫᱩᱲᱩᱵ ᱮᱱ ᱠᱷᱟᱱ ᱫᱚ ᱩᱱᱠᱩ ᱫᱚ ᱛᱤᱡᱩ ᱠᱚ ᱵᱮᱱᱟᱜᱼᱟ᱾ ᱛᱤᱡᱩ ᱫᱚ ᱟᱵᱚᱣᱟᱜ ᱦᱚᱲᱢᱚ ᱨᱮ ᱟᱹᱰᱤ ᱢᱟᱨᱟᱝ ᱵᱟᱹᱲᱤᱡ ᱠᱚ ᱠᱟᱱᱟ ᱠᱚ᱾ ᱦᱚᱲᱢᱚ ᱠᱚ ᱠᱟᱲᱟᱨᱟ, ᱵᱮᱥ ᱦᱚᱲᱢᱚ, ᱢᱚᱱᱮ ᱡᱤᱣᱤ ᱠᱚ ᱡᱚᱢ ᱛᱟᱢᱟ, ᱢᱟᱭᱟᱢ ᱠᱚ ᱡᱚᱢᱟ, ᱡᱤᱞ ᱠᱚ ᱡᱚᱢᱟ, ᱤᱱᱵᱚᱨᱚ ᱠᱚ, ᱠᱚᱞᱡᱟ ᱠᱚ ᱡᱚᱢ ᱛᱟᱢᱟ᱾ ᱚᱠᱟ ᱠᱚᱲᱟᱢ ᱨᱮ ᱵᱷᱩᱜᱟᱹᱜᱚᱜᱼᱟ, ᱚᱠᱟ ᱞᱩᱛᱩᱨ ᱨᱮ ᱵᱷᱩᱜᱟᱹᱜᱚᱜᱼᱟ, ᱚᱠᱟ ᱫᱟᱹᱵᱤ ᱠᱚᱨᱮ ᱵᱷᱩᱜᱟᱹᱜ ᱢᱮᱭᱟ, ᱚᱠᱟ ᱠᱚᱨᱮ ᱪᱚ ᱵᱷᱩᱜᱟᱹᱜ ᱢᱮᱭᱟ, ᱪᱮᱫ ᱦᱚᱸ ᱵᱟᱝᱟ, ᱜᱚᱴᱟ ᱛᱤᱡᱩ ᱠᱚ ᱵᱮᱨᱮᱫ ᱞᱮᱱᱠᱷᱟᱱ ᱞᱟᱛᱷᱟᱜ ᱞᱟᱛᱷᱟᱜ ᱛᱤᱡᱩ ᱠᱚ ᱧᱩᱨᱩᱜᱼᱟ ᱜᱚᱢᱠᱮ᱾ ᱮᱱᱠᱷᱟᱱ ᱩᱱᱠᱩ ᱛᱤᱡᱩ ᱛᱮ ᱫᱚ ᱫᱚᱦᱲᱟ ᱫᱚᱵᱚᱱ ᱜᱚᱡ ᱩᱛᱟᱹᱨᱚᱜᱼᱟ ᱵᱚᱱ᱾ ᱮᱱᱠᱷᱟᱱ ᱩᱱ ᱢᱟᱨᱟᱝ ᱛᱤᱡᱩ ᱠᱟᱱᱟ ᱠᱚ, ᱟᱢ ᱫᱚ ᱵᱮᱥ ᱦᱚᱲ, ᱵᱮᱥ ᱟᱡᱟᱜ ᱡᱤᱣᱤ ᱠᱚ ᱟᱹᱜᱩᱣᱟᱫ ᱢᱮᱭᱟ, ᱱᱩᱠᱩ ᱫᱚᱠᱚ ᱡᱚᱢ ᱛᱚᱨᱚᱡ ᱩᱛᱟᱹᱨ ᱢᱮᱭᱟ, ᱡᱚᱢ ᱞᱩᱵᱩᱜ ᱢᱮᱭᱟ ᱠᱚ ᱟᱨ ᱠᱚ ᱡᱚᱢ ᱜᱚᱡ ᱠᱟᱢᱟ ᱠᱚ᱾ ᱱᱚᱝᱠᱟᱱ ᱠᱚ ᱠᱟᱱᱟ ᱠᱚ ᱩᱱᱠᱩ ᱛᱤᱡᱩ ᱫᱚ᱾ ᱮᱱᱠᱷᱟᱱ ᱱᱩᱭ ᱢᱟ ᱛᱤᱡᱩ ᱠᱟᱱᱟᱭ, ᱮᱱᱠᱷᱟᱱ ᱛᱤᱡᱩᱭ ᱟᱹᱜᱩ ᱠᱮᱫᱮᱭᱟ, ᱛᱤᱡᱩ ᱨᱮᱦᱚᱸ ᱵᱟᱭ ᱞᱮᱠᱷᱟᱜ ᱠᱟᱱᱟ᱾ ᱮᱱᱠᱷᱟᱱ ᱫᱚ ᱩᱱᱤ ᱫᱚ ᱡᱚᱡᱚᱢᱤᱡ ᱠᱟᱱᱟᱭ, ᱵᱮᱥ ᱦᱚᱲᱮ ᱡᱚᱢᱮᱫ ᱠᱚᱣᱟ᱾ ᱥᱟᱨᱱᱟ ᱫᱷᱚᱨᱚᱢ ᱨᱮ ᱡᱟᱦᱟᱸ ᱜᱮ ᱵᱩᱜᱤ ᱵᱟᱹᱲᱤᱡ ᱢᱮᱱᱟᱜ ᱠᱚᱣᱟ, ᱥᱟᱨᱱᱟ ᱫᱷᱚᱨᱚᱢ ᱨᱮ ᱟᱵᱚᱨᱮᱱ ᱦᱚᱲ ᱢᱮᱱᱟᱜ ᱟᱠᱟᱫ ᱠᱚᱣᱟ, ᱥᱟᱱᱟᱢ ᱠᱚ ᱡᱚᱛᱚᱭ ᱥᱚᱞᱚ ᱜᱷᱚᱴᱚ ᱪᱟᱵᱟᱭᱮᱫ ᱠᱚᱣᱟ, ᱱᱩᱠᱩ ᱡᱚᱢ ᱪᱟᱵᱟᱭᱮᱫ ᱠᱚ ᱞᱟᱹᱜᱤᱫ ᱮ ᱨᱤᱠᱟᱹ ᱟᱠᱟᱫᱼᱟ᱾ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱨᱮᱱ ᱠᱩᱲᱤ ᱟᱹᱜᱩ ᱠᱟᱛᱮ ᱟᱵᱚᱣᱟᱜ ᱥᱟᱨᱱᱟ ᱫᱷᱚᱨᱚᱢ ᱨᱮ ᱱᱟᱦᱟᱜ ᱠᱷᱟᱱ ᱞᱮᱠᱷᱟᱭᱮᱫ ᱠᱚᱣᱟ, ᱨᱟᱹᱦᱤ ᱪᱟᱹᱣᱰᱟᱹᱞ ᱛᱮᱢ ᱤᱛᱩᱫ ᱥᱤᱸᱫᱩᱨᱮᱫ ᱠᱚᱣᱟ, ᱚᱱᱟ ᱫᱚ ᱵᱟᱭ ᱪᱮᱦᱨᱟᱜ ᱠᱟᱱ ᱜᱮᱭᱟ᱾ ᱟᱵᱚᱣᱟᱜ ᱢᱤᱫᱴᱟᱝ ᱛᱤᱨᱤᱞ ᱛᱟᱨᱚᱵ ᱡᱟᱸᱜᱟ ᱫᱟᱜ ᱟᱹᱨᱩᱵ, ᱨᱟᱹᱦᱤ ᱪᱟᱹᱣᱰᱟᱹᱞ ᱤᱛᱩᱫ ᱫᱚ ᱱᱚᱝᱠᱟᱱᱟᱜ ᱠᱚᱫᱚ ᱚᱦᱚᱣᱟᱱ ᱜᱮᱭᱟ᱾ ᱟᱢ ᱵᱟᱯᱞᱟᱜ ᱢᱮ ᱜᱚᱢᱠᱮ, ᱥᱟᱶᱨᱮ ᱛᱟᱦᱮᱱ ᱢᱮ, ᱢᱟᱹᱡᱷᱤ ᱵᱟᱵᱟ ᱥᱟᱞᱟᱜ ᱛᱟᱦᱮᱱ ᱢᱮ, ᱡᱚᱛᱚ ᱦᱚᱲ ᱥᱟᱞᱟᱜ ᱥᱟᱶᱨᱮ ᱛᱟᱦᱮᱱ ᱢᱮ, ᱟᱨ ᱟᱢᱟᱜ ᱪᱮᱫ ᱦᱚᱸ ᱵᱟᱞᱮ ᱚᱥᱩᱵᱤᱫᱷᱟ ᱢᱮᱭᱟ, ᱚᱱᱠᱟ ᱞᱮᱠᱟᱱ ᱠᱟᱛᱷᱟ᱾ ᱟᱫᱚ ᱛᱤᱡᱩ ᱠᱟᱛᱷᱟᱧ ᱢᱮᱱᱮᱫ, ᱚᱸᱰᱮ ᱡᱮ ᱠᱩᱝᱠᱟᱹᱞ ᱞᱮᱠᱟ ᱟᱹᱜᱩ ᱢᱟᱭ ᱟᱹᱜᱩ ᱠᱮᱫᱮᱭᱟ ᱡᱟᱦᱟᱸ ᱠᱷᱚᱱ ᱜᱮ, ᱛᱮᱦᱮᱧ ᱟᱹᱜᱩ ᱠᱮᱫᱮᱭᱟ, ᱵᱟᱵᱲᱮ ᱦᱩᱭᱮᱱ, ᱵᱩᱥᱴᱩᱢ ᱦᱩᱭᱮᱱ, ᱤᱧ ᱢᱟ ᱱᱟᱦᱟᱜ ᱯᱚᱧᱡᱟᱵᱤ ᱠᱩᱲᱤ ᱟᱹᱜᱩ ᱠᱮᱫᱮᱭᱟ, ᱟᱨᱦᱚᱸ ᱜᱟᱯᱟ ᱰᱚᱢ ᱠᱩᱲᱤ, ᱜᱷᱟᱹᱥᱤ ᱠᱩᱲᱤ, ᱦᱟᱹᱲᱤ ᱠᱩᱲᱤ, ᱱᱟᱱᱟ ᱵᱚᱨᱚᱱ ᱠᱩᱲᱤ ᱵᱚ ᱟᱹᱜᱩ ᱠᱚᱣᱟ᱾ ᱠᱩᱝᱠᱟᱹᱞ ᱞᱮᱠᱟ ᱦᱟᱸᱰᱮ ᱠᱷᱚᱱ ᱛᱤᱡᱩ ᱟᱹᱜᱩ ᱠᱮᱫᱟ, ᱱᱟᱰᱮ ᱠᱷᱚᱱᱮ ᱟᱹᱜᱩ ᱠᱮᱫᱟ, ᱟᱡᱟᱜ ᱪᱷᱟᱛᱟ ᱨᱮ ᱫᱚᱦᱚ ᱠᱮᱫᱮᱭᱟᱭ, ᱢᱮᱱᱠᱷᱟᱱ ᱫᱚ ᱚᱰᱚᱠ ᱵᱤᱫᱟᱹᱞ ᱫᱚ ᱠᱩᱝᱠᱟᱹᱞ ᱞᱮᱱᱟᱭ᱾ ᱠᱩᱝᱠᱟᱹᱞ ᱫᱚ ᱛᱤᱡᱩ ᱠᱷᱚᱱ ᱫᱚ ᱪᱤᱞᱤᱭᱮᱱᱟ? ᱩᱱᱤ ᱫᱚ ᱯᱤᱯᱤᱲᱤ, ᱡᱤᱱᱛᱤ ᱯᱤᱯᱤᱲᱤ, ᱯᱤᱯᱤᱲᱤ᱾ ᱩᱱᱤ ᱫᱚ ᱢᱟᱱᱩᱥ ᱫᱚ ᱡᱤᱵᱚᱱ ᱫᱚ ᱡᱤᱣᱤ ᱫᱚ ᱵᱟᱝ ᱠᱟᱱᱟ, ᱩᱱᱤ ᱫᱚ ᱟᱵᱚ ᱦᱚᱲ ᱡᱤᱣᱤ ᱫᱚ ᱵᱟᱝ ᱠᱟᱱᱟ᱾ ᱩᱱᱤ ᱫᱚ ᱢᱤᱫᱴᱟᱝ ᱯᱤᱯᱤᱲᱤ, ᱩᱱᱤ ᱫᱚ ᱢᱤᱫᱴᱟᱝ ᱡᱤᱱᱛᱤ ᱯᱤᱯᱤᱲᱤ ᱨᱮ ᱞᱮᱠᱷᱟᱭᱮᱱᱟᱭ᱾ ᱚᱱᱮ ᱚᱱᱠᱟ ᱜᱮ ᱟᱹᱜᱩ ᱠᱟᱛᱮ ᱱᱩᱭ ᱫᱚ ᱟᱨ ᱚᱱᱮ ᱡᱟᱦᱟᱸᱭ ᱠᱩᱝᱠᱟᱹᱞ ᱛᱤᱡᱩ ᱢᱮᱱᱠᱷᱟᱱ ᱩᱱᱠᱩ ᱫᱚ ᱱᱟᱥᱮ ᱫᱟᱜ ᱛᱩᱠᱟᱹ ᱠᱟᱜᱼᱟᱭ, ᱚᱸᱰᱮ ᱫᱚ ᱫᱟᱜ ᱛᱮ ᱧᱟᱢ ᱞᱮᱠᱷᱟᱱ ᱫᱚ ᱚᱱᱟ ᱫᱚ ᱨᱟᱹᱯᱩᱫ ᱜᱤᱰᱤᱜᱼᱟ᱾ ᱚᱱᱟ ᱫᱚ ᱟᱵᱚ ᱞᱮᱠᱟ ᱡᱮ ᱯᱟᱠᱟ ᱵᱤᱞᱰᱤᱝ ᱠᱟᱛᱮ ᱚᱸᱰᱮ ᱛᱟᱦᱮᱱ ᱛᱮ, ᱚᱱᱟ ᱫᱚ ᱫᱟᱜ ᱮ ᱧᱟᱢ ᱞᱮᱠᱷᱟᱱ ᱜᱮ ᱚᱱᱟ ᱫᱚ ᱠᱩᱝᱠᱟᱹᱞ ᱪᱷᱟᱛᱟ ᱫᱚ ᱨᱟᱹᱯᱩᱫ ᱜᱤᱰᱤᱜᱼᱟ᱾ ᱟᱫᱚ ᱱᱚᱣᱟ ᱫᱚ ᱛᱮᱦᱮᱧ ᱟᱵᱚ ᱱᱚᱣᱟ ᱨᱤᱠᱟᱹ ᱟᱠᱟᱫ ᱜᱮᱭᱟ, ᱠᱩᱝᱠᱟᱹᱞ ᱪᱷᱟᱛᱟ ᱨᱮ ᱠᱩᱝᱠᱟᱹᱞ ᱞᱮᱠᱟᱭ ᱡᱚᱱᱚᱢ ᱟᱹᱜᱩ ᱠᱮᱫᱮᱭᱟ᱾ ᱢᱮᱱᱫᱚ ᱚᱱᱟ ᱫᱚ ᱟᱵᱚᱣᱟᱜ ᱥᱟᱶᱛᱟ ᱥᱮᱨᱣᱟ ᱨᱮᱫᱚ ᱚᱱᱟ ᱫᱚ ᱚᱦᱚᱣᱟᱱ ᱜᱮᱭᱟ ᱟᱨ ᱛᱤᱥ ᱦᱚᱸ ᱵᱟᱝ ᱦᱩᱭᱩᱜᱼᱟ᱾ ᱱᱚᱣᱟ ᱫᱚ ᱛᱮᱦᱮᱧ ᱟᱹᱞᱤᱧ ᱯᱩᱨᱟᱹᱯᱩᱨᱤ ᱞᱤᱧ ᱢᱟᱱᱟᱭᱮᱫᱼᱟ ᱟᱹᱞᱤᱧ ᱯᱟᱦᱴᱟ ᱠᱷᱚᱱ ᱫᱚ᱾ ᱱᱚᱝᱠᱟ ᱫᱚ ᱟᱞᱚ ᱦᱩᱭᱩᱜ ᱢᱟ᱾ ᱥᱟᱶᱛᱟ ᱨᱮᱱ ᱡᱟᱦᱟᱸ ᱜᱮ ᱢᱮᱱᱟᱜ ᱟᱠᱟᱫ ᱵᱚᱱᱟ, ᱚᱞ ᱯᱟᱲᱦᱟᱣ ᱟᱵᱚ, ᱟᱹᱠᱤᱞ ᱜᱮᱭᱟᱱ ᱟᱵᱚ, ᱡᱟᱹᱛᱤ ᱫᱷᱚᱨᱚᱢ ᱵᱚ ᱫᱚᱦᱚᱭᱟ, ᱥᱤᱠᱷᱱᱟᱹᱛᱚᱜ ᱟᱵᱚ, ᱠᱟᱹᱢᱤᱭᱟᱵᱚ, ᱱᱟᱞᱦᱟᱭᱟᱵᱚ, ᱪᱷᱟᱹᱛᱤᱠ ᱥᱟᱞᱟᱜ ᱵᱚᱱ ᱦᱮᱞᱢᱮᱞᱚᱜ ᱜᱮᱭᱟ᱾ ᱢᱮᱱᱠᱷᱟᱱ ᱫᱚ ᱦᱚᱸ ᱡᱩᱫᱤ ᱵᱟᱯᱞᱟᱭᱮᱱᱟᱢ, ᱚᱱᱟ ᱦᱚᱸ ᱴᱷᱤᱠ ᱜᱮᱭᱟ, ᱚᱱᱛᱮ ᱫᱚ ᱵᱟᱹᱧ ᱢᱮᱱᱮᱜᱼᱟ᱾ ᱛᱚᱵᱮ ᱥᱚᱢᱟᱡᱽ ᱪᱮᱛᱟᱱ ᱛᱮ ᱟᱞᱚ ᱦᱩᱭᱩᱜ ᱢᱟ, ᱚᱱᱮ ᱚᱱᱟ ᱫᱚ ᱟᱹᱞᱤᱧ ᱟᱹᱰᱤ ᱢᱟᱨᱟᱝ ᱵᱟᱹᱲᱤᱡ ᱢᱮᱱᱛᱮᱞᱤᱧ ᱢᱮᱱᱮᱜᱼᱟ᱾ ᱱᱚᱣᱟ ᱫᱚ ᱚᱱᱟ ᱚᱱᱠᱟᱱᱟᱜ ᱦᱚᱲᱟᱜ ᱠᱚ ᱡᱟᱦᱟᱸᱭ ᱠᱚ ᱠᱟᱹᱢᱤ ᱠᱟᱱᱟ, ᱱᱚᱣᱟ ᱠᱚᱫᱚ ᱟᱹᱰᱤ ᱵᱟᱹᱲᱤᱡ ᱢᱮᱱᱛᱮᱜᱮ ᱟᱹᱞᱤᱧ ᱫᱚᱞᱤᱧ ᱵᱷᱟᱹᱵᱤ ᱠᱮᱜᱼᱟ᱾ ᱟᱫᱚ ᱛᱮᱦᱮᱧ ᱡᱚᱠᱷᱚᱱ ᱱᱩᱭ ᱠᱩᱸᱫᱽᱲᱤ ᱨᱤᱱᱤᱡ ᱡᱟᱦᱟᱸ ᱫᱚ ᱦᱮᱢᱚᱱᱛᱚ ᱥᱚᱨᱮᱱ ᱡᱚᱠᱷᱚᱱ ᱵᱟᱹᱲᱤᱡ ᱵᱤᱱ ᱪᱷᱟᱹᱴᱭᱟᱹᱨ ᱟᱠᱟᱫᱮ ᱜᱮᱭᱟ, ᱛᱚᱵᱮ ᱡᱟᱦᱟᱸ ᱠᱚ ᱠᱟᱹᱢᱤ ᱠᱚ ᱯᱟᱨᱚᱢ ᱟᱠᱟᱫᱼᱟ ᱪᱮ ᱠᱚ ᱛᱚᱨᱟᱣ ᱟᱠᱟᱫᱼᱟ, ᱩᱱᱠᱩ ᱤᱫᱤ ᱠᱟᱛᱮ ᱟᱹᱵᱤᱱ ᱪᱮᱫ ᱵᱤᱱ ᱢᱮᱱᱟ ᱡᱮ ᱩᱱᱠᱩ ᱵᱚ ᱥᱟᱵ ᱴᱟᱨᱦᱟᱣ ᱫᱟᱲᱮᱭᱟᱠᱚᱣᱟ ᱪᱮ ᱵᱟᱵᱚ ᱫᱟᱲᱮᱭᱟᱠᱚᱣᱟ? ᱟᱫᱚ ᱜᱚᱢᱠᱮ, ᱱᱚᱣᱟ ᱢᱟ ᱱᱚᱝᱠᱟ, ᱡᱟᱦᱟᱸᱭ ᱠᱟᱹᱢᱤ ᱟᱠᱟᱫᱼᱟ, ᱠᱟᱹᱢᱤ ᱛᱚᱨᱟᱣ ᱠᱮᱜᱼᱟᱭ ᱚᱠᱚᱭ ᱚᱲᱟᱜ ᱨᱮ, ᱩᱱᱤ ᱡᱟᱦᱟᱸ ᱛᱤᱱᱟᱹᱜ ᱠᱟᱹᱢᱤ ᱟᱠᱟᱫ, ᱚᱱᱟ ᱠᱷᱚᱱ ᱡᱟᱹᱥᱛᱤ ᱱᱩᱠᱩ ᱡᱟᱦᱟᱸᱭ ᱠᱚ ᱠᱟᱹᱢᱤ ᱛᱚᱨᱟᱣ ᱟᱠᱟᱫᱼᱟ ᱠᱚ, ᱱᱩᱠᱩ ᱫᱚ ᱮᱠ ᱱᱚᱢᱵᱚᱨ ᱤᱭᱟᱹ ᱠᱚ ᱠᱟᱱᱟ ᱠᱚ, ᱯᱩᱨᱟᱹ ᱵᱟᱹᱲᱤᱡ ᱠᱚ᱾ ᱱᱩᱠᱩ ᱪᱮᱫ ᱠᱚ ᱪᱤᱠᱟ ᱵᱚᱱᱟ? ᱥᱟᱨᱱᱟ ᱥᱟᱞᱟᱜ ᱠᱚ ᱪᱮᱞᱮᱧᱡᱽ ᱟᱠᱟᱫᱼᱟ, ᱫᱤᱥᱚᱢ ᱦᱚᱲ ᱥᱟᱞᱟᱜ, ᱯᱟᱨᱜᱟᱱᱟ ᱥᱟᱞᱟᱜ, ᱟᱵᱚ ᱡᱮ ᱦᱮᱰ ᱚᱯᱷᱤᱥ ᱥᱟᱞᱟᱜ, ᱟᱨ ᱵᱚᱱ ᱢᱮᱱᱮᱜᱼᱟ ᱱᱚᱰᱮ ᱵᱟᱝᱟ, ᱩᱱᱤ ᱫᱚ ᱫᱤᱥᱚᱢ ᱨᱤᱱᱤᱡ ᱢᱤᱫᱴᱟᱝ ᱵᱨᱟᱧᱪ ᱚᱯᱷᱤᱥ ᱨᱤᱱᱤᱡ ᱢᱤᱫᱴᱟᱝ ᱯᱩᱭᱞᱩ ᱯᱟᱨᱥᱮᱛ ᱠᱟᱱᱟᱭ᱾ ᱯᱟᱨᱥᱮᱛ ᱛᱮ ᱪᱮᱫ ᱞᱮᱠᱟ ᱠᱟᱛᱷᱟᱭ ᱞᱟᱹᱭ ᱟᱠᱚ ᱠᱟᱱᱟ? ᱟᱹᱞᱤᱧ ᱢᱟ ᱱᱚᱣᱟ ᱠᱚᱜᱮ ᱛᱚ ᱦᱟᱦᱟᱲᱟ ᱞᱤᱧ ᱵᱩᱡᱷᱟᱹᱣᱟ᱾ ᱛᱤᱱᱟᱹᱜ ᱫᱤᱱ ᱠᱷᱚᱱᱮ ᱯᱟᱨᱥᱮᱛ ᱟᱠᱟᱱᱟ ᱜᱚᱢᱠᱮ? ᱟᱹᱞᱤᱧ ᱢᱟ ᱚᱱᱟ ᱦᱚᱸ ᱵᱟᱹᱞᱤᱧ ᱵᱟᱲᱟᱭᱟ᱾ ᱢᱮᱱᱠᱷᱟᱱ ᱱᱚᱜᱼᱚ ᱱᱚᱝᱠᱟᱱᱟᱜ ᱠᱟᱹᱢᱤ ᱡᱩᱫᱤ ᱵᱚᱱ ᱞᱟᱹᱭ ᱟᱠᱚᱣᱟ, ᱦᱟᱯᱮᱱ ᱫᱤᱱ ᱟᱵᱚᱨᱮᱱ ᱜᱟᱬᱟ ᱯᱟᱲᱟ ᱪᱮᱫ ᱞᱮᱠᱟ ᱨᱮᱠᱚ ᱥᱚᱡᱷᱮᱜᱼᱟ, ᱟᱹᱨᱩ ᱯᱷᱮᱨᱟᱣ ᱟᱠᱚ? ᱟᱵᱚᱣᱟᱜ ᱥᱟᱨᱱᱟ ᱫᱷᱚᱨᱚᱢ ᱜᱮ ᱨᱟᱹᱯᱩᱫ ᱪᱟᱵᱟᱜᱼᱟ᱾ ᱟᱵᱚᱨᱮᱱ ᱦᱚᱲ ᱜᱮ ᱮᱴᱟᱜ ᱡᱟᱹᱛᱤ ᱠᱚ ᱟᱹᱜᱩ ᱠᱚᱣᱟ, ᱛᱮᱦᱮᱧ ᱱᱚᱝᱠᱟ ᱦᱩᱭᱱᱟ, ᱜᱟᱯᱟ ᱦᱟᱱᱠᱟ᱾ ᱚᱱᱟ ᱫᱚ ᱵᱤᱞᱠᱩᱞ ᱜᱮ ᱵᱟᱭ ᱜᱟᱱᱚᱜᱼᱟ᱾ ᱱᱚᱣᱟ ᱛᱮᱫᱚ ᱟᱹᱞᱤᱧ ᱫᱚ ᱱᱚᱣᱟ ᱫᱚ ᱤᱠᱟᱹ ᱫᱚ ᱵᱟᱝ, ᱩᱱᱠᱩ ᱡᱟᱦᱟᱸ ᱠᱟᱹᱢᱤ ᱠᱚ ᱟᱹᱰᱤ ᱢᱟᱨᱟᱝ ᱠᱚ ᱵᱟᱹᱲᱤᱡ ᱟᱠᱟᱫᱼᱟ, ᱱᱩᱠᱩ ᱪᱮᱛᱟᱱ ᱨᱮᱦᱚᱸ, ᱟᱠᱚ ᱟᱹᱛᱩ ᱪᱮᱛᱟᱱ ᱡᱟᱦᱟᱸ ᱠᱚ ᱢᱮᱱᱟᱜ ᱠᱚᱣᱟ, ᱩᱱᱠᱩ ᱠᱟᱹᱢᱤ ᱠᱚ, ᱩᱱᱠᱩ ᱫᱚ ᱟᱹᱰᱤ ᱮᱠ ᱱᱚᱢᱵᱚᱨ ᱨᱮᱫᱚ ᱩᱱᱠᱩ ᱜᱮ, ᱢᱤᱫ ᱨᱮᱫᱚ ᱩᱱᱠᱩ ᱜᱮ ᱱᱟᱦᱟᱜ ᱵᱟᱹᱲᱤᱡᱤᱭᱟᱹ ᱫᱚ, ᱚᱱᱠᱟ ᱜᱮ ᱱᱟᱦᱟᱜ᱾ ᱴᱷᱤᱠ ᱜᱮᱭᱟ, ᱯᱟᱨᱜᱟᱱᱟ ᱵᱟᱵᱟ, ᱟᱹᱰᱤ ᱫᱟᱢᱟᱱ ᱠᱟᱛᱷᱟ ᱵᱤᱱ ᱞᱟᱹᱭ ᱠᱮᱜᱼᱟ᱾ ᱟᱫᱚ ᱟᱹᱞᱤᱧᱟᱜ ᱪᱮᱱᱮᱞ ᱯᱟᱦᱴᱟ ᱛᱮ ᱥᱮᱫ ᱠᱷᱚᱱ ᱦᱚᱸ ᱥᱟᱱᱟᱢ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱᱟ, ᱟᱨ ᱵᱟᱝ ᱚᱱᱟ ᱟᱥᱮᱯᱟᱥᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱥᱮ ᱟᱵᱚ ᱥᱟᱶᱛᱟ ᱢᱟᱹᱡᱷᱤ ᱠᱚ ᱢᱮᱱᱟᱜ ᱟᱠᱟᱫ ᱠᱚᱣᱟ, ᱟᱨ ᱵᱟᱝᱠᱷᱟᱱ ᱠᱩᱸᱫᱩᱨᱤᱭᱟᱹ ᱟᱹᱛᱩ ᱨᱮ ᱡᱟᱦᱟᱸ ᱛᱤᱱᱟᱹᱜ ᱠᱚ ᱵᱟᱹᱲᱤᱡ ᱟᱠᱟᱫ, ᱡᱟᱦᱟᱸ ᱫᱚ ᱦᱮᱢᱚᱱᱛᱚ ᱥᱚᱨᱮᱱ ᱜᱚᱢᱠᱮ ᱛᱟᱹᱠᱤᱱᱟᱜ ᱠᱟᱹᱢᱤ ᱠᱚ ᱯᱟᱨᱚᱢ ᱟᱠᱟᱫ, ᱩᱱᱠᱩ ᱠᱚᱨᱮᱱ ᱥᱟᱞᱟᱜ ᱡᱩᱫᱤ ᱡᱟᱦᱟᱸᱭ ᱠᱚ ᱯᱮᱲᱟ ᱥᱟᱹᱜᱟᱹᱭ ᱢᱮᱱᱟᱜ ᱟᱠᱟᱫ ᱠᱚᱣᱟ, ᱩᱱᱠᱩ ᱠᱚᱦᱚᱸ ᱟᱹᱞᱤᱧ ᱢᱟᱞᱤᱧ ᱩᱭᱦᱟᱹᱨᱟ ᱡᱮ ᱥᱚᱢᱟᱡᱽ ᱤᱫᱤ ᱠᱟᱛᱮ ᱡᱩᱫᱤ ᱜᱚᱨᱚᱡᱽ ᱢᱮᱱᱟᱜᱼᱟ, ᱥᱟᱶᱛᱟ ᱤᱫᱤ ᱠᱟᱛᱮ ᱡᱩᱫᱤ ᱫᱩᱞᱟᱹᱲ ᱢᱮᱱᱟᱜᱼᱟ, ᱮᱱᱠᱷᱟᱱ ᱟᱵᱚ ᱠᱚ ᱜᱚᱲᱚ ᱨᱮᱱᱟᱜ ᱟᱠᱚ ᱦᱚᱸ ᱱᱤᱦᱟᱹᱛᱤ ᱠᱟᱹᱢᱤ ᱫᱚᱨᱠᱟᱨ ᱢᱮᱱᱟᱜᱼᱟ, ᱡᱟᱦᱟᱸᱛᱮ ᱥᱟᱶᱛᱟ ᱨᱮ ᱵᱟᱹᱲᱤᱡ ᱦᱚᱲ ᱥᱚᱡᱷᱮ ᱞᱟᱹᱜᱤᱫ ᱛᱮ ᱪᱮ ᱥᱚᱢᱟᱡᱽ ᱨᱮ ᱱᱟᱯᱟᱭ ᱦᱚᱲ, ᱡᱮᱢᱚᱱ ᱵᱟᱹᱲᱤᱡ ᱟᱠᱟᱱ ᱦᱚᱲ ᱟᱵᱚ ᱥᱚᱢᱟᱱ ᱛᱮ ᱟᱹᱜᱩ ᱞᱟᱹᱜᱤᱫ ᱪᱮ ᱟᱵᱚ ᱥᱟᱶᱛᱮ ᱟᱹᱜᱩ ᱞᱟᱹᱜᱤᱫ ᱛᱮᱠᱷᱟᱱ ᱡᱚᱛᱚ ᱦᱚᱲ ᱜᱚᱲᱚ ᱮᱢᱚᱜ ᱫᱚᱨᱠᱟᱨ ᱢᱮᱱᱛᱮ ᱟᱹᱞᱤᱧ ᱞᱤᱧ ᱢᱚᱱᱮᱭᱟ᱾ ᱡᱟᱦᱟᱸ ᱞᱮᱠᱟ ᱟᱹᱵᱤᱱ ᱡᱩᱫᱤ ᱚᱱᱟ ᱠᱩᱸᱫᱩᱲᱤᱭᱟᱹ ᱟᱹᱛᱩ ᱨᱤᱱ, ᱡᱟᱦᱟᱸ ᱫᱚ ᱢᱮᱱ ᱫᱚ ᱢᱮᱱ ᱜᱚᱫᱚᱜᱼᱟ ᱫᱚᱜᱽᱞᱟ ᱦᱚᱲ ᱦᱮᱢᱚᱱᱛᱚ ᱥᱚᱨᱮᱱ, ᱩᱱᱤ ᱥᱟᱞᱟᱜ ᱡᱩᱫᱤ ᱟᱹᱵᱤᱱ ᱵᱤᱱ ᱯᱮᱲᱟ ᱟᱠᱟᱱᱟ, ᱮᱱᱠᱷᱟᱱ ᱟᱹᱵᱤᱱ ᱦᱚᱸ ᱚᱸᱰᱮ ᱫᱚ ᱯᱮᱲᱟ ᱨᱩᱯ ᱛᱮ ᱥᱩᱨᱩᱜ ᱫᱚ ᱵᱟᱝ ᱜᱮᱞᱤᱧ ᱢᱮᱱᱟ ᱢᱮᱱᱛᱮ ᱞᱤᱧ ᱩᱭᱦᱟᱹᱨ ᱜᱚᱫᱟ᱾ ᱟᱫᱚ ᱟᱹᱵᱤᱱ ᱪᱮᱫ ᱵᱤᱱ ᱢᱮᱱᱟ, ᱩᱱᱠᱩ ᱠᱚᱨᱮᱱ ᱥᱟᱞᱟᱜ ᱡᱩᱫᱤ ᱡᱟᱦᱟᱸᱭ ᱡᱟᱦᱟᱸᱭ ᱠᱚ ᱯᱮᱲᱟ ᱠᱚ ᱢᱮᱱᱟᱜ ᱟᱠᱟᱫ ᱠᱚᱣᱟ, ᱩᱱᱠᱩ ᱠᱚ ᱞᱟᱹᱜᱤᱫ ᱟᱹᱵᱤᱱ ᱪᱮᱫ ᱵᱤᱱ ᱢᱮᱱᱟ? ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱱᱟᱯᱟᱭ ᱥᱟᱸᱫᱮᱥ ᱵᱤᱱ ᱥᱚᱫᱚᱨᱟ᱾ ᱱᱟᱯᱟᱭ ᱠᱟᱛᱷᱟ ᱜᱮ, ᱡᱟᱦᱟᱸ ᱜᱮ ᱯᱮᱲᱟ ᱟᱠᱟᱱᱟ, ᱯᱮᱲᱟ ᱯᱩᱨᱵᱚ ᱢᱟ ᱮᱱᱟᱝ ᱠᱷᱚᱱ ᱢᱮᱱᱟᱜ ᱜᱮᱭᱟ, ᱱᱤᱛ ᱦᱚᱸ ᱛᱟᱦᱮᱱ ᱜᱮᱭᱟ, ᱟᱨᱦᱚᱸ ᱛᱟᱦᱮᱱ ᱜᱮᱭᱟ᱾ ᱢᱮᱱᱠᱷᱟᱱ ᱩᱱᱠᱩ ᱦᱚᱸ ᱱᱤᱱᱟᱹᱜ ᱵᱩᱡᱷᱟᱹᱣ ᱫᱚᱨᱠᱟᱨ ᱜᱚᱢᱠᱮ, ᱟᱹᱛᱩ ᱢᱟᱹᱡᱷᱤ ᱠᱚᱢᱟ, ᱵᱟᱠᱷᱟᱱ ᱟᱹᱛᱩ ᱦᱚᱲ ᱡᱟᱦᱟᱸ ᱠᱚ ᱜᱚᱲᱚ ᱟᱠᱟᱫ ᱢᱟ, ᱩᱱᱠᱩ ᱢᱟ ᱫᱤᱥ ᱦᱩᱫᱤᱥ ᱢᱟ ᱵᱟᱠᱚ ᱮᱢᱟᱢ ᱠᱟᱱᱟ᱾ ᱟᱢᱟᱜ ᱢᱚᱱ ᱛᱮᱢ ᱠᱚᱨᱟᱣ ᱟᱠᱟᱫ, ᱪᱮ ᱦᱚᱲᱟᱜ ᱞᱮᱠᱟᱛᱮ, ᱪᱮ ᱯᱟᱣᱟᱨ ᱞᱮᱠᱟᱛᱮᱢ ᱠᱚᱨᱟᱣ ᱟᱠᱟᱫ, ᱢᱮᱱᱠᱷᱟᱱ ᱟᱞᱮ ᱯᱮᱲᱟ ᱯᱟᱦᱴᱟ ᱠᱷᱚᱱ ᱫᱚ ᱱᱚᱣᱟ ᱟᱞᱮ ᱦᱚᱸ ᱵᱟᱞᱮ ᱠᱩᱥᱤᱜ ᱠᱟᱱ ᱜᱮᱭᱟ᱾ ᱛᱚᱵᱮ ᱟᱢ ᱱᱚᱣᱟ ᱠᱚ ᱚᱠᱟ ᱞᱮᱠᱟᱢ ᱢᱩᱠᱛᱚᱜᱼᱟ? ᱟᱹᱛᱩ ᱦᱚᱲ ᱴᱷᱮᱱ ᱜᱚᱦᱟᱨᱤᱜᱼᱟ, ᱛᱟᱨᱯᱚᱨ ᱟᱵᱚ ᱫᱤᱥᱚᱢ ᱪᱟᱪᱞᱟᱣ ᱠᱚ ᱢᱮᱱᱟᱜ ᱠᱚᱣᱟ, ᱯᱤᱲ ᱪᱟᱪᱞᱟᱣ ᱠᱚ, ᱩᱱᱠᱩ ᱴᱷᱮᱱ ᱟᱢ ᱜᱚᱰ ᱡᱚᱦᱟᱨᱚᱜ ᱢᱮ, ᱜᱚᱢᱠᱮ ᱟᱞᱮ ᱱᱚᱣᱟ ᱠᱟᱹᱴᱤᱡ ᱞᱮ ᱵᱷᱩᱞ ᱟᱠᱟᱫ ᱜᱮᱭᱟ, ᱱᱚᱣᱟ ᱨᱮ ᱠᱟᱹᱴᱤᱡ ᱤᱠᱟᱹ ᱮᱢᱟᱞᱮᱢ, ᱱᱚᱣᱟ ᱫᱚ ᱟᱞᱮ ᱦᱚᱸ ᱠᱟᱹᱴᱤᱡ ᱤᱠᱟᱹ ᱮᱢᱟ ᱞᱮᱠᱷᱟᱱ ᱫᱚ ᱟᱞᱮ ᱦᱚᱸ ᱢᱤᱫᱴᱟᱝ ᱠᱩᱥᱤ ᱞᱮ ᱵᱩᱡᱷᱟᱹᱣᱟ᱾ ᱩᱱᱠᱩ ᱦᱚᱸ ᱩᱱᱟᱹᱜ ᱚᱱᱟ ᱞᱟᱹᱭ ᱪᱤᱨᱜᱟᱹᱞ ᱟᱠᱚ ᱢᱟᱠᱚ᱾ ᱟᱹᱞᱤᱧ ᱫᱚᱞᱤᱧ ᱢᱮᱱᱮᱫᱼᱟ, ᱪᱟᱞᱟᱜ ᱢᱟᱲᱟᱝ ᱨᱮ ᱯᱮᱲᱟᱜ ᱠᱟᱱ ᱜᱮᱭᱟᱢ, ᱯᱮᱲᱟ ᱠᱟᱱ ᱜᱮᱭᱟᱢ, ᱦᱚᱯᱚᱱ ᱮᱨᱟ ᱛᱟᱢ ᱢᱮᱱᱟᱜᱼᱟ, ᱢᱤᱥᱨᱟ ᱢᱮᱱᱟᱜ ᱜᱮᱭᱟ, ᱡᱟᱹᱛᱤ ᱠᱚ ᱢᱮᱱᱟᱜ ᱠᱚᱣᱟ, ᱦᱳᱭ, ᱢᱟᱱᱮ ᱟᱵᱚ ᱱᱚᱣᱟ ᱯᱮᱲᱟ ᱟᱯᱚᱥ ᱥᱟᱶᱛᱮ ᱢᱤᱫ ᱜᱷᱟᱨᱚᱸᱡᱽ ᱨᱤᱱ, ᱢᱤᱫᱴᱟᱝ ᱯᱟᱹᱨᱤᱥ ᱨᱤᱱ ᱦᱚᱲ ᱦᱚᱸ ᱢᱮᱱᱟᱜ ᱠᱚᱜᱮᱭᱟ᱾ ᱡᱚᱛᱚ ᱠᱚ ᱦᱤᱡᱩᱜ ᱢᱟᱲᱟᱝ ᱨᱮ ᱚᱱᱟ ᱠᱚᱦᱚᱸ ᱩᱱᱠᱩ ᱫᱚ ᱠᱚ ᱞᱟᱹᱭ ᱟᱠᱚ ᱢᱟᱠᱚ᱾ ᱟᱹᱞᱤᱧᱟᱜ ᱫᱚᱞᱤᱧ ᱢᱮᱱᱮᱫᱼᱟ, ᱞᱟᱹᱭ ᱟᱠᱚ ᱢᱮ ᱵᱟᱹᱵᱩ, ᱵᱟᱠᱷᱟᱱ ᱵᱟᱵᱟ, ᱵᱟᱠᱷᱟᱱ ᱵᱚᱭᱦᱟ, ᱟᱯᱮ ᱱᱚᱝᱠᱟ ᱯᱮ ᱵᱟᱹᱲᱤᱡ ᱟᱠᱟᱫ ᱛᱟᱵᱚᱱᱟ, ᱱᱚᱣᱟ ᱚᱠᱟ ᱞᱮᱠᱟ ᱨᱮᱯᱮ ᱥᱩᱫᱷᱟᱹᱨᱚᱜᱼᱟ, ᱟᱯᱮ ᱠᱟᱹᱴᱤᱡ ᱯᱟᱨᱜᱟᱱᱟ ᱵᱟᱠᱷᱟᱱ ᱫᱤᱥᱚᱢ ᱜᱚᱢᱠᱮ ᱠᱚ ᱴᱷᱮᱱ ᱠᱷᱚᱱ ᱱᱚᱣᱟ ᱟᱯᱮ ᱤᱠᱟᱹ ᱠᱷᱚᱡᱚᱜ ᱯᱮ᱾ ᱤᱠᱟᱹ ᱠᱷᱚᱡ ᱞᱟᱹᱠᱛᱤ ᱠᱟᱱᱟ᱾ ᱵᱟᱹᱲᱤᱡ ᱢᱟ ᱵᱟᱹᱲᱤᱡ ᱦᱩᱭ ᱪᱟᱵᱟ ᱟᱠᱟᱱᱟ, ᱵᱟᱹᱲᱤᱡ ᱠᱟᱛᱮ ᱱᱤᱛᱚᱜ ᱚᱱᱟ ᱢᱟ ᱵᱮᱥ ᱢᱟ ᱵᱟᱵᱚᱱ ᱟᱹᱜᱩ ᱫᱟᱲᱮᱭᱟᱜᱼᱟ, ᱢᱮᱱᱫᱚ ᱵᱟᱹᱲᱤᱡᱟᱜ ᱵᱚᱱ ᱥᱚᱡᱷᱮᱭᱟ ᱚᱠᱟ ᱞᱮᱠᱟᱨᱮ, ᱚᱱᱟ ᱞᱟᱹᱜᱤᱫ ᱤᱠᱟᱹ, ᱵᱟᱨ ᱵᱟᱨ ᱤᱠᱟᱹ ᱢᱮᱱ ᱞᱮᱠᱷᱟᱱ ᱟᱹᱞᱤᱧ ᱯᱟᱦᱴᱟ ᱠᱷᱚᱱ ᱟᱨ ᱥᱮᱢᱞᱮᱫ ᱯᱟᱦᱴᱟ ᱠᱷᱚᱱ, ᱫᱤᱥᱚᱢ ᱦᱚᱲ ᱯᱟᱦᱴᱟ ᱠᱷᱚᱱ ᱚᱱᱟ ᱫᱚ ᱩᱱᱠᱩ ᱢᱤᱫᱴᱟᱝ ᱚᱱᱠᱟᱱᱟᱜ ᱵᱚᱱ ᱠᱷᱮᱢᱟ, ᱪᱮᱫ ᱞᱮᱠᱟᱱ ᱠᱷᱮᱢᱟ ᱪᱚ ᱱᱟᱜ ᱢᱮᱱᱟᱜ, ᱫᱤᱥᱚᱢ ᱦᱚᱲ ᱠᱚ ᱢᱮᱱ, ᱚᱱᱟ ᱞᱮᱠᱟ ᱡᱩᱫᱤ ᱠᱚ ᱠᱷᱚᱡᱚᱜᱼᱟ, ᱛᱤ ᱡᱟᱸᱜᱟ ᱨᱮᱠᱚ ᱜᱚᱲᱚᱜ ᱟᱠᱚ, ᱚᱱᱟ ᱞᱮᱠᱟᱛᱮ ᱚᱱᱠᱟᱱ ᱫᱤᱥᱟᱹ ᱵᱚᱱ ᱧᱟᱢ ᱟᱠᱚᱣᱟ ᱢᱮᱱᱛᱮ ᱟᱹᱞᱤᱧ ᱢᱮᱱᱟ᱾ ᱚᱱᱟ ᱫᱚ ᱯᱮᱲᱟ ᱟᱹᱯᱩᱧ ᱠᱚ ᱟᱠᱚᱨᱮᱱ ᱡᱟᱦᱟᱸᱭ ᱠᱚ ᱦᱤᱡᱩᱜ ᱟᱠᱚ ᱚᱲᱟᱜ ᱠᱚ, ᱩᱱᱠᱩ ᱠᱚ ᱞᱟᱹᱭ ᱪᱤᱨᱜᱟᱹᱞ ᱟᱠᱚ ᱢᱟ, ᱱᱚᱣᱟ ᱫᱚ ᱟᱹᱰᱤ ᱢᱟᱨᱟᱝ ᱠᱟᱛᱷᱟ᱾ ᱪᱮ ᱟᱠᱚ ᱦᱚᱸᱠᱚ ᱚᱱᱠᱟ ᱟᱠᱟᱱ ᱜᱮᱭᱟ, ᱚᱱᱟ ᱦᱚᱸ ᱵᱟᱭ ᱢᱮᱱᱚᱜᱚᱜᱼᱟ᱾ ᱚᱱᱛᱮ ᱦᱚᱸ ᱠᱟᱛᱷᱟ ᱦᱚᱸᱞᱤᱧ ᱢᱮᱱᱟ᱾ ᱟᱫᱚ ᱡᱩᱫᱤ ᱠᱚ ᱚᱱᱠᱟ ᱟᱠᱟᱱ ᱵᱟᱝᱟ, ᱡᱩᱫᱤ ᱟᱯᱮ ᱟᱹᱞᱤᱧᱟᱜ ᱠᱟᱛᱷᱟ ᱵᱟᱲᱟᱭ ᱠᱟᱛᱮ ᱟᱯᱮ ᱡᱚᱛᱚ ᱠᱚᱜᱮ ᱚᱱᱟ ᱫᱚ ᱞᱟᱹᱭ ᱪᱤᱨᱜᱟᱹᱞ ᱟᱠᱚ ᱯᱮ᱾ ᱚᱲᱟᱜ ᱨᱤᱱ ᱟᱨ ᱟᱹᱛᱩ ᱨᱤᱱ, ᱴᱚᱞᱟ ᱨᱤᱱ ᱵᱚᱭᱦᱟ, ᱟᱯᱮ ᱱᱚᱝᱠᱟ ᱟᱠᱟᱫ ᱯᱮ, ᱱᱤᱛ ᱢᱟ ᱟᱯᱮ ᱟᱹᱰᱤ ᱞᱮᱠᱟᱱᱟᱜ ᱵᱟᱹᱲᱤᱡ ᱦᱚᱨ ᱯᱮ ᱵᱮᱱᱟᱣ ᱟᱠᱟᱫᱼᱟ ᱥᱚᱢᱟᱡᱽ ᱞᱟᱹᱜᱤᱫ ᱛᱮ᱾ ᱯᱟᱪᱷᱮ ᱥᱚᱢᱟᱡᱽ ᱟᱯᱮ ᱪᱮᱛᱟᱱ ᱪᱮᱫ ᱮ ᱪᱤᱠᱟᱹᱭᱟ, ᱚᱱᱟ ᱦᱚᱸᱛᱚ ᱵᱟᱭ ᱢᱮᱱᱚᱜᱚᱜ ᱠᱟᱱᱟ᱾ ᱚᱱᱟ ᱠᱚᱠᱚ ᱞᱟᱹᱭ ᱵᱩᱡᱷᱟᱹᱣ ᱟᱠᱚ ᱢᱟ ᱟᱹᱞᱤᱧᱟᱜ ᱢᱮᱱ ᱛᱮᱫᱚ᱾ ᱱᱚᱣᱟ ᱦᱚᱨ ᱠᱷᱚᱱ ᱯᱩᱪᱩᱡᱚᱜ ᱞᱟᱹᱜᱤᱫ ᱛᱮ, ᱢᱩᱠᱛᱚᱜ ᱞᱟᱹᱜᱤᱫ ᱛᱮ ᱟᱯᱮ ᱫᱤᱥᱚᱢ ᱦᱚᱲ ᱴᱷᱮᱱ ᱱᱮᱦᱚᱨᱚᱜ ᱯᱮ᱾ ᱟᱹᱰᱤ ᱟᱭᱢᱟ ᱥᱟᱨᱦᱟᱣ ᱯᱟᱨᱜᱟᱱᱟ ᱵᱟᱵᱟ, ᱢᱟ ᱡᱚᱦᱟᱨ᱾ ᱡᱚᱦᱟᱨ ᱢᱟ ᱥᱟᱱᱟᱢ ᱠᱚ, ᱡᱚᱦᱟᱨ ᱟᱹᱞᱤᱧᱟᱜ᱾